ᱥᱟᱱᱟᱢ ᱠᱚ ᱡᱚᱦᱟᱨ᱾ ᱟᱭ ᱚᱯᱷ ᱥᱟᱱᱛᱟᱞᱤ ᱮᱰᱩᱠᱮᱥᱚᱱ ᱯᱟᱦᱴᱟ ᱠᱷᱚᱱ, ᱟᱥᱚᱠᱟᱭᱛᱮ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱥᱟᱱᱟᱢ ᱮᱠᱡᱤᱠᱤᱭᱩᱴᱤᱵᱷ ᱵᱚᱰᱤ ᱨᱮᱱ ᱢᱮᱢᱵᱟᱨ, ᱥᱟᱱᱟᱢ ᱰᱤᱥᱴᱨᱤᱠᱴ ᱨᱮᱱ ᱠᱳᱚᱨᱰᱤᱱᱮᱴᱚᱨᱥ ᱠᱚ ᱯᱟᱦᱴᱟ ᱠᱷᱚᱱ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱫᱚ 10ᱟᱜ ᱠᱞᱟᱥ ᱠᱟᱱ ᱛᱟᱵᱚᱱᱟ᱾ ᱱᱚᱣᱟ ᱞᱟᱦᱟ ᱱᱚ ᱜᱚᱴᱮᱡ ᱠᱞᱟᱥ ᱦᱩᱭ ᱠᱟᱱ ᱛᱟᱵᱚᱱᱟ᱾ ᱟᱫᱚ ᱵᱩᱡᱷᱟᱹᱜ ᱠᱟᱱᱟ ᱟᱭᱢᱟ ᱜᱮᱵᱚᱱ ᱪᱮᱫ ᱟᱹᱜᱩ ᱠᱮᱫᱟ ᱵᱟᱱᱟᱨ ᱦᱚᱨᱚᱯ ᱛᱮᱜᱮ, ᱟᱥᱚᱠᱟᱭᱛᱮ ᱨᱳᱢᱟᱱ ᱦᱚᱨᱚᱯ ᱛᱮᱦᱚᱸ ᱥᱮ ᱚᱞᱪᱤᱠᱤ ᱦᱚᱨᱚᱯ ᱛᱮᱦᱚᱸ ᱟᱭᱢᱟ ᱜᱮ, ᱟᱭᱢᱟ ᱵᱮᱜᱚᱨ ᱵᱟᱲᱟᱭᱟᱜ ᱠᱚ ᱱᱚᱣᱟ ᱱᱚᱜᱼᱚᱭ ᱚᱱᱞᱟᱭᱤᱱ ᱥᱟᱱᱛᱟᱞᱤ ᱠᱞᱟᱥ ᱚᱠᱟ ᱦᱩᱭᱩᱜ ᱠᱟᱱ, ᱱᱚᱣᱟ ᱢᱟᱫᱽᱫᱷᱚᱢ ᱛᱮᱵᱚᱱ ᱪᱮᱫ ᱠᱮᱫᱟ᱾ ᱚᱱᱟ ᱤᱧᱟᱹᱜ ᱯᱟᱹᱛᱭᱟᱹᱣ ᱢᱮᱱᱟᱜᱼᱟ, ᱟᱹᱰᱤ ᱢᱚᱸᱡᱽ ᱛᱮ ᱡᱚᱛᱚ ᱦᱚᱲ ᱯᱮ ᱠᱞᱟᱥ ᱯᱮ ᱮᱴᱮᱱᱰ ᱮᱫ ᱛᱟᱵᱚᱱᱟ ᱟᱨ ᱟᱵᱚᱨᱮᱱ ᱢᱟᱦᱟᱥᱚᱭ ᱠᱚ ᱟᱹᱰᱤ ᱢᱚᱸᱡᱽ ᱠᱚ ᱠᱞᱟᱥ ᱠᱚ ᱦᱟᱛᱟᱣᱮᱫ ᱛᱟᱵᱚᱱᱟ᱾ ᱚᱱᱟ ᱤᱭᱟᱹᱛᱮ ᱟᱨ ᱢᱤᱫ ᱫᱷᱟᱣ ᱤᱧ ᱥᱟᱨᱦᱟᱣᱮᱫ ᱯᱮ ᱠᱟᱱᱟ, ᱟᱯᱮ ᱡᱚᱛᱚ ᱯᱟᱹᱴᱷᱩᱣᱟᱹ ᱠᱚ ᱥᱮ ᱪᱟᱞᱟᱣ ᱵᱟᱱᱟᱣ ᱡᱚᱛᱚ ᱨᱟᱹᱥᱤᱭᱟᱹ ᱠᱚ᱾ ᱮᱱᱛᱮ ᱡᱚᱛᱚ ᱦᱚᱲᱟᱜ ᱜᱚᱲᱚ ᱥᱚᱯᱚᱦᱚᱫ ᱵᱟᱝ ᱛᱟᱦᱮᱱ ᱠᱷᱟᱡ ᱱᱚᱣᱟ ᱠᱞᱟᱥ ᱚᱠᱟ ᱵᱚᱱ ᱪᱟᱞᱟᱣᱮᱫ ᱠᱟᱱ, ᱱᱚᱣᱟ ᱫᱚ ᱚᱦᱚ ᱵᱚᱱ ᱞᱟᱦᱟ ᱤᱫᱤ ᱫᱟᱲᱮ ᱠᱮᱭᱟ᱾ ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱚᱠᱟ ᱠᱞᱟᱥ ᱪᱟᱞᱟᱜ ᱠᱟᱱ, ᱱᱚᱣᱟ ᱫᱚ ᱯᱟᱥᱮᱡ ᱱᱚᱣᱟ ᱥᱤᱥᱴᱮᱢ ᱨᱮᱭᱟᱜ ᱠᱞᱟᱥ ᱫᱚ ᱱᱚᱣᱟ ᱜᱮ ᱯᱟᱹᱦᱤᱞ ᱠᱞᱟᱥ ᱠᱟᱱᱟ᱾ ᱱᱚᱣᱟ ᱞᱮᱠᱟ ᱯᱟᱥᱮᱡ ᱥᱳᱥᱟᱞ ᱢᱤᱰᱤᱭᱟ ᱨᱮ, ᱟᱥᱚᱠᱟᱭᱛᱮ ᱱᱚᱜᱼᱚᱭ ᱱᱤᱛᱚᱜ ᱚᱠᱟ ᱜᱩᱜᱩᱞ ᱢᱤᱴ ᱨᱮ ᱟᱵᱚ ᱵᱚᱱ ᱪᱟᱞᱟᱣᱮᱫ ᱠᱟᱱ, ᱱᱚᱝᱠᱟ ᱫᱚ ᱯᱟᱥᱮᱡ ᱮᱴᱟᱜ ᱠᱚ ᱱᱤᱛ ᱦᱟᱹᱵᱤᱡ ᱟᱹᱣᱨᱤ ᱠᱚ ᱪᱟᱞᱟᱣᱟ᱾ ᱱᱚᱜᱼᱚᱭ ᱟᱵᱚ ᱵᱚᱱ ᱪᱟᱞᱟᱣᱮᱫ ᱠᱟᱱ, ᱱᱚᱣᱟ ᱫᱚ ᱟᱵᱚ ᱡᱚᱛᱚ ᱵᱚᱱ ᱵᱷᱟᱹᱜᱟᱱ ᱜᱮᱭᱟ᱾ ᱮᱱᱛᱮ ᱱᱚᱣᱟ ᱨᱮ ᱟᱵᱚ ᱢᱤᱢᱤᱫ ᱜᱚᱴᱮᱡ ᱱᱚᱣᱟ ᱨᱮ ᱦᱤᱸᱥ ᱢᱮᱱᱟᱜ ᱛᱟᱵᱚᱱᱟ, ᱱᱚᱣᱟ ᱨᱮ ᱚᱵᱚᱫᱟᱱ ᱢᱮᱱᱟᱜ ᱛᱟᱵᱚᱱᱟ᱾ ᱚᱱᱟᱛᱮ ᱟᱵᱚ ᱡᱚᱛᱚ ᱦᱚᱲᱟᱜ ᱜᱮ ᱢᱤᱫᱴᱮᱡ ᱟᱹᱰᱤ ᱢᱟᱨᱟᱝ ᱚᱵᱚᱫᱟᱱ ᱢᱮᱱᱟᱜ ᱟᱠᱟᱫ ᱛᱟᱵᱚᱱ ᱛᱮ ᱟᱵᱚ ᱫᱚ ᱥᱟᱨᱦᱟᱣ ᱞᱮᱠ ᱢᱤᱫᱴᱮᱡ ᱠᱟᱹᱢᱤ ᱵᱚᱱ ᱠᱚᱨᱟᱣ ᱤᱫᱤᱭᱮᱫᱟ᱾ ᱟᱫᱚ ᱟᱵᱚ ᱛᱮᱫᱚ ᱵᱟᱝ, ᱤᱧ ᱟᱥᱚᱜᱼᱟ ᱛᱟᱭᱚᱢ ᱫᱟᱨᱟᱢ ᱫᱤᱱ ᱨᱮ ᱱᱚᱣᱟ ᱢᱤᱫᱴᱮᱡ ᱱᱟᱜᱟᱢ ᱨᱮᱭᱟᱜ ᱢᱤᱫᱴᱮᱡ ᱥᱟᱠᱟᱢ ᱨᱮ ᱛᱟᱭᱚᱢ ᱫᱟᱨᱟᱢ ᱦᱟᱹᱵᱤᱡ ᱛᱟᱦᱮᱸ ᱤᱫᱤᱜᱼᱟ᱾ ᱟᱫᱚ ᱱᱤᱛᱚᱜ ᱫᱚ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱮᱠᱡᱤᱠᱤᱭᱩᱴᱤᱵᱷ ᱵᱚᱰᱤ ᱨᱮᱱ ᱟᱹᱰᱤ ᱢᱟᱱᱚᱛᱟᱱ ᱢᱮᱢᱵᱟᱨ, ᱢᱟᱱᱚᱛᱟᱱ ᱞᱚᱨᱮᱱᱥ ᱦᱮᱢᱵᱨᱚᱢ ᱢᱚᱦᱟᱥᱚᱭ ᱤᱧ ᱱᱮᱦᱚᱨᱟᱭ ᱠᱟᱱᱟ ᱢᱤᱫ ᱵᱟᱨ ᱠᱟᱛᱷᱟ ᱞᱟᱹᱭ ᱠᱟᱛᱮ ᱛᱮᱦᱮᱧᱟᱜ ᱠᱞᱟᱥ ᱮᱦᱚᱵ ᱛᱟᱵᱚᱱ ᱞᱟᱹᱜᱤᱫ᱾ ᱢᱟᱱᱚᱛᱟᱱ ᱞᱚᱨᱮᱱᱥ ᱦᱮᱢᱵᱨᱚᱢ ᱢᱚᱦᱟᱥᱚᱭ᱾ ᱟᱭᱢᱟ ᱥᱟᱨᱦᱟᱣ ᱥᱮᱠᱨᱮᱴᱟᱨᱤ ᱢᱚᱦᱟᱥᱚᱭ᱾ ᱥᱟᱱᱟᱢ ᱠᱷᱚᱱ ᱯᱟᱹᱦᱤᱞ ᱨᱮ ᱱᱚᱣᱟ ᱚᱱᱞᱟᱭᱤᱱ ᱠᱞᱟᱥ ᱨᱮ ᱦᱟᱹᱡᱤᱨ ᱟᱠᱟᱱ ᱢᱤᱢᱤᱫ ᱢᱟᱱᱚᱛᱟᱱ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱵᱚᱱᱟ ᱟᱨ ᱥᱟᱱᱟᱢ ᱠᱚ ᱡᱚᱦᱟᱨᱤᱧ ᱪᱟᱞ ᱟᱵᱚᱱ ᱠᱟᱱᱟ᱾ ᱛᱮᱦᱮᱧ ᱫᱚ 28 ᱟᱜᱚᱥᱴ 2021, ᱟᱭᱳ ᱥᱟᱱᱛᱟᱞᱤ ᱮᱰᱩᱠᱮᱥᱚᱱ ᱦᱚᱛᱮᱛᱮ ᱦᱩᱭᱩᱜ ᱠᱟᱱ 10ᱟᱜ ᱠᱞᱟᱥ ᱠᱟᱱ ᱛᱟᱵᱚᱱᱟ᱾ ᱠᱟᱛᱷᱟ ᱨᱮᱠᱚ ᱢᱮᱱᱟ, "There is no age of learning." ᱢᱮᱛᱟᱜ ᱢᱮ, ᱥᱤᱠᱷᱱᱟᱹᱛ ᱧᱟᱢ ᱞᱟᱹᱜᱤᱫ ᱫᱚ ᱡᱟᱦᱟᱱ ᱩᱢᱮᱨ ᱥᱮ ᱵᱚᱭᱚᱥ ᱫᱚ ᱵᱟᱹᱱᱩᱜᱼᱟ᱾ ᱚᱱᱟᱛᱮ ᱟᱭᱳ ᱥᱟᱱᱛᱟᱞᱤ ᱮᱰᱩᱠᱮᱥᱚᱱ ᱦᱚᱛᱮᱛᱮ ᱚᱨᱟᱢ ᱟᱠᱟᱱ ᱱᱚᱣᱟ ᱥᱟᱱᱛᱟᱞᱤ ᱠᱞᱟᱥ ᱫᱚ ᱠᱟᱹᱴᱤᱡ ᱠᱷᱚᱱ ᱞᱟᱹᱴᱩ ᱥᱟᱱᱟᱢ ᱠᱚᱜᱮ ᱫᱩᱞᱟᱹᱲ ᱟᱨ ᱢᱟᱱᱚᱛ ᱥᱟᱞᱟᱜ ᱮ ᱫᱮᱞᱟ ᱟᱵᱚᱱ ᱠᱟᱱᱟ, ᱡᱮᱢᱚᱱ ᱥᱟᱱᱛᱟᱞᱤ ᱛᱮ ᱚᱞ ᱵᱚᱱ ᱪᱮᱫ ᱟᱨ ᱯᱟᱲᱦᱟᱣ ᱵᱚᱱ ᱪᱮᱫ᱾ ᱟᱨ ᱱᱚᱣᱟ ᱵᱷᱟᱹᱞᱟᱹᱭ ᱠᱟᱹᱢᱤ ᱦᱚᱨᱟ ᱞᱟᱜᱟ ᱞᱟᱦᱟᱭ ᱞᱟᱹᱜᱤᱫ ᱛᱤᱦᱤᱧ ᱟᱹᱰᱤ ᱢᱟᱱᱚᱛᱟᱱ ᱯᱨᱚᱯᱷᱮᱥᱚᱨ ᱢᱚᱦᱮᱱᱫᱨᱚ ᱵᱮᱥᱨᱟ ᱵᱚᱱ ᱧᱟᱢ ᱟᱠᱟᱫᱮᱭᱟ᱾ ᱢᱟᱱᱚᱛᱟᱱ ᱯᱨᱚᱯᱷᱮᱥᱚᱨ, ᱢᱟ ᱟᱭᱢᱟ ᱟᱭᱢᱟ ᱥᱟᱨᱦᱟᱣ ᱟᱨ ᱡᱚᱦᱟᱨ᱾ ᱟᱞᱮ ᱟᱭ ᱚᱯᱷ ᱥᱟᱱᱛᱟᱞᱤ ᱮᱰᱩᱠᱮᱥᱚᱱ ᱥᱮᱫ ᱠᱷᱚᱱ ᱢᱟᱱᱚᱛ ᱥᱟᱞᱟᱜ ᱞᱮ ᱱᱮᱦᱚᱨᱟᱢ ᱠᱟᱱᱟ, ᱢᱟ ᱛᱮᱦᱮᱧᱟᱜ ᱥᱟᱱᱛᱟᱞᱤ ᱠᱞᱟᱥ ᱫᱚ ᱞᱟᱜᱟ ᱞᱟᱦᱟᱭ ᱛᱟᱵᱚᱱ ᱢᱮ᱾ ᱟᱭᱢᱟ ᱥᱟᱨᱦᱟᱣ, ᱡᱚᱦᱟᱨ᱾ ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱚᱨᱟᱢ ᱠᱟᱱ ᱥᱟᱱᱛᱟᱞᱤ ᱠᱞᱟᱥ ᱨᱮ ᱥᱚᱦᱚᱨ ᱥᱮᱴᱮᱨ ᱠᱟᱱ ᱟᱯᱮ ᱡᱚᱛᱚ ᱯᱟᱹᱴᱷᱩᱣᱟᱹ ᱠᱚ ᱟᱨ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱡᱚᱛᱚ ᱥᱟᱵ ᱫᱟᱵ ᱠᱚ, ᱡᱚᱛᱚ ᱨᱟᱹᱥᱤᱭᱟᱹ ᱠᱚ, ᱟᱯᱮ ᱡᱚᱛᱚ ᱠᱚ ᱤᱧ ᱥᱮᱫ ᱠᱷᱚᱱ ᱡᱚᱦᱟᱨ᱾ ᱱᱚᱣᱟ ᱫᱚ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ ᱡᱮ ᱛᱤᱦᱤᱧ ᱟᱨᱦᱚᱸ ᱱᱚᱣᱟ 10ᱟᱜ ᱠᱞᱟᱥ ᱨᱮᱵᱚ ᱥᱚᱦᱚᱨ ᱥᱮᱴᱮᱨ ᱠᱟᱱᱟ᱾ ᱟᱨ ᱟᱵᱚᱨᱮᱱ ᱥᱮᱠᱨᱮᱴᱟᱨᱤ ᱞᱟᱹᱭ ᱠᱮᱫ ᱞᱮᱠᱟ ᱡᱮ ᱱᱚᱝᱠᱟᱱᱟᱜ ᱚᱠᱟ ᱠᱞᱟᱥ ᱟᱵᱚ ᱵᱚᱱ ᱥᱮᱞᱮᱫᱚᱜ ᱠᱟᱱ ᱥᱮ ᱱᱚᱣᱟ ᱵᱚ ᱪᱮᱠᱟᱭᱮᱫ ᱠᱟᱱ, ᱱᱚᱣᱟ ᱫᱚ ᱱᱚᱝᱠᱟᱱᱟᱜ, ᱱᱚᱣᱟ ᱫᱷᱟᱨᱟ ᱞᱮᱠᱟᱱᱟᱜ ᱯᱟᱥᱮᱡ ᱱᱚᱣᱟ ᱫᱚ ᱯᱟᱹᱦᱤᱞᱟᱜ ᱠᱞᱟᱥ ᱜᱮ᱾ ᱟᱫᱚ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ ᱱᱚᱣᱟ ᱫᱚ ᱡᱮ ᱟᱵᱚᱣᱟᱜ ᱥᱮ ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱚᱠᱟ ᱠᱩᱠᱢᱩ ᱧᱮᱞ ᱟᱠᱟᱱ, ᱚᱱᱟ ᱛᱮᱦᱮᱧ ᱟᱹᱰᱤ ᱞᱟᱦᱟ ᱥᱮᱫ ᱪᱟᱞᱟᱣ ᱟᱠᱟᱱᱟ᱾ ᱚᱱᱟᱛᱮ ᱟᱵᱚ ᱡᱚᱛᱚ ᱠᱚ ᱞᱟᱹᱜᱤᱫ ᱟᱹᱰᱤ ᱨᱟᱹᱥᱠᱟᱹ ᱨᱮᱭᱟᱜ ᱠᱟᱛᱷᱟ᱾ ᱛᱮᱦᱮᱧᱟᱜ ᱚᱠᱟ ᱠᱞᱟᱥ ᱠᱟᱱ, ᱱᱚᱣᱟ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮᱭᱟ᱾ ᱟᱨ ᱫᱮᱞᱟ ᱵᱚᱱ ᱛᱮᱦᱮᱧᱟᱜ ᱱᱚᱣᱟ ᱚᱠᱟ ᱠᱞᱟᱥ ᱠᱟᱱ, ᱞᱟᱦᱟᱛᱮ ᱞᱮᱠᱟ ᱢᱚᱱᱮ ᱞᱟᱜᱟᱣ ᱠᱟᱛᱮ ᱵᱚᱱ ᱧᱮᱞᱟ ᱥᱮᱵᱚᱱ ᱟᱸᱡᱚᱢᱟ᱾ ᱡᱮᱢᱚᱱ ᱞᱟᱦᱟ ᱦᱟᱯᱛᱟ, ᱱᱤᱭᱟᱹ ᱞᱟᱦᱟ ᱫᱚ ᱵᱟᱹᱧ ᱠᱞᱟᱥ ᱫᱟᱲᱮᱭᱟᱫᱟ, ᱛᱷᱚᱲᱟ ᱚᱱᱠᱟᱜᱮ ᱢᱩᱥᱠᱤᱞᱟᱜ ᱨᱤᱧ ᱛᱟᱦᱮᱸ ᱠᱟᱱᱟ᱾ ᱟᱫᱚ ᱢᱤᱫ ᱵᱟᱨ ᱤᱧᱟᱹᱜ ᱵᱟᱹᱠᱤ ᱛᱟᱦᱮᱸ ᱠᱟᱱᱟ, ᱤᱧ ᱚᱠᱟᱧ ᱞᱟᱹᱭᱮᱫ ᱠᱟᱱ ᱛᱟᱦᱮᱸ ᱠᱟᱱ, ᱚᱱᱟ ᱛᱷᱚᱲᱟ ᱜᱟᱱ ᱵᱟᱹᱠᱤ ᱢᱮᱱᱟᱜᱼᱟ᱾ ᱟᱫᱚ ᱚᱱᱟᱜᱮ ᱛᱮᱦᱮᱧ ᱫᱚ ᱱᱚᱣᱟᱧ ᱡᱚᱲᱟᱣ ᱤᱫᱤᱭᱮᱫ ᱠᱟᱱᱟ᱾ ᱮᱱᱛᱮᱫ ᱛᱤᱱ ᱦᱟᱹᱵᱤᱡ ᱚᱱᱟ ᱵᱟᱵᱚᱱ ᱧᱮᱞ ᱥᱟᱹᱛᱟ ᱥᱮ ᱚᱱᱟ ᱵᱟᱵᱚᱱ ᱧᱮᱞ ᱫᱟᱲᱮᱭᱟᱜᱼᱟ, ᱩᱱ ᱦᱟᱹᱵᱤᱡ ᱫᱚ ᱟᱭᱢᱟ ᱞᱮᱠᱟᱱᱟᱜ ᱢᱩᱥᱠᱤᱞᱟᱜ ᱥᱮ ᱟᱪᱠᱟ ᱚᱠᱟ ᱫᱚ ᱵᱟᱵᱚᱱ ᱩᱨᱩᱢ ᱫᱟᱲᱮᱭᱟᱜᱼᱟ᱾ ᱟᱫᱚ ᱚᱱᱟᱛᱮ ᱠᱩᱨᱩᱢᱩᱴᱩᱭᱟᱵᱚᱱ, ᱡᱮᱢᱚᱱ ᱚᱱᱟ ᱞᱟᱦᱟᱛᱮ ᱚᱠᱟᱧ ᱞᱟᱹᱭ ᱞᱮᱫ, ᱚᱱᱟ ᱫᱚ ᱛᱮᱦᱮᱧ ᱵᱚᱱ ᱧᱮᱞ ᱯᱩᱨᱟᱹᱣ, ᱡᱮᱢᱚᱱ ᱥᱟᱱᱛᱟᱲᱤ ᱚᱞ ᱨᱮ ᱟᱨ ᱯᱟᱲᱦᱟᱣ ᱨᱮ ᱚᱱᱟ ᱵᱚᱱ ᱧᱮᱞ ᱩᱨᱩᱢ ᱫᱟᱲᱮᱭᱟᱜ ᱟᱨ ᱵᱚᱱ ᱵᱩᱡᱷᱟᱹᱣ ᱫᱟᱲᱮᱭᱟᱜ᱾ ᱟᱫᱚ ᱞᱟᱦᱟᱛᱮᱧ ᱞᱟᱹᱭᱮᱫ ᱛᱟᱦᱮᱸ ᱠᱟᱱᱟ ᱡᱮ ᱝᱟ, ᱧᱟ, ᱴᱟ, ᱴᱷᱟ, ᱰᱟ, ᱰᱷᱟ, ᱱᱟ᱾ ᱱᱚᱣᱟ ᱫᱚ ᱱᱚᱝᱠᱟᱱ ᱢᱤᱫ ᱵᱟᱨ ᱟᱠᱷᱚᱨ ᱠᱟᱱᱟ, ᱚᱠᱟ ᱫᱚ ᱟᱭᱢᱟ ᱦᱚᱲ ᱵᱚ ᱟᱸᱫᱷᱟᱜᱼᱟ, ᱥᱮ ᱟᱥᱚᱠᱟᱭᱛᱮ ᱚᱠᱚᱭ ᱵᱟᱵᱚᱱ ᱵᱟᱲᱟᱭᱟ᱾ ᱛᱚᱵᱮ ᱱᱚᱣᱟ ᱫᱚᱵᱚᱱ ᱟᱸᱫᱷᱟ ᱜᱚᱫᱚᱜᱼᱟ ᱡᱮ ᱪᱮᱫ ᱞᱮᱠᱟ ᱱᱚᱣᱟ ᱫᱚ ᱟᱲᱟᱝᱚᱜ ᱠᱟᱱᱟ ᱥᱮ ᱪᱮᱫ ᱞᱮᱠᱟ ᱱᱚᱣᱟ ᱫᱚ ᱚᱞᱚᱜᱚᱜ ᱠᱟᱱᱟ᱾ ᱟᱨ ᱱᱚᱣᱟ ᱵᱚᱱ ᱧᱮᱞᱮᱫ ᱠᱟᱱᱟ, ᱥᱟᱹᱨᱤᱜᱮ ᱚᱠᱚᱭ ᱵᱟᱵᱚᱱ ᱵᱟᱲᱟᱭ ᱠᱟᱜ ᱥᱮ ᱵᱟᱵᱚᱱ ᱩᱨᱩᱢ ᱠᱟᱜ ᱦᱚᱲ ᱠᱚ ᱞᱟᱹᱜᱤᱫ ᱫᱚ ᱛᱷᱚᱲᱟ ᱜᱟᱱ ᱟᱹᱱᱟᱹᱲᱤ ᱢᱟᱪᱷᱟ᱾ ᱟᱫᱚ ᱞᱟᱦᱟᱛᱤᱧ ᱞᱟᱹᱭ ᱪᱩᱠᱟᱹᱣ ᱠᱟᱫᱟ, ᱝᱟ, ᱧᱟ, ᱴᱟ, ᱴᱷᱟ, ᱰᱟ, ᱰᱷᱟ, ᱱᱟ᱾ ᱟᱨ ᱱᱚᱣᱟ ᱫᱚᱵᱚ ᱧᱮᱞ ᱪᱩᱠᱟᱹᱣ ᱟᱠᱟᱫᱟ᱾ ᱟᱫᱚ ᱚᱱᱟᱛᱮ ᱞᱟᱦᱟ ᱥᱮᱫ ᱵᱚ ᱧᱮᱞ ᱤᱫᱤᱭᱟ᱾ ᱟᱨ ᱱᱚᱣᱟ ᱫᱚ ᱱᱟ, ᱱᱟ, ᱱᱚᱣᱟ ᱫᱚ ᱟᱥᱚᱠᱟᱭᱛᱮ ᱱᱚᱝᱠᱟᱱᱟᱜ ᱢᱤᱫ ᱵᱟᱨ ᱟᱠᱷᱚᱨ ᱠᱟᱱᱟ, ᱚᱠᱟ ᱫᱚ ᱟᱸᱴ ᱟᱲᱟᱝ ᱛᱮᱵᱚ ᱨᱚᱲᱮᱫ ᱠᱟᱱᱟ᱾ ᱱᱚᱣᱟ ᱨᱮ ᱟᱹᱰᱤ ᱡᱟᱹᱥᱛᱤ ᱦᱚᱭ ᱵᱚ ᱵᱮᱣᱦᱟᱨᱮᱫ ᱠᱟᱱᱟ᱾ ᱨᱚᱲ ᱡᱚᱠᱷᱮᱡ ᱱᱚᱣᱟ ᱫᱚ ᱟᱹᱰᱤ ᱡᱟᱹᱥᱛᱤ ᱫᱟᱵᱟᱣ ᱮᱢᱟᱣᱟᱜ ᱦᱩᱭᱩᱜ ᱠᱟᱱᱟ, ᱟᱹᱰᱤ ᱡᱟᱹᱥᱛᱤ ᱡᱳᱨ ᱮᱢᱟᱣᱟᱜ ᱦᱩᱭᱩᱜ ᱠᱟᱱᱟ᱾ ᱟᱨ ᱚᱱᱟ ᱞᱮᱠᱟᱛᱮ ᱦᱚᱭ ᱟᱹᱰᱤ ᱡᱟᱹᱥᱛᱤ ᱱᱚᱣᱟ ᱨᱮ ᱵᱮᱣᱦᱟᱨᱚᱜ ᱠᱟᱱᱟ᱾ ᱱᱟ, ᱱᱟ, ᱭᱟ, ᱣᱟ, ᱲᱟ, ᱲᱟ, ᱣᱟ, ᱱᱚᱣᱟ ᱫᱚ ᱪᱮᱫ ᱠᱚ ᱢᱮᱱᱟ, ᱟᱸᱴ ᱟᱲᱟᱝ ᱦᱚᱸ ᱵᱟᱝ ᱠᱟᱱᱟ, ᱟᱨ ᱲᱟ, ᱱᱚᱣᱟ ᱦᱚᱸ ᱟᱸᱴ ᱟᱲᱟᱝ ᱵᱟᱝ ᱠᱟᱱᱟ, ᱛᱚᱵᱮ ᱲᱟ, ᱱᱚᱣᱟ ᱫᱚ ᱟᱸᱴ ᱟᱲᱟᱝ ᱠᱟᱱᱟ᱾ ᱱᱚᱣᱟ ᱨᱮᱫᱚ ᱛᱷᱚᱲᱟ ᱡᱳᱨ ᱵᱚ ᱮᱢᱟᱣᱟᱜ ᱠᱟᱱᱟ, ᱲᱟ᱾ ᱟᱫᱚ ᱞᱟᱦᱟ ᱥᱮᱫ ᱵᱚᱱ ᱧᱮᱞ ᱤᱫᱤᱭᱟ᱾ ᱱᱚᱣᱟ ᱫᱚᱵᱚᱱ ᱧᱮᱞᱮᱫ ᱠᱟᱱᱟ ᱱᱟ, ᱱᱟ, ᱱᱚᱣᱟ ᱵᱟᱨᱭᱟ, ᱱᱚᱣᱟ ᱚᱠᱟ ᱦᱟᱨᱚᱯ ᱵᱚᱱ ᱧᱮᱞᱮᱫ ᱠᱟᱱ, ᱵᱟᱨᱭᱟ ᱟᱠᱷᱚᱨ ᱠᱟᱱᱟ, ᱢᱮᱱᱠᱷᱟᱱ ᱢᱤᱫᱴᱮᱡ ᱜᱮ ᱱᱚᱣᱟ ᱛᱮᱫᱚ ᱟᱲᱟᱝᱚᱜ ᱠᱟᱱᱟ, ᱟᱨ ᱱᱚᱣᱟ ᱫᱚ ᱢᱤᱫᱴᱮᱡ ᱟᱠᱷᱚᱨ ᱜᱮᱵᱚᱱ ᱢᱮᱛᱟᱣᱟᱜ ᱠᱟᱱᱟ᱾ ᱧᱮᱞᱚᱜ ᱠᱟᱱᱟ ᱵᱟᱨᱭᱟ, ᱢᱮᱱᱠᱷᱟᱱ ᱱᱚᱣᱟ ᱨᱮᱭᱟᱜ ᱚᱠᱟ ᱟᱲᱟᱝ ᱠᱟᱱ, ᱚᱱᱟ ᱫᱚ ᱢᱤᱫᱴᱮᱡ ᱜᱮ ᱢᱮᱱᱟᱜᱼᱟ, ᱱᱟ, ᱱᱟ᱾ ᱟᱨ ᱱᱚᱣᱟ ᱫᱚ ᱟᱵᱚ ᱵᱚᱱ ᱵᱮᱣᱦᱟᱨᱮᱫ ᱠᱟᱱ ᱥᱟᱵᱟᱫ ᱠᱚ, ᱡᱮᱢᱚᱱ ᱱᱚᱛᱮ, ᱡᱟᱹᱥᱛᱤ ᱠᱟᱭ ᱟᱵᱚ ᱵᱚ ᱨᱚᱲᱟ ᱱᱚᱛᱮ, ᱢᱮᱱᱠᱷᱟᱡ ᱱᱚᱣᱟ ᱵᱮᱣᱦᱟᱨ ᱨᱮ ᱢᱮᱱᱟᱜᱼᱟ ᱱᱚᱛᱮ, ᱱᱚᱛᱮ ᱟᱹᱜᱩᱭ ᱢᱮᱥᱮ, ᱱᱟᱛᱮ, ᱱᱟᱛᱮ ᱪᱟᱞᱟᱜ ᱢᱮ, ᱱᱟᱹᱭ, ᱱᱟᱹᱭ ᱠᱟᱱᱟᱭ, ᱱᱟᱣᱟ, ᱢᱮᱱᱟᱵᱚᱱ ᱦᱟᱱᱟ ᱱᱟᱣᱟ, ᱱᱟᱣᱟ, ᱱᱷᱟᱝᱠᱟ, ᱱᱷᱟᱝᱠᱟᱭ ᱢᱮ, ᱦᱟᱝᱠᱟᱭ ᱢᱮ, ᱱᱚᱣᱟ ᱟᱹᱰᱤ ᱡᱟᱹᱥᱛᱤ ᱟᱵᱚ ᱵᱚ ᱨᱚᱲᱮᱫ ᱠᱟᱱᱟ᱾ ᱱᱷᱟᱝᱠᱟ, ᱱᱷᱟᱸᱰᱮ, ᱱᱷᱟᱸᱰᱮ ᱢᱮᱱᱟᱜᱼᱟ, ᱥᱮ ᱱᱷᱟᱸᱰᱮ ᱠᱷᱚᱡ ᱟᱹᱜᱩᱭ ᱢᱮ᱾ ᱱᱟᱹᱜᱼᱟᱹᱭ, ᱟᱵᱚ ᱡᱟᱦᱟᱸᱭ ᱡᱩᱫᱤ ᱵᱚ ᱧᱮᱞ ᱧᱟᱢ ᱞᱮᱠᱷᱟᱡ ᱵᱚ ᱢᱮᱱᱟ ᱱᱟᱹᱜᱼᱟᱹᱭ, ᱱᱟᱹᱜᱼᱟᱹᱭ᱾ ᱤᱱᱟᱹ ᱠᱟᱛᱮ ᱫᱚ ᱱᱩᱜᱼᱩᱭ, ᱡᱟᱦᱟᱸᱭ ᱡᱩᱫᱤ ᱡᱟᱦᱟᱸᱭ ᱩᱠᱩ ᱟᱠᱟᱱ ᱠᱷᱟᱡ ᱟᱨ ᱟᱪᱠᱟ ᱡᱩᱫᱤ ᱩᱱᱤ ᱵᱚ ᱧᱮᱞ ᱧᱟᱢᱮ ᱠᱷᱟᱡ, ᱟᱨ ᱡᱟᱹᱥᱛᱤ ᱠᱟᱭ ᱫᱚ ᱛᱤᱨᱮ ᱜᱤᱫᱽᱨᱟᱹ ᱠᱚ ᱩᱠᱩ ᱩᱠᱩ ᱠᱚ ᱜᱟᱛᱮᱜᱼᱟ, ᱩᱱ ᱡᱚᱠᱷᱮᱡ ᱱᱚᱝᱠᱟᱱᱟᱜ ᱥᱚᱵᱫ ᱟᱹᱰᱤ ᱡᱳᱨ ᱠᱟᱛᱮ ᱠᱚ ᱨᱚᱲᱟ, ᱱᱩᱜᱼᱩᱭ, ᱱᱩᱜᱼᱩᱭ, ᱱᱩᱜᱼᱩᱭ᱾ ᱤᱱᱟᱹ ᱠᱟᱛᱮ ᱫᱚ ᱱᱤᱜᱼᱤ, ᱱᱤᱜᱼᱤ, ᱱᱚᱣᱟ ᱫᱚ ᱡᱟᱦᱟᱱᱟᱜ ᱩᱫᱩᱜ ᱞᱟᱹᱜᱤᱫ, ᱱᱤᱜᱼᱤ, ᱱᱤᱜᱼᱤ ᱱᱤᱱᱟᱹᱜ, ᱱᱤᱜᱼᱤ᱾ ᱤᱱᱟᱹ ᱠᱟᱛᱮ ᱫᱚ ᱱᱚᱜᱼᱚᱭ, ᱱᱚᱜᱼᱚᱭ ᱡᱟᱦᱟᱱᱟᱜ ᱵᱚ ᱩᱫᱩᱜ ᱮᱫ ᱠᱟᱱᱟ, ᱡᱟᱦᱟᱱᱟᱜ ᱵᱚ ᱥᱚᱫᱚᱨᱮᱫ ᱠᱟᱱᱟ, ᱱᱚᱜᱼᱚᱭ ᱧᱮᱞ ᱢᱮ, ᱱᱚᱜᱼᱚᱭ ᱱᱚᱝᱠᱟ᱾ ᱤᱱᱟᱹ ᱠᱟᱛᱮ ᱫᱚ ᱱᱚᱸᱰᱮ, ᱱᱚᱸᱰᱮ, ᱱᱚᱸᱰᱮ ᱧᱮᱞ ᱢᱮᱥᱮ, ᱱᱚᱸᱰᱮ ᱥᱮᱸᱫᱽᱨᱟᱭ ᱢᱮ, ᱱᱚᱸᱰᱮ ᱟᱹᱜᱩᱭ ᱢᱮ᱾ ᱟᱫᱚ ᱱᱚᱣᱟ ᱚᱠᱟ ᱱᱟ ᱛᱮ ᱵᱮᱱᱟᱜ ᱠᱟᱱ ᱥᱟᱵᱟᱫ ᱠᱚ, ᱥᱟᱱᱛᱟᱞᱤ ᱨᱮᱫᱚ ᱟᱹᱰᱤ ᱞᱮᱠᱷᱟ ᱥᱩᱢᱩᱝ ᱜᱮᱭᱟ, ᱟᱹᱰᱤ ᱠᱚᱢ ᱜᱮᱭᱟ᱾ ᱢᱮᱱᱠᱷᱟᱱ ᱱᱚᱣᱟ ᱨᱮᱭᱟᱜ ᱵᱮᱣᱦᱟᱨ ᱟᱵᱚᱣᱟᱜ ᱨᱮ ᱢᱮᱱᱟᱜᱼᱟ, ᱚᱱᱟᱛᱮ ᱱᱚᱝᱠᱟ ᱞᱮᱠᱟᱛᱮ ᱱᱚᱣᱟ ᱦᱟᱨᱚᱯ ᱫᱚ ᱫᱚᱦᱚ ᱟᱠᱟᱱᱟ᱾ ᱱᱟ, ᱱᱚᱛᱮ, ᱱᱟᱛᱮ, ᱱᱟᱹᱭ, ᱱᱟᱣᱟ, ᱱᱟᱝᱠᱟ, ᱱᱟᱸᱰᱮ, ᱱᱟᱹᱭ, ᱱᱩᱜᱼᱩᱭ, ᱱᱤᱜᱼᱤ, ᱱᱚᱜᱼᱚᱭ, ᱱᱚᱸᱰᱮ᱾ ᱟᱨ ᱱᱚᱣᱟ ᱫᱚ ᱧᱮᱞᱮᱫ ᱠᱟᱱᱟ ᱵᱚᱱ ᱱᱟ, ᱱᱟ ᱛᱮ ᱱᱚᱣᱟ ᱫᱚ ᱵᱮᱱᱟᱜ ᱥᱟᱵᱟᱫ ᱠᱚ ᱠᱟᱱᱟ᱾ ᱟᱹᱰᱤ ᱠᱚᱢ ᱜᱮᱭᱟ, ᱟᱹᱰᱤ ᱞᱮᱠᱷᱟ ᱥᱩᱢᱩᱝ ᱜᱮᱭᱟ, ᱢᱮᱱᱠᱷᱟᱱ ᱟᱵᱚᱣᱟᱜ ᱵᱮᱣᱦᱟᱨ ᱨᱮ, ᱟᱵᱚᱣᱟᱜ ᱨᱚᱲ ᱨᱮ ᱱᱚᱣᱟ ᱵᱚ ᱵᱮᱣᱦᱟᱨᱮᱫ ᱠᱟᱱᱟ᱾ ᱚᱱᱟ ᱞᱮᱠᱟᱛᱮ ᱱᱚᱣᱟ ᱱᱟ ᱦᱟᱨᱚᱯ ᱫᱚ ᱫᱚᱦᱚ ᱟᱠᱟᱱᱟ ᱥᱮ ᱵᱮᱱᱟᱣ ᱟᱠᱟᱱᱟ᱾ ᱟᱨ ᱞᱟᱦᱟ ᱥᱮᱫ ᱵᱚᱱ ᱧᱮᱞ ᱤᱫᱤᱭᱟ, ᱱᱚᱣᱟ ᱫᱚ ᱭᱟ, ᱭᱟ᱾ ᱱᱚᱣᱟ ᱦᱚᱸ ᱟᱵᱚ ᱚᱠᱟ ᱵᱚᱱ ᱨᱚᱲᱮᱫ ᱠᱟᱱ ᱟᱹᱰᱤ ᱠᱚᱢ ᱜᱮᱭᱟ, ᱞᱮᱠᱷᱟ ᱥᱩᱢᱩᱝ ᱵᱟᱨᱭᱟ ᱯᱮᱭᱟ ᱜᱮ, ᱡᱟᱹᱥᱛᱤ ᱫᱚ ᱵᱟᱹᱱᱩᱜᱼᱟ᱾ ᱮᱱᱛᱮ ᱨᱮᱦᱚᱸ ᱵᱮᱣᱦᱟᱨᱚᱜ ᱠᱟᱱᱛᱮ ᱱᱚᱣᱟ ᱫᱚ ᱟᱠᱷᱚᱨ ᱞᱮᱠᱟᱛᱮ ᱫᱚᱦᱚ ᱟᱠᱟᱱᱟ᱾ ᱱᱚᱣᱟ ᱵᱚᱱ ᱧᱮᱞᱮᱫ ᱠᱟᱱᱟ ᱠᱩᱲᱦᱤᱭᱟᱹ, ᱠᱩᱲᱦᱤᱭᱟᱹ, ᱰᱟᱹᱦᱲᱤᱭᱟᱹ᱾ ᱠᱩᱲᱦᱤᱭᱟᱹ ᱫᱚ ᱡᱟᱦᱟᱸᱭ ᱜᱮᱵᱚ ᱢᱮᱛᱟ ᱠᱚᱣᱟ, ᱟᱹᱰᱤ ᱠᱩᱲᱦᱤᱭᱟᱹ ᱦᱚᱲ ᱠᱟᱱᱟ, ᱠᱩᱲᱦᱤᱭᱟᱹ ᱨᱚᱲ ᱦᱚᱲ ᱠᱟᱱᱟ ᱱᱩᱭ ᱫᱚ᱾ ᱟᱨ ᱫᱚᱥᱟᱨᱟᱜ ᱚᱠᱟ ᱥᱟᱵᱟᱫ ᱠᱟᱱᱟ, ᱱᱚᱣᱟ ᱫᱚ ᱰᱟᱹᱦᱲᱤᱭᱟᱹ᱾ ᱰᱟᱹᱦᱲᱤᱭᱟᱹ, ᱱᱚᱣᱟ ᱫᱚ ᱛᱤᱨᱮ ᱟᱵᱚ ᱡᱟᱦᱟᱸᱭ ᱴᱷᱮᱡ ᱨᱤᱱ ᱵᱚ ᱦᱟᱛᱟᱣᱮᱫ ᱠᱟᱱᱟ ᱥᱮ ᱫᱷᱟᱨ ᱡᱟᱦᱟᱱᱟᱜ ᱵᱚ ᱦᱟᱛᱟᱣᱮᱫ ᱠᱟᱱᱟ, ᱟᱨ ᱚᱱᱟ ᱵᱚᱫᱚᱞ ᱛᱮ ᱟᱵᱚ ᱫᱚ ᱡᱟᱦᱟᱱᱟᱜ ᱯᱚᱭᱥᱟ ᱥᱮ ᱦᱳᱲᱳ ᱵᱚ ᱦᱟᱛᱟᱣᱮᱫ ᱠᱟᱱᱟ᱾ ᱟᱫᱚ ᱱᱚᱣᱟ ᱚᱠᱟ ᱰᱟᱹᱦᱲᱤᱭᱟᱹ ᱠᱟᱱ, ᱱᱚᱣᱟ ᱫᱚ ᱢᱤᱫᱴᱮᱡ ᱰᱷᱮᱨᱚᱜ ᱨᱮᱭᱟᱜ ᱢᱤᱫᱴᱮᱡ ᱥᱟᱵᱟᱫ ᱠᱟᱱᱟ᱾ ᱱᱚᱣᱟ ᱫᱚ ᱰᱮᱲ, ᱰᱮᱲ ᱠᱷᱚᱡ ᱵᱚ ᱢᱮᱱᱟ ᱰᱟᱹᱦᱲᱤᱭᱟᱹ᱾ ᱟᱨ ᱭᱟ, ᱱᱚᱣᱟᱛᱮ ᱵᱮᱱᱟᱜ ᱥᱟᱵᱟᱫ ᱫᱚ ᱱᱮᱝᱠᱟ ᱵᱟᱨᱭᱟ ᱯᱮᱭᱟ ᱜᱮ ᱢᱮᱱᱟᱜᱼᱟ᱾ ᱟᱫᱚ ᱚᱱᱟᱛᱮ ᱱᱚᱣᱟ ᱨᱮᱭᱟᱜ ᱵᱮᱣᱦᱟᱨ ᱠᱚᱢ ᱜᱮᱭᱟ, ᱢᱮᱱᱠᱷᱟᱡ ᱟᱠᱷᱚᱨ ᱞᱮᱠᱟᱛᱮ ᱱᱚᱣᱟ ᱦᱚᱸ ᱫᱚᱦᱚ ᱟᱠᱟᱱᱟ᱾ ᱤᱱᱟᱹ ᱠᱟᱛᱮᱫ ᱱᱚᱣᱟ ᱵᱚ ᱧᱮᱞᱟ, ᱤᱝᱞᱤᱥ ᱨᱮᱭᱟᱜ ᱚᱠᱟ V ᱟᱵᱚ ᱵᱚ ᱨᱚᱲᱮᱫ ᱠᱟᱱᱟ, ᱥᱟᱱᱛᱟᱞᱤ ᱨᱮᱦᱚᱸ ᱱᱚᱣᱟ ᱫᱚ ᱣᱟ ᱵᱚ ᱨᱚᱲ ᱮᱫᱟ᱾ ᱣᱟ᱾ ᱟᱞᱟᱝ ᱛᱤᱨᱮ ᱟᱵᱚ ᱵᱚ ᱨᱚᱲᱮᱫ ᱠᱟᱱᱟ, ᱩᱱ ᱡᱚᱠᱷᱮᱡ ᱟᱞᱟᱝ ᱫᱚ ᱪᱮᱛᱟᱱ ᱚᱱᱟ ᱛᱟᱹᱨᱩ ᱥᱮᱫ ᱵᱚᱱ ᱩᱞᱴᱟᱹᱣᱮᱫ ᱠᱟᱱᱟ᱾ ᱣᱟ, ᱣᱟ᱾ ᱟᱨ ᱱᱚᱣᱟᱛᱮ ᱵᱮᱱᱟᱜ ᱥᱟᱵᱟᱫ ᱦᱚᱸ ᱟᱹᱰᱤ ᱞᱮᱠᱷᱟ ᱥᱩᱢᱩᱝ ᱜᱮᱭᱟ, ᱢᱤᱫ ᱵᱟᱨ ᱜᱮᱭᱟ᱾ ᱢᱮᱱᱠᱷᱟᱡ ᱱᱚᱣᱟ ᱫᱚ ᱟᱵᱚᱣᱟᱜ ᱨᱚᱲ ᱨᱮ ᱵᱮᱣᱦᱟᱨᱚᱜ ᱠᱟᱱᱟ, ᱚᱱᱟ ᱞᱮᱠᱟᱛᱮ ᱱᱚᱣᱟ ᱦᱚᱸ ᱟᱠᱷᱚᱨ ᱨᱩᱯ ᱨᱮ ᱫᱚᱦᱚ ᱟᱠᱟᱱᱟ᱾ ᱡᱮᱢᱚᱱ ᱱᱚᱰᱮ ᱱᱚᱣᱟ ᱣᱟ ᱛᱮ ᱵᱮᱱᱟᱜ ᱟᱠᱷᱚᱨ ᱡᱤᱣ, ᱡᱤᱣ᱾ ᱤᱱᱟᱹ ᱠᱟᱛᱮ ᱫᱚ ᱡᱤᱣᱤ, ᱡᱤᱣᱤ᱾ ᱤᱱᱟᱹ ᱠᱟᱛᱮ ᱫᱚ ᱡᱤᱣᱮᱫ, ᱡᱤᱣᱮᱫ, ᱡᱤᱣᱮᱫ ᱵᱮᱨᱮᱫ ᱮᱱᱟᱭ᱾ ᱞᱤᱣᱮᱫ, ᱞᱤᱣᱮᱫ᱾ ᱱᱚᱣᱟ ᱫᱚ ᱟᱵᱚ ᱵᱚᱱ ᱢᱮᱱᱟ ᱡᱟᱦᱟᱱᱟᱜ ᱰᱟᱹᱨ ᱞᱤᱣᱮᱫ ᱮᱱᱟ᱾ ᱤᱱᱟᱹ ᱠᱟᱛᱮ ᱫᱚ ᱮᱣᱮᱨ, ᱮᱣᱮᱨ᱾ ᱛᱤᱨᱮ ᱟᱵᱚ ᱫᱚ ᱟᱹᱰᱤ ᱡᱟᱹᱥᱛᱤ ᱞᱚᱞᱚ ᱵᱚᱱᱟ, ᱞᱚᱞᱚ ᱵᱚᱱ ᱵᱩᱡᱷᱟᱹᱣᱟ, ᱩᱱ ᱡᱚᱠᱷᱮᱡ ᱫᱚ ᱟᱵᱚᱣᱟᱜ ᱦᱚᱲᱢᱚ ᱨᱟᱲᱮᱡ ᱞᱟᱹᱜᱤᱫ ᱥᱮ ᱨᱮᱭᱟᱲ ᱦᱚᱪᱚ ᱞᱟᱹᱜᱤᱫ ᱮᱣᱮᱨᱚᱜ ᱠᱟᱱᱟ ᱵᱚᱱ, ᱵᱤᱱᱟᱹ ᱛᱮᱵᱚᱱ ᱮᱣᱮᱨᱚᱜ ᱠᱟᱱᱟ, ᱚᱱᱟᱜᱮ ᱱᱚᱣᱟ ᱫᱚ ᱮᱣᱮᱨ᱾ ᱤᱱᱟᱹ ᱠᱟᱛᱮ ᱫᱚ ᱫᱤᱣᱦᱮ, ᱫᱤᱣᱦᱮ᱾ ᱥᱮᱫᱟᱭ ᱡᱩᱜᱽ ᱫᱚ ᱫᱤᱣᱦᱮ ᱨᱮ ᱟᱹᱰᱤ ᱡᱟᱹᱥᱛᱤ ᱵᱮᱣᱦᱟᱨ ᱦᱩᱭᱩᱜ ᱠᱟᱱ ᱛᱟᱦᱮᱸ ᱠᱟᱱᱟ, ᱢᱮᱱᱠᱷᱟᱱ ᱱᱮᱛᱟᱨ ᱫᱚ ᱫᱤᱣᱦᱮ ᱡᱩᱜᱽ ᱫᱚ ᱪᱟᱵᱟ ᱞᱮᱠᱟ ᱪᱟᱵᱟᱣ ᱟᱠᱟᱱᱟ᱾ ᱱᱤᱛ ᱦᱚᱸ ᱟᱛᱳ ᱫᱤᱥᱚᱢ ᱨᱮ ᱟᱛᱳ ᱨᱮᱱ ᱦᱚᱲ ᱠᱚ ᱫᱤᱣᱦᱮ ᱠᱚ ᱵᱮᱣᱦᱟᱨᱮᱫ ᱠᱟᱱ ᱜᱮᱭᱟ᱾ ᱟᱫᱚ ᱱᱚᱣᱟ ᱵᱚᱱ ᱫᱤᱥᱟᱹ ᱫᱚᱦᱚᱭᱟ, ᱟᱹᱰᱤ ᱠᱚᱢ ᱱᱚᱣᱟ ᱨᱮᱭᱟᱜ ᱵᱮᱣᱦᱟᱨ ᱢᱮᱱᱟᱜᱼᱟ, ᱞᱮᱠᱷᱟ ᱥᱩᱢᱩᱝ ᱜᱮ ᱢᱮᱱᱟᱜᱼᱟ᱾ ᱟᱨ ᱚᱱᱟ ᱞᱮᱠᱟᱛᱮ ᱱᱚᱣᱟ ᱚᱠᱟ ᱣᱟ ᱠᱟᱱ, ᱱᱚᱣᱟ ᱟᱵᱚᱣᱟᱜ ᱢᱤᱫ ᱵᱟᱨ ᱥᱟᱵᱟᱫ ᱨᱮ ᱱᱚᱣᱟ ᱵᱚᱱ ᱵᱮᱣᱦᱟᱨᱮᱫ ᱠᱟᱱᱟ, ᱟᱨ ᱚᱱᱟ ᱠᱚ ᱥᱟᱵᱟᱫ ᱫᱚᱵᱚᱱ ᱫᱤᱥᱟᱹ ᱫᱚᱦᱚ ᱠᱟᱜᱼᱟ, ᱧᱮᱞ ᱴᱷᱤᱠ ᱠᱟᱜᱼᱟ ᱵᱚᱱ᱾ ᱡᱮᱢᱚᱱ ᱡᱤᱣ, ᱡᱤᱣ, ᱡᱤᱣᱤ᱾ ᱦᱮᱞᱳ, ᱯᱨᱚᱯᱷᱮᱥᱚᱨ ᱥᱟᱦᱮᱵ, ᱦᱮᱞᱳ᱾ ᱦᱮᱸ᱾ ᱟᱸᱡᱚᱢᱚᱜ ᱠᱟᱱᱟ? ᱦᱮᱸ, ᱦᱮᱸ, ᱦᱮᱸ᱾ ᱟᱪᱪᱷᱟ, ᱢᱮᱱᱫᱟᱹᱧ, ᱡᱟᱦᱟᱸᱢ ᱞᱟᱹᱭ ᱠᱮᱫᱟ, ᱟᱹᱰᱤ ᱵᱷᱟᱹᱜᱤ ᱜᱮᱭᱟ, ᱢᱮᱱᱠᱷᱟᱱ ᱤᱧᱟᱹᱜ ᱛᱷᱚᱲᱟ ᱠᱚᱱᱯᱷᱤᱭᱩᱡᱚᱱ ᱦᱮᱡ ᱮᱱᱟ, ᱟᱫᱚ ᱚᱱᱟᱜᱮ ᱵᱚᱞᱮᱧ ᱟᱪᱪᱷᱟ᱾ ᱥᱟᱯᱷᱟ ᱞᱟᱹᱜᱤᱫ ᱤᱧ ᱯᱷᱳᱱ ᱢᱮᱱ ᱠᱮᱫᱟ᱾ ᱡᱮᱢᱚᱱ ᱡᱤᱣᱮᱫ ᱚᱠᱟᱢ ᱢᱮᱱᱫᱟ, ᱟᱫᱚ ᱞᱟᱦᱟᱛᱮ ᱚᱠᱟ ᱠᱚ ᱯᱩᱛᱷᱤ ᱠᱚᱨᱮᱧ ᱯᱟᱲᱦᱟᱣ ᱟᱠᱟᱫ, ᱱᱚᱣᱟ ᱢᱟ V ᱵᱚᱫᱚᱞ ᱛᱮ W ᱢᱮᱱᱟᱜ ᱟᱠᱟᱫᱟ, ᱤᱝᱨᱮᱡᱤ ᱨᱮ ᱚᱠᱟ W ᱛᱮ ᱟᱵᱚ ᱵᱚᱱ ᱵᱮᱵᱚᱦᱟᱨᱮᱫ ᱠᱟᱱ᱾ ᱟᱫᱚ ᱚᱱᱟ ᱢᱮᱱᱟᱜᱼᱟ ᱥᱮ ᱡᱤᱣᱤ ᱨᱮᱦᱚᱸ ᱚᱱᱠᱟ ᱜᱮ ᱚᱞ ᱢᱮᱱᱟᱜᱼᱟ᱾ ᱟᱫᱚ ᱦᱟᱱᱟᱴᱟᱜ ᱴᱷᱤᱠᱟ ᱥᱮ ᱱᱚᱣᱟᱴᱟᱜ, ᱪᱮᱫ ᱞᱮᱠᱟ ᱚᱱᱟ ᱫᱚ? ᱟᱨ ᱛᱤᱨᱮ ᱟᱵᱚ ᱫᱚ ᱰᱤᱠᱥᱱᱟᱨᱤ ᱵᱚᱱ ᱧᱮᱞᱟ, ᱰᱤᱠᱥᱱᱟᱨᱤ ᱵᱚᱱ ᱧᱮᱞ ᱞᱮᱠᱷᱟᱡ ᱫᱚ ᱱᱚᱣᱟ ᱚᱠᱟᱧ ᱞᱟᱹᱭᱮᱫ ᱠᱟᱱᱟ, ᱚᱱᱟ ᱫᱷᱟᱨᱟ ᱜᱮ ᱢᱮᱱᱟᱜᱼᱟ᱾ ᱟᱪᱪᱷᱟ᱾ ᱟᱨ ᱰᱤᱠᱥᱱᱟᱨᱤ ᱜᱮ ᱟᱵᱚᱣᱟᱜ ᱫᱚ ᱢᱩᱞ ᱡᱤᱱᱤᱥ ᱫᱚ ᱠᱟᱱᱟ᱾ ᱮᱱᱛᱮᱫ ᱱᱚᱣᱟ ᱫᱚ ᱯᱤ ᱳ ᱵᱳᱰᱤᱝ ᱚᱠᱚᱭ ᱫᱚ ᱰᱤᱠᱥᱱᱟᱨᱤ ᱵᱮᱱᱟᱣ ᱟᱠᱟᱫᱟ, ᱟᱨ ᱢᱤᱢᱤᱫ ᱟᱲᱟᱝ ᱠᱚ ᱱᱩᱭ ᱫᱚ ᱟᱸᱡᱚᱢ ᱠᱟᱛᱮᱫ ᱟᱨ ᱚᱱᱟ ᱠᱷᱚᱸᱫᱽᱨᱚᱱ ᱠᱟᱛᱮᱫ ᱟᱨ ᱟᱲᱟᱝ ᱪᱮᱫ ᱞᱮᱠᱟ ᱩᱰᱩᱝᱚᱜ ᱠᱟᱱᱟ, ᱱᱚᱣᱟ ᱨᱮᱭᱟᱜ ᱫᱚ ᱩᱱᱤ ᱫᱚᱭ ᱵᱤᱰᱟᱹᱣ ᱟᱠᱟᱫᱟ᱾ ᱚᱠᱟ ᱫᱚ ᱡᱚᱱᱛᱨᱚ ᱛᱟᱦᱮᱸ ᱠᱟᱱᱟ ᱥᱮ ᱡᱚᱱᱛᱨᱚ ᱢᱮᱱᱟᱜᱼᱟ ᱡᱮ ᱢᱤᱫᱴᱮᱡ ᱟᱲᱟᱝ ᱫᱚ ᱪᱮᱫ ᱞᱮᱠᱟ ᱩᱰᱩᱝᱚᱜ ᱠᱟᱱᱟ, ᱚᱱᱟ ᱨᱮᱭᱟᱜ ᱪᱮᱫ ᱞᱮᱠᱟ ᱨᱩᱯ ᱦᱩᱭᱩᱜ ᱠᱟᱱᱟ᱾ ᱟᱫᱚ ᱚᱱᱟ ᱞᱮᱠᱟᱛᱮ ᱵᱳᱰᱤᱝ ᱥᱟᱦᱮᱵᱽ ᱫᱚ ᱱᱚᱣᱟᱭ ᱵᱮᱱᱟᱣ ᱟᱠᱟᱫᱟ᱾ ᱟᱫᱚ ᱚᱱᱟ ᱜᱮᱵᱚᱱ ᱢᱟᱱᱟᱣᱟ, ᱚᱱᱟᱜᱮ ᱥᱴᱮᱱᱰᱟᱨᱰ ᱞᱮᱠᱟ ᱛᱮᱵᱚ ᱢᱟᱱᱟᱣᱮᱫ ᱠᱟᱱᱟ᱾ ᱮᱱᱛᱮᱫ ᱟᱭᱢᱟ ᱟᱥᱚᱞᱮ ᱩᱱᱟᱹᱜ ᱫᱤᱱ ᱟᱭᱢᱟ ᱧᱮᱞ ᱟᱠᱟᱱ ᱛᱟᱦᱮᱸᱜᱼᱟ ᱛᱚ, ᱛᱟᱦᱞᱮ ᱱᱤᱛᱚᱜ ᱠᱷᱚᱱ ᱫᱚ ᱱᱚᱣᱟ ᱜᱮ ᱚᱞ ᱡᱟᱹᱨᱩᱲ ᱠᱟᱱᱟ᱾ ᱦᱮᱸ, ᱦᱮᱸ, ᱟᱥᱚᱠᱟᱭᱛᱮ ᱟᱵᱚ ᱫᱚ ᱚᱱᱟ ᱚᱠᱟ ᱥᱟᱵᱟᱫ ᱢᱩᱨᱟᱹᱭ ᱠᱟᱱ, ᱰᱤᱠᱥᱱᱟᱨᱤ ᱠᱟᱱ, ᱱᱚᱣᱟ ᱫᱚ ᱟᱹᱰᱤ ᱠᱚᱢ ᱦᱚᱲ ᱜᱮᱵᱚ ᱧᱮᱞ ᱟᱠᱟᱫᱟ᱾ ᱟᱨ ᱱᱚᱣᱟ ᱫᱚ ᱢᱚᱬᱮ ᱵᱷᱚᱞᱤᱭᱟᱢ ᱨᱮ ᱥᱮ ᱢᱚᱬᱮ ᱦᱟᱹᱴᱤᱧ ᱨᱮ ᱢᱮᱱᱟᱜ ᱛᱮ ᱟᱭᱢᱟ ᱦᱚᱲ ᱱᱤᱛ ᱦᱟᱹᱵᱤᱡ ᱵᱟᱵᱚ ᱦᱟᱛᱟᱣ ᱫᱟᱲᱮ ᱟᱠᱟᱫᱟ᱾ ᱟᱨ ᱡᱩᱫᱤ ᱵᱚ ᱧᱮᱞ ᱞᱮᱠᱷᱟᱡ, ᱰᱤᱠᱥᱱᱟᱨᱤ ᱵᱚ ᱧᱮᱞ ᱞᱮᱠᱷᱟᱡ, ᱛᱚᱵᱮ ᱫᱚ ᱡᱚᱛᱚᱣᱟᱜ ᱟᱹᱰᱤ ᱠᱷᱩᱞᱟᱹᱥᱟ ᱥᱮ ᱟᱹᱰᱤ ᱟᱞᱜᱟ ᱛᱮᱵᱚ ᱵᱩᱡᱷᱟᱹᱣ ᱫᱟᱲᱮᱭᱟᱜᱼᱟ᱾ ᱡᱮᱢᱚᱱ ᱮ ᱞᱟᱛᱟᱨ ᱨᱮ ᱚᱠᱟ ᱫᱟᱜᱽ ᱛᱟᱦᱮᱱ ᱠᱟᱱᱟ ᱥᱮ ᱚ ᱞᱟᱛᱟᱨ ᱨᱮ ᱚᱠᱟ ᱫᱟᱜᱽ ᱛᱟᱦᱮᱱ ᱠᱟᱱᱟ, ᱦᱮᱸ, ᱚᱱᱠᱟᱱᱟᱜ ᱫᱚ ᱟᱭᱢᱟ ᱯᱩᱛᱷᱤ ᱨᱮᱦᱚᱸ ᱵᱟᱹᱱᱩᱜᱼᱟ᱾ ᱟᱫᱚ ᱚᱱᱟ ᱰᱤᱠᱥᱱᱟᱨᱤ ᱵᱚᱱ ᱧᱮᱞ ᱞᱮᱠᱷᱟᱡ ᱛᱚᱵᱮ ᱟᱹᱰᱤ ᱠᱞᱤᱭᱟᱨ ᱚᱱᱟ ᱫᱚ ᱡᱚᱛᱚ ᱡᱤᱱᱤᱥ ᱢᱮᱱᱟᱜᱼᱟ᱾ ᱟᱫᱚ ᱟᱭᱢᱟ ᱥᱟᱨᱦᱟᱣ᱾ ᱱᱚᱣᱟ ᱚᱠᱟ ᱟᱢ ᱦᱚᱸ ᱥᱟᱨᱦᱟᱣ, ᱟᱹᱰᱤ ᱢᱚᱡᱽ ᱠᱞᱤᱭᱟᱨ ᱮᱱᱟ, ᱠᱟᱨᱚᱱ ᱱᱚᱣᱟ ᱡᱤᱱᱤᱥ ᱫᱚ ᱩᱱᱟᱹᱜ ᱫᱤᱱ ᱯᱩᱛᱷᱤ ᱠᱚᱨᱮ, ᱦᱟᱱᱟ ᱥᱮ ᱢᱮᱜᱟᱡᱤᱱ ᱠᱚᱨᱮ ᱱᱚᱣᱟ ᱞᱟᱛᱟᱨ ᱨᱮᱱᱟᱜ ᱟᱨᱟᱜ ᱜᱮ ᱚᱞ ᱟᱠᱟᱱ ᱞᱮᱠᱟ ᱜᱮ ᱧᱮᱞ ᱟᱠᱟᱱ ᱛᱟᱦᱮᱸᱜᱼᱟ ᱛᱚ, ᱟᱫᱚ ᱚᱱᱟᱜᱮ ᱵᱟᱲᱟᱭ ᱵᱟᱝ ᱛᱟᱦᱮᱸ ᱠᱟᱱ ᱛᱟᱦᱮᱸᱜᱼᱟ᱾ ᱟᱫᱚ ᱚᱱᱟ ᱠᱚ ᱵᱷᱩᱞ ᱟᱫᱚ ᱵᱟᱝ ᱠᱚᱨᱟᱣ ᱨᱮᱭᱟᱜ ᱱᱤᱛᱚᱜ ᱫᱚ ᱪᱮᱥᱴᱟᱭ ᱦᱩᱭᱩᱜᱼᱟ᱾ ᱦᱮᱸ, ᱦᱮᱸ, ᱦᱮᱸ᱾ ᱦᱮᱸ, ᱡᱩᱫᱤ ᱵᱚᱱ ᱯᱟᱲᱦᱟᱣ ᱠᱷᱟᱡ ᱚᱱᱟ ᱦᱚᱸ ᱟᱲᱟᱝ ᱫᱚ ᱚᱱᱟ ᱫᱷᱟᱨᱟ ᱜᱮᱭᱟ, ᱢᱮᱱᱠᱷᱟᱡ ᱚᱠᱚᱭ ᱵᱳᱨᱰᱤᱝ ᱟᱵᱚᱨᱮᱱᱮ ᱵᱮᱱᱟᱣ ᱦᱚᱴᱚ ᱟᱠᱟᱫᱟ, ᱩᱱᱤ ᱫᱚ ᱟᱹᱰᱤ ᱠᱷᱚᱸᱫᱽᱨᱚᱱ ᱠᱟᱛᱮ ᱮ ᱵᱮᱱᱟᱣ ᱟᱠᱟᱫᱟ᱾ ᱟᱫᱚ ᱚᱱᱟ ᱞᱮᱠᱟᱛᱮ ᱡᱮᱥᱮ ᱱᱤᱛᱚᱜ ᱫᱚ ᱟᱭᱢᱟ ᱡᱤᱱᱤᱥ ᱵᱚ ᱨᱚᱲ ᱤᱭᱟᱹ ᱤᱫᱤᱭᱮᱫᱟ, ᱪᱮᱫ ᱠᱚ ᱢᱮᱱᱟ, ᱞᱟᱦᱟ ᱚᱠᱟ ᱵᱚ ᱨᱚᱲᱮᱫ ᱛᱟᱦᱮᱱᱟ, ᱦᱮᱸ, ᱦᱮᱸ᱾ ᱟᱫᱚ ᱞᱟᱦᱟ ᱚᱠᱟ ᱵᱚ ᱨᱚᱲᱮᱫ ᱠᱟᱱ ᱛᱟᱦᱮᱸ ᱠᱟᱱᱟ, ᱚᱱᱟ ᱞᱮᱠᱟ ᱱᱤᱛᱚᱜ ᱵᱟᱵᱚ ᱨᱚᱲ ᱦᱚᱪᱚᱭᱮᱫ ᱠᱟᱱᱟ ᱥᱮ ᱵᱟᱵᱚ ᱟᱲᱟᱝ ᱦᱚᱪᱚᱭᱮᱫ ᱠᱟᱱᱟ᱾ ᱟᱫᱚ ᱚᱱᱟ ᱞᱮᱠᱟᱛᱮ ᱱᱤᱛᱚᱜ ᱫᱚ ᱱᱚᱣᱟ ᱫᱷᱟᱨᱟ ᱚᱱᱮ ᱟᱨᱟᱜ ᱜᱮ ᱚᱞ ᱟᱠᱟᱱ ᱡᱤᱣᱮᱫ, ᱚᱱᱟ ᱫᱷᱟᱨᱟ ᱵᱚ ᱚᱞᱮᱫ ᱠᱟᱱᱟ᱾ ᱢᱮᱱᱠᱷᱟᱡ ᱟᱥᱚᱞ ᱨᱮᱫᱚ ᱚᱱᱟ ᱪᱮᱛᱟᱱ ᱨᱮ ᱚᱠᱟ ᱢᱮᱱᱟᱜᱼᱟ, ᱡᱤᱣᱮᱫ᱾ ᱟᱪᱪᱷᱟ, ᱴᱷᱤᱠ᱾ ᱟᱫᱚ, ᱴᱷᱤᱠ᱾ ᱱᱚᱣᱟ ᱵᱚ ᱫᱤᱥᱟᱹ ᱫᱚᱦᱚᱭᱟ, ᱱᱚᱣᱟ ᱛᱮᱫᱚ ᱱᱮᱜᱼᱮ ᱱᱤᱱᱟᱹᱜ ᱜᱮ ᱟᱠᱷᱚᱨ ᱠᱚᱫᱚ ᱵᱮᱱᱟᱜ ᱠᱟᱱᱟ, ᱢᱤᱫ ᱵᱟᱨ ᱟᱨᱦᱚᱸ ᱢᱮᱱᱟᱜᱼᱟ᱾ ᱟᱨ ᱢᱮᱱᱠᱷᱟᱡ ᱡᱟᱹᱥᱛᱤ ᱫᱚ ᱵᱟᱹᱱᱩᱜᱼᱟ, ᱞᱮᱠᱷᱟ ᱥᱩᱢᱩᱝ ᱜᱮᱭᱟ᱾ ᱟᱫᱚ ᱱᱚᱣᱟ ᱠᱚᱵᱚᱱ ᱫᱤᱥᱟᱹ ᱫᱚᱦᱚ ᱠᱟᱜᱼᱟ᱾ ᱟᱫᱚ ᱞᱟᱦᱟ ᱥᱮᱫ ᱵᱚᱱ ᱧᱮᱞᱟ, ᱲᱚ᱾ ᱱᱚᱣᱟ ᱫᱚ ᱲᱟ, ᱵᱟᱝᱞᱟ ᱛᱮᱦᱚᱸ ᱲᱚ ᱠᱚ ᱢᱮᱱᱟ, ᱦᱤᱱᱫᱤ ᱛᱮ ᱲᱟ, ᱟᱨ ᱨᱳᱢᱟᱱ ᱛᱮ, ᱥᱟᱱᱛᱟᱞᱤ, ᱚᱠᱟ ᱫᱚ ᱨᱳᱢᱟᱱ ᱥᱟᱱᱛᱟᱞᱤ ᱥᱮ ᱞᱮᱴᱤᱱ ᱥᱟᱱᱛᱟᱞᱤ ᱵᱚ ᱢᱮᱱᱟ, ᱱᱚᱣᱟ ᱫᱚ, ᱱᱚᱣᱟ ᱟᱠᱷᱚᱨ ᱵᱚ ᱢᱮᱛᱟᱜ ᱠᱟᱱᱟ ᱲᱟ, ᱲᱟ᱾ ᱟᱨ ᱱᱚᱣᱟᱛᱮ ᱵᱮᱱᱟᱜ, ᱡᱟᱹᱥᱛᱤ ᱠᱟᱭ, ᱟᱥᱚᱠᱟᱭᱛᱮ ᱲᱟ ᱟᱹᱰᱤ ᱡᱟᱹᱥᱛᱤ ᱵᱮᱣᱦᱟᱨ ᱢᱮᱱᱟᱜᱼᱟ ᱟᱵᱚ ᱱᱚᱣᱟ ᱥᱟᱱᱛᱟᱞᱤ ᱨᱮ᱾ ᱟᱨ ᱱᱚᱣᱟᱛᱮ ᱵᱮᱱᱟᱜ ᱥᱟᱵᱟᱫ ᱠᱚᱫᱚ ᱵᱚᱲ, ᱵᱚᱲ᱾ ᱱᱚᱣᱟ ᱛᱮᱫᱚ ᱪᱮᱫ ᱵᱚ ᱪᱤᱠᱟᱹᱭᱟ? ᱦᱳᱲᱳ ᱵᱚ ᱵᱟᱺᱫᱤᱭᱮᱫ ᱠᱟᱱᱟ, ᱵᱚᱲ, ᱵᱚᱲ ᱠᱚ ᱩᱧᱮᱫ ᱠᱟᱱᱟ᱾ ᱤᱱᱟᱹ ᱛᱮᱫᱚ ᱡᱚᱲ, ᱡᱚᱲ, ᱱᱚᱣᱟ ᱫᱚ ᱡᱩᱨᱤ ᱨᱮᱭᱟᱜ ᱢᱤᱫᱴᱮᱡ ᱤᱭᱟᱹ ᱠᱟᱱᱟ, ᱡᱚᱲ, ᱡᱚᱲ᱾ ᱨᱚᱲ, ᱨᱚᱲ, ᱱᱚᱣᱟ ᱫᱚ ᱛᱳᱲ, ᱛᱳᱲ᱾ ᱱᱩᱠᱩ ᱫᱚ ᱢᱤᱫ ᱞᱮᱠᱟᱱ ᱜᱩᱰᱩ ᱠᱟᱱᱟ ᱠᱚ, ᱛᱳᱲ᱾ ᱤᱱᱟᱹ ᱠᱟᱛᱮ ᱫᱚ ᱥᱟᱲ, ᱥᱟᱲ, ᱵᱟᱦᱟ ᱥᱟᱲ ᱟᱠᱟᱱᱟ᱾ ᱤᱱᱟᱹ ᱠᱟᱛᱮ ᱫᱚ ᱮᱲᱮ, ᱮᱲᱮ᱾ ᱤᱱᱟᱹ ᱠᱟᱛᱮ ᱵᱚᱱ ᱧᱮᱞᱟ ᱦᱮᱲ, ᱦᱮᱲ᱾ ᱤᱱᱟᱹ ᱠᱟᱛᱮ ᱵᱚᱱ ᱧᱮᱞᱟ ᱜᱩᱲ, ᱜᱩᱲ᱾ ᱤᱱᱟᱹ ᱠᱟᱛᱮ ᱵᱚᱱ ᱧᱮᱞᱟ ᱞᱟᱲ, ᱞᱟᱲ᱾ ᱤᱱᱟᱹ ᱠᱟᱛᱮ ᱵᱚᱱ ᱧᱮᱞᱟ ᱲᱟ ᱛᱮ ᱵᱮᱱᱟᱜ ᱥᱟᱵᱟᱫ ᱥᱚᱲᱮ, ᱥᱚᱲᱮ᱾ ᱤᱱᱟᱹ ᱠᱟᱛᱮ ᱲᱟ ᱛᱮ ᱵᱮᱱᱟᱜ ᱥᱟᱵᱟᱫ ᱵᱚᱱ ᱧᱮᱞᱟ ᱦᱮᱲᱮ, ᱦᱮᱲᱮ᱾ ᱚᱱᱠᱟᱜᱮ ᱟᱨᱦᱚᱸ ᱞᱟᱵᱟᱲ ᱢᱮᱱᱟᱜᱼᱟ, ᱵᱷᱟᱨᱟᱲ ᱢᱮᱱᱟᱜᱼᱟ, ᱡᱟᱲᱟᱣ ᱢᱮᱱᱟᱜᱼᱟ, ᱞᱟᱲᱟᱣ ᱢᱮᱱᱟᱜᱼᱟ, ᱟᱨᱟᱬ ᱢᱮᱱᱟᱜᱼᱟ, ᱵᱷᱟᱲᱵᱷᱟᱲᱟᱣ ᱢᱮᱱᱟᱜᱼᱟ᱾ ᱟᱨ ᱟᱯᱮ ᱦᱚᱸ ᱫᱤᱥᱟᱹᱭ ᱛᱟᱵᱚᱱ ᱯᱮ᱾ ᱢᱟᱦᱟᱥᱚᱭ᱾ ᱦᱮᱸ, ᱦᱮᱸ᱾ ᱢᱮᱱᱫᱟᱹᱧ, ᱦᱮᱲ ᱢᱟᱱᱮ ᱫᱚ ᱪᱮᱫ ᱠᱟᱱᱟ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱮᱲ, ᱦᱮᱲ᱾ ᱦᱮᱸ, ᱦᱮᱲ ᱫᱚ ᱡᱟᱦᱟᱱᱟᱜ ᱛᱤᱨᱮᱵᱚᱱ ᱱᱟᱦᱮᱞ ᱛᱮᱵᱚ ᱥᱤᱭᱳᱜ ᱠᱟᱱᱟ, ᱟᱫᱚ ᱚᱱᱟ ᱫᱚ ᱦᱟᱥᱟ ᱨᱮ ᱥᱤᱭᱳᱜ ᱡᱚᱠᱷᱚᱡ ᱚᱱᱟ ᱫᱚ ᱪᱤᱠᱟᱹᱜ ᱠᱟᱱᱟ? ᱦᱮᱲᱚᱜ ᱠᱟᱱᱟ᱾ ᱚ, ᱟᱪᱪᱷᱟ, ᱟᱪᱪᱷᱟ, ᱟᱪᱪᱷᱟ᱾ ᱦᱮᱸ, ᱦᱮᱲᱚᱜ ᱠᱟᱱᱟ, ᱦᱮᱸ᱾ ᱥᱮ ᱡᱟᱦᱟᱱᱟᱜ ᱥᱟᱵᱚᱞ ᱛᱮᱵᱚ ᱞᱟᱭᱮᱫ ᱠᱟᱱᱟ, ᱦᱳᱭ᱾ ᱦᱮᱸ, ᱟᱫᱚ ᱚᱱᱟ ᱫᱚ ᱦᱮᱲᱚᱜᱼᱟ᱾ ᱥᱮ ᱡᱟᱦᱟᱱᱟᱜ ᱚᱱᱠᱟᱱᱟᱜ ᱵᱚᱱ ᱤᱭᱟᱹᱭᱮᱫ ᱠᱟᱱᱟ, ᱠᱟᱹᱢᱤᱭᱮᱫ ᱠᱟᱱᱟ᱾ ᱦᱮᱸ, ᱦᱮᱸ᱾ ᱟᱫᱚ ᱚᱱᱟ ᱫᱚ ᱛᱤᱨᱮ ᱡᱟᱦᱟᱱᱟᱜ ᱵᱚ ᱞᱟᱭᱮᱫ ᱠᱟᱱᱟ, ᱪᱟᱦᱮ ᱫᱚ ᱚᱱᱟ ᱫᱚ ᱜᱟᱹᱭᱛᱤ ᱛᱮᱵᱚ ᱞᱟᱭ, ᱥᱟᱵᱚᱞ ᱛᱮᱵᱚ ᱞᱟᱭ, ᱥᱮ ᱠᱷᱩᱱᱴᱤ, ᱪᱩᱭᱜᱟᱹ ᱠᱷᱩᱱᱴᱤ ᱛᱮᱵᱚ ᱞᱟᱭ, ᱟᱫᱚ ᱚᱱᱟ ᱫᱚ ᱦᱮᱲᱚᱜᱼᱟ ᱚᱱᱟ ᱫᱚ, ᱦᱮᱸ᱾ ᱚᱱᱟ ᱨᱮ ᱚᱠᱟ ᱫᱷᱟᱨ ᱠᱟᱱᱟ, ᱚᱱᱟ ᱫᱚ ᱵᱟᱹᱭ ᱵᱟᱹᱭ ᱛᱮ ᱠᱚᱢ ᱪᱟᱞᱟᱜᱼᱟ᱾ ᱟᱫᱚ ᱚᱱᱟ ᱜᱮᱵᱚ ᱢᱮᱱᱟ ᱦᱮᱲ ᱮᱱᱟ᱾ ᱥᱮ ᱱᱚᱣᱟ ᱫᱚ ᱟᱨ ᱢᱤᱫᱴᱮᱡ ᱵᱚ ᱵᱮᱣᱦᱟᱨᱟ, ᱥᱟᱠᱟᱢ ᱵᱚ ᱤᱭᱟᱹᱭᱮᱫ ᱠᱟᱱᱟ, ᱦᱮᱲ ᱢᱮ᱾ ᱟᱫᱚ ᱚᱱᱮ ᱚᱱᱠᱟ ᱠᱟᱱᱟ᱾ ᱟᱫᱚ ᱟᱯᱮ ᱦᱚᱸ ᱫᱤᱥᱟᱹ ᱫᱚᱦᱚ ᱛᱟᱵᱚᱱ ᱯᱮ, ᱲᱟ ᱛᱮ ᱵᱮᱱᱟᱜ ᱟᱠᱷᱚᱨ ᱠᱚ ᱟᱨ ᱪᱮᱫ ᱠᱚ ᱢᱮᱱᱟᱜᱼᱟ? ᱟᱫᱚ ᱢᱤᱫ ᱜᱷᱟᱹᱲᱤ ᱵᱟᱫᱽ ᱜᱮ ᱱᱚᱣᱟᱧ ᱠᱩᱞᱤ ᱵᱚᱱᱟ ᱦᱟᱸᱜ᱾ ᱟᱫᱚ ᱫᱤᱥᱟᱹ ᱫᱚᱦᱚᱭ ᱛᱟᱵᱚᱱ ᱯᱮ, ᱡᱮᱢᱚᱱ ᱟᱯᱮ ᱦᱚᱸᱯᱮ ᱞᱟᱹᱭ ᱫᱟᱲᱮᱭᱟᱜ᱾ ᱱᱚᱣᱟ ᱵᱚᱱ ᱫᱤᱥᱟᱹ ᱫᱚᱦᱚᱭᱟ, ᱲᱟ᱾ ᱱᱚᱣᱟ ᱫᱚ ᱲᱟ ᱠᱟᱱᱟ, ᱥᱟᱱᱛᱟᱞᱤ ᱨᱮ ᱲᱟ᱾ ᱟᱨ ᱱᱚᱣᱟᱛᱮ ᱵᱮᱱᱟᱜ ᱥᱟᱵᱟᱫ ᱠᱚ ᱫᱚ, ᱟᱨ ᱱᱚᱣᱟᱛᱮ ᱵᱮᱱᱟᱜ ᱥᱟᱵᱟᱫ ᱫᱚ ᱮᱦᱚᱵ ᱨᱮᱫᱚ ᱵᱟᱝ ᱛᱟᱦᱮᱱᱟ, ᱛᱟᱞᱟᱨᱮ ᱛᱟᱦᱮᱱᱟ ᱥᱮ ᱢᱩᱪᱟᱹᱫ ᱨᱮ ᱱᱚᱣᱟ ᱫᱚ ᱛᱟᱦᱮᱸ ᱫᱟᱲᱮᱭᱟᱜᱼᱟ᱾ ᱟᱫᱚ ᱚᱸᱰᱮ ᱵᱚᱱ ᱧᱮᱞ ᱠᱮᱫᱟ ᱵᱚᱲ, ᱡᱚᱲ, ᱨᱚᱲ, ᱛᱳᱲ, ᱥᱟᱲ, ᱮᱲᱮ, ᱦᱮᱲ, ᱜᱩᱲ, ᱞᱟᱲ, ᱥᱚᱲᱮ, ᱦᱮᱲᱮ᱾ ᱦᱮᱲᱮ ᱡᱚᱛᱚ ᱦᱚᱲ ᱜᱮ ᱯᱟᱥᱮᱡ ᱵᱚ ᱵᱩᱡᱷᱟᱹᱣᱮᱫ ᱠᱟᱱᱟ᱾ ᱱᱚᱣᱟ ᱫᱚ ᱦᱩᱲᱩ ᱠᱷᱚᱡ ᱩᱰᱩᱝᱚᱜ ᱛᱤᱨᱮ ᱟᱵᱚ ᱵᱚ ᱦᱩᱲᱩᱝᱮᱫ ᱠᱟᱱᱟ, ᱤᱱᱟᱹ ᱠᱟᱛᱮ ᱱᱚᱣᱟ ᱪᱟᱣᱞᱮ ᱵᱷᱮᱜᱟᱨᱚᱜ ᱠᱟᱱ ᱠᱷᱟᱡ ᱚᱱᱟ ᱫᱚ, ᱚᱱᱟ ᱨᱮᱭᱟᱜ ᱚᱠᱟ ᱪᱚᱠᱟᱜ ᱛᱮᱫ, ᱚᱱᱟ ᱫᱚ ᱦᱮᱲᱮ, ᱥᱮ ᱦᱩᱲᱩ ᱨᱮᱭᱟᱜ ᱚᱠᱟ ᱫᱚ ᱚᱠᱟ ᱫᱚ ᱫᱟᱱᱟ ᱵᱟᱝ ᱦᱩᱭᱩᱜ, ᱚᱱᱟ ᱫᱚ ᱦᱮᱲᱮ ᱵᱚ ᱢᱮᱛᱟᱣᱟᱜᱼᱟ, ᱮᱠᱮᱱ ᱦᱮᱲᱮ ᱜᱮ ᱦᱩᱭᱱᱟ᱾ ᱟᱫᱚ ᱲᱟ ᱛᱮ ᱵᱮᱱᱟᱜ ᱟᱠᱷᱚᱨ ᱠᱚ ᱫᱤᱥᱟᱹ ᱫᱚᱦᱚᱭ ᱛᱟᱵᱚᱱ ᱯᱮ ᱦᱟᱸᱜ, ᱢᱤᱫ ᱜᱷᱟᱹᱲᱤ ᱵᱟᱫ ᱤᱧ ᱠᱩᱞᱤ ᱵᱚᱱᱟ᱾ ᱤᱱᱟᱹ ᱠᱟᱛᱮ ᱫᱚ ᱟᱨ ᱢᱤᱫᱴᱮᱡ ᱵᱚᱱ ᱧᱮᱞᱟ, ᱲᱟ, ᱲᱟ᱾ ᱚᱱᱟ ᱫᱚ ᱯᱟᱥᱮᱡ ᱥᱠᱨᱤᱱ ᱨᱮ ᱚᱠᱟ ᱴᱷᱮᱡ ᱪᱚ ᱱᱚᱣᱟ ᱫᱚ ᱦᱤᱲᱤᱧ ᱟᱠᱟᱱᱟ᱾ ᱟᱫᱚ ᱲᱟ ᱨᱮᱭᱟᱜ ᱵᱮᱣᱦᱟᱨ ᱦᱚᱸ ᱟᱹᱰᱤ ᱠᱚᱢ ᱜᱮᱭᱟ᱾ ᱡᱮᱢᱚᱱ ᱠᱩᱲᱦᱤᱭᱟᱹ, ᱠᱩᱲᱦᱤᱭᱟᱹ, ᱠᱩᱲᱦᱱᱤ, ᱠᱩᱲᱦᱱᱤ, ᱵᱟᱰᱷᱤᱭᱟᱣ, ᱵᱟᱰᱷᱤᱭᱟᱣ, ᱢᱚᱛᱞᱚᱵ ᱱᱚᱣᱟ ᱫᱚ ᱵᱟᱰᱷᱤᱭᱟᱣ ᱫᱚ ᱰᱷᱮᱨ ᱪᱟᱞᱟᱜ᱾ ᱠᱩᱲᱦᱤᱭᱟᱹ, ᱱᱚᱰᱮ ᱫᱚ ᱲᱟᱹ ᱨᱮᱭᱟᱜ ᱟᱹᱰᱤ ᱡᱟᱹᱥᱛᱤ ᱵᱮᱣᱦᱟᱨ ᱦᱩᱭᱩᱜ ᱠᱟᱱᱟ, ᱥᱮ ᱱᱚᱣᱟ ᱨᱮ ᱟᱹᱰᱤ ᱡᱟᱹᱥᱛᱤ ᱱᱚᱣᱟ ᱨᱮ ᱫᱟᱵᱟᱣ ᱞᱟᱜᱟᱜ ᱠᱟᱱᱟ᱾ ᱠᱩᱲᱦᱤᱭᱟᱹ, ᱲᱟ, ᱲᱟ, ᱲᱟ᱾ ᱱᱚᱣᱟ ᱛᱮᱦᱚᱸ ᱵᱮᱱᱟᱜ ᱥᱟᱵᱟᱫ ᱠᱚᱫᱚ ᱟᱹᱰᱤ ᱠᱚᱢ ᱜᱮᱭᱟ᱾ ᱠᱩᱲᱦᱤᱭᱟᱹ, ᱠᱩᱲᱦᱱᱤ, ᱰᱟᱹᱲᱦᱤᱭᱟᱹ, ᱵᱟᱲᱦᱤᱭᱟᱣ, ᱰᱟᱹᱲᱦᱤᱭᱟᱣ, ᱱᱚᱝᱠᱟᱱᱟᱜ ᱢᱤᱫ ᱵᱟᱨ ᱥᱟᱵᱟᱫ ᱚᱠᱟ ᱫᱚ ᱲᱟ ᱛᱮ ᱵᱮᱱᱟᱜ ᱠᱟᱱᱟ᱾ ᱡᱟᱹᱥᱛᱤ ᱥᱟᱵᱟᱫ ᱱᱚᱣᱟ ᱲᱟ ᱛᱮᱫᱚ ᱵᱟᱹᱱᱩᱜᱼᱟ᱾ ᱮᱱᱛᱮ ᱨᱮᱦᱚᱸ ᱟᱵᱚ ᱵᱚᱱ ᱵᱮᱣᱦᱟᱨ ᱤᱫᱤᱭᱮᱫ ᱠᱟᱱᱛᱮ ᱥᱮᱵᱚᱱ ᱨᱚᱲᱮᱫ ᱠᱟᱱᱛᱮ ᱱᱚᱣᱟ ᱫᱚ ᱟᱠᱷᱚᱨ ᱞᱮᱠᱟᱛᱮ, ᱟᱥᱚᱠᱟᱭᱛᱮ ᱫᱤᱥᱟᱹ ᱫᱚᱦᱚᱭᱟᱵᱚᱱ, ᱱᱚᱣᱟ ᱫᱚ ᱫᱮᱵᱽᱱᱟᱜᱚᱨᱤ ᱟᱠᱷᱚᱨ ᱨᱮᱭᱟᱜ ᱚᱠᱟ ᱵᱚᱨᱱᱚᱢᱟᱞᱟ ᱠᱟᱱᱟ, ᱚᱱᱟ ᱨᱮᱭᱟᱜ ᱠᱷᱚᱡ ᱜᱮ ᱥᱟᱱᱛᱟᱞᱤ ᱨᱳᱢᱟᱱ ᱦᱚᱸ ᱵᱮᱱᱟᱣ ᱟᱠᱟᱱᱟ᱾ ᱚᱱᱟ ᱞᱮᱠᱟᱛᱮ ᱵᱟᱝᱞᱟ ᱨᱮᱦᱚᱸ ᱲᱟ ᱨᱮᱭᱟᱜ ᱵᱮᱣᱦᱟᱨ ᱢᱮᱱᱟᱜᱼᱟ, ᱦᱤᱱᱫᱤ ᱨᱮᱦᱚᱸ ᱲᱟ ᱨᱮᱭᱟᱜ ᱵᱮᱣᱦᱟᱨ ᱢᱮᱱᱟᱜᱼᱟ᱾ ᱚᱱᱟ ᱞᱮᱠᱟᱛᱮ ᱥᱟᱱᱛᱟᱞᱤ ᱨᱮᱦᱚᱸ ᱠᱤᱪᱷᱩ ᱠᱚᱢ, ᱡᱟᱹᱥᱛᱤ ᱫᱚ ᱵᱟᱹᱱᱩᱜᱼᱟ᱾ ᱟᱨ ᱚᱱᱟ ᱞᱮᱠᱟᱛᱮ ᱱᱚᱣᱟ ᱟᱠᱷᱚᱨ ᱦᱚᱸ ᱫᱚᱦᱚ ᱟᱠᱟᱱᱟ᱾ ᱟᱫᱚ ᱱᱚᱰᱮ ᱵᱚᱱ ᱧᱮᱞᱮᱫ ᱠᱟᱱᱟ ᱠᱩᱲᱦᱤᱭᱟᱹ᱾ ᱟᱫᱚ ᱤᱱᱟᱹ ᱠᱟᱛᱮ ᱫᱚ ᱢᱮᱱᱟᱜᱼᱟ ᱠᱩᱲᱦᱱᱤ᱾ ᱟᱫᱚ ᱚᱱᱟ ᱛᱮᱵᱚ ᱫᱤᱥᱟᱹᱭᱟ, ᱱᱚᱣᱟᱛᱮ ᱵᱮᱱᱟᱜ ᱥᱟᱵᱟᱫ ᱠᱚᱫᱚ ᱠᱚᱢ ᱜᱮᱭᱟ, ᱢᱮᱱᱠᱷᱟᱱ ᱱᱚᱣᱟ ᱵᱚᱱ ᱵᱮᱣᱦᱟᱨᱮᱫ ᱠᱟᱱᱛᱮ ᱱᱚᱣᱟ ᱦᱚᱸ ᱟᱠᱷᱚᱨ ᱞᱮᱠᱟᱛᱮ ᱫᱚᱦᱚ ᱟᱠᱟᱱᱟ ᱥᱮ ᱥᱮᱞᱮᱫ ᱟᱠᱟᱱᱟ᱾ ᱟᱫᱚ ᱮᱱᱟ ᱨᱮᱜᱮᱧ ᱞᱟᱹᱭ ᱞᱟᱦᱟ ᱟᱠᱟᱫᱟ, ᱲᱟ ᱛᱮ ᱵᱮᱱᱟᱜ ᱥᱟᱵᱟᱫ ᱠᱚ ᱞᱟᱹᱭ ᱛᱟᱵᱚᱱ ᱯᱮ᱾ ᱲᱟ, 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 ᱡᱮᱢᱚᱱ ᱵᱚᱲ, ᱡᱚᱲ, ᱨᱚᱲ᱾ ᱟᱫᱚ ᱤᱧ ᱚᱠᱟ ᱠᱚᱧ ᱞᱟᱹᱭ ᱠᱮᱫ, ᱚᱱᱟ ᱠᱚᱦᱚᱸ ᱟᱯᱮ ᱯᱮ ᱞᱟᱹᱭ ᱫᱟᱲᱮᱭᱟᱜᱼᱟ, ᱥᱮ ᱚᱱᱟ ᱠᱷᱚᱱ ᱮᱴᱟᱜᱟᱜ ᱟᱯᱮ ᱪᱮᱫ ᱯᱮ ᱫᱤᱥᱟᱹᱭᱮᱫ ᱠᱟᱱᱟ, ᱚᱱᱟ ᱠᱚ ᱞᱟᱹᱭ ᱛᱟᱵᱚᱱ ᱯᱮ᱾ ᱰᱷᱚᱸᱲ᱾ ᱦᱮᱸ, ᱰᱷᱚᱸᱲ, ᱟᱹᱰᱤ ᱢᱚᱡᱽ᱾ ᱯᱮᱲᱟ᱾ ᱯᱟᱲᱣᱟ, ᱯᱟᱲᱣᱟ᱾ ᱦᱮᱸ, ᱯᱮᱲᱟ᱾ ᱯᱟᱨᱣᱟ, ᱯᱟᱨᱣᱟ᱾ ᱯᱟᱨᱣᱟ ᱫᱚ ᱵᱟᱝ ᱦᱩᱭᱩᱜᱼᱟ᱾ ᱜᱚᱲᱚ᱾ ᱦᱮᱸ, ᱜᱚᱲᱚ, ᱟᱹᱰᱤ ᱢᱚᱡᱽ᱾ ᱛᱚᱲᱟ᱾ ᱦᱩᱲᱩ, ᱞᱩᱲᱩ᱾ ᱦᱮᱸ, ᱦᱩᱲᱩ, ᱞᱩᱲᱩ, ᱛᱚᱲᱟ᱾ ᱵᱟᱢᱵᱷᱮᱲ᱾ ᱦᱮᱸ, ᱦᱮᱸ, ᱟᱹᱰᱤ ᱢᱚᱡᱽ᱾ ᱵᱟᱢᱵᱷᱮᱲ ᱢᱟᱦᱟᱥᱚᱭ, ᱵᱟᱢᱵᱷᱮᱲ᱾ ᱦᱮᱸ, ᱴᱷᱤᱠ, ᱟᱹᱰᱤ ᱢᱚᱡᱽ᱾ ᱟᱨ ᱡᱟᱦᱟᱸᱭ ᱠᱚ? ᱱᱟᱹᱲᱤ᱾ ᱦᱮᱸ, ᱱᱟᱹᱲᱤ᱾ ᱠᱩᱲᱤ᱾ ᱠᱩᱲᱤ, ᱟᱹᱰᱤ ᱢᱚᱡᱽ᱾ ᱜᱟᱹᱨᱩᱲ᱾ ᱨᱟᱹᱲ᱾ ᱨᱟᱹᱲ, ᱴᱷᱤᱠ, ᱟᱹᱰᱤ ᱢᱚᱡᱽ, ᱜᱟᱹᱨᱩᱲ᱾ ᱫᱟᱲᱮ᱾ ᱫᱟᱲᱮ, ᱡᱷᱩᱲᱤ᱾ ᱰᱷᱮᱬᱮ ᱰᱷᱮᱬᱮ᱾ ᱰᱷᱮᱬᱮ ᱰᱷᱮᱬᱮ᱾ ᱜᱚᱲᱟ᱾ ᱠᱚᱲᱟ᱾ ᱜᱚᱲᱟ, ᱜᱚᱲᱟ᱾ ᱜᱚᱲᱟ, ᱦᱮᱸ, ᱟᱹᱰᱤ ᱢᱚᱡᱽ, ᱜᱚᱲᱟ᱾ ᱡᱟᱹᱨᱩᱲ᱾ ᱡᱟᱹᱨᱩᱲ᱾ ᱨᱮᱭᱟᱲ᱾ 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 ᱦᱮᱸ, ᱨᱮᱭᱟᱲ, ᱟᱹᱰᱤ ᱢᱚᱡᱽ᱾ ᱟᱫᱚ ᱟᱭᱢᱟ ᱥᱟᱨᱦᱟᱣ, ᱟᱹᱰᱤ ᱢᱚᱡᱽ ᱱᱚᱣᱟ ᱯᱮ ᱞᱟᱹᱭ ᱠᱮᱫ ᱛᱟᱵᱚᱱᱟ᱾ ᱟᱫᱚ ᱫᱤᱥᱟᱹ ᱫᱚᱦᱚ ᱠᱟᱜ ᱵᱚᱱ᱾ ᱦᱮᱸ, ᱜᱚᱬᱮ᱾ ᱟᱫᱚ ᱟᱭᱢᱟ ᱥᱟᱨᱦᱟᱣ, ᱟᱭᱢᱟ ᱦᱚᱲ ᱜᱮ ᱟᱹᱰᱤ ᱢᱚᱡᱽ ᱟᱨ ᱟᱹᱰᱤ ᱡᱚᱛᱷᱟᱛ ᱯᱮ ᱞᱟᱹᱭ ᱠᱮᱫ ᱛᱟᱵᱚᱱᱟ᱾ ᱟᱨ ᱫᱤᱥᱟᱹ ᱫᱚᱦᱚ ᱠᱟᱜᱼᱟ ᱵᱚᱱ, ᱚᱱᱟ ᱧᱮᱞ ᱴᱷᱤᱠ ᱠᱟᱜᱼᱟ ᱵᱚᱱ, ᱡᱮᱢᱚᱱ ᱛᱟᱭᱚᱢ ᱫᱟᱨᱟᱢ ᱚᱱᱟ ᱫᱚ ᱟᱵᱚ ᱨᱚᱲ ᱨᱮ, ᱚᱞ ᱨᱮ ᱚᱱᱟ ᱫᱚ ᱟᱹᱰᱤ ᱢᱚᱡᱽ ᱛᱮᱵᱚᱱ ᱵᱮᱣᱦᱟᱨ ᱫᱟᱲᱮᱭᱟᱜ᱾ ᱟᱨ ᱡᱩᱫᱤ ᱯᱟᱲᱦᱟᱣ ᱡᱚᱠᱷᱚᱡ ᱦᱚᱸ ᱱᱚᱣᱟ ᱫᱚ ᱡᱮᱢᱚᱱ ᱵᱚ ᱩᱯᱨᱩᱢ ᱫᱟᱲᱮᱭᱟᱜ᱾ ᱤᱱᱟᱹ ᱠᱟᱛᱮ ᱞᱟᱦᱟ ᱥᱮᱫ ᱵᱚ ᱪᱟᱞᱟᱜᱼᱟ᱾ ᱱᱚᱣᱟ ᱫᱚ ᱱᱚᱰᱮ ᱚᱠᱟ ᱥᱠᱨᱤᱱ ᱨᱮ ᱧᱮᱞᱚᱜ ᱠᱟᱱ ᱠᱷᱟ, ᱜᱷᱟ, ᱪᱷᱟ, ᱡᱷᱟ, ᱛᱷᱟ, ᱫᱷᱟ, ᱯᱷᱟ, ᱵᱷᱟ᱾ ᱱᱚᱣᱟ ᱠᱚᱫᱚ ᱦᱤᱱᱫᱤ ᱛᱮᱠᱚ ᱢᱮᱱᱟ ᱢᱟᱦᱟᱯᱨᱟᱱ᱾ ᱟᱨ ᱟᱵᱚ ᱥᱟᱱᱛᱟᱞᱤ ᱛᱮᱵᱚ ᱢᱮᱛᱟᱣᱟᱜ ᱠᱟᱱᱟ ᱱᱚᱣᱟ ᱫᱚ ᱟᱸᱴ ᱟᱲᱟᱝ ᱠᱚ᱾ ᱱᱚᱣᱟ ᱚᱠᱟ ᱟᱠᱷᱚᱨ ᱠᱟᱱ, ᱱᱚᱣᱟ ᱫᱚ ᱟᱹᱰᱤ ᱡᱟᱹᱥᱛᱤ, ᱟᱹᱰᱤ ᱟᱸᱴ ᱥᱟᱞᱟᱜ ᱵᱚ ᱨᱚᱲᱮᱫ ᱠᱟᱱᱟ᱾ ᱱᱚᱣᱟ ᱨᱮᱫᱚ ᱦᱚᱭ ᱟᱹᱰᱤ ᱡᱟᱹᱥᱛᱤ ᱵᱚ ᱵᱮᱣᱦᱟᱨᱮᱫ ᱠᱟᱱᱟ᱾ ᱠᱷ, ᱠᱷ, ᱠᱷᱟ, ᱜᱷᱟ, ᱟᱹᱰᱤ ᱡᱟᱹᱥᱛᱤ ᱱᱚᱣᱟ ᱨᱮᱫᱚ ᱦᱚᱭ ᱨᱮᱭᱟᱜ ᱵᱮᱣᱦᱟᱨ ᱦᱩᱭᱩᱜ ᱠᱟᱱᱟ᱾ ᱚᱱᱮ ᱚᱱᱠᱟᱱ ᱟᱠᱷᱚᱨ ᱚᱠᱟ ᱨᱮᱫᱚ ᱨᱚᱲ ᱥᱟᱰᱮ ᱞᱟᱹᱜᱤᱫ ᱦᱚᱭ ᱨᱮᱭᱟᱜ ᱟᱹᱰᱤ ᱡᱟᱹᱥᱛᱤ ᱵᱮᱣᱦᱟᱨ ᱦᱩᱭᱩᱜ ᱠᱟᱱᱟ᱾ ᱠᱷᱟ, ᱜᱷᱟ, ᱪᱷᱟ, ᱡᱷᱟ, ᱛᱷᱟ, ᱫᱷᱟ, ᱯᱷᱟ, ᱵᱷᱟ᱾ ᱱᱚᱣᱟ ᱟᱠᱷᱚᱨ ᱡᱩᱫᱤ ᱟᱵᱚ ᱵᱚᱱ ᱪᱮᱫ ᱞᱮᱠᱷᱟᱡ, ᱱᱚᱣᱟ ᱡᱩᱫᱤ ᱟᱵᱚ ᱵᱚ ᱫᱤᱥᱟᱹ ᱫᱚᱦᱚ ᱞᱮᱠᱷᱟᱡ, ᱛᱚᱵᱮ ᱫᱩᱱᱤᱭᱟᱹ ᱨᱮ ᱡᱟᱦᱟᱸᱴᱟᱜ ᱣᱟᱨᱰ ᱥᱮ ᱥᱟᱵᱟᱫ ᱜᱮ ᱟᱵᱚ ᱵᱚ ᱟᱸᱡᱚᱢ, ᱟᱵᱚ ᱵᱚᱱ ᱟᱸᱡᱚᱢ, ᱛᱚᱵᱮ ᱚᱱᱟ ᱫᱚ ᱟᱹᱰᱤ ᱥᱟᱯᱷᱟ ᱛᱮ, ᱮᱠᱮᱱ ᱱᱤᱭᱟᱹ ᱢᱚᱛᱚ ᱫᱚ ᱵᱟᱝ, ᱨᱳᱢᱟᱱ ᱥᱟᱱᱛᱟᱞᱤ ᱛᱤᱱᱟᱹᱜ ᱟᱠᱷᱚᱨ ᱠᱚ ᱢᱮᱱᱟᱜᱼᱟ, ᱡᱩᱫᱤ ᱱᱚᱣᱟ ᱟᱵᱚ ᱵᱚᱱ ᱫᱤᱥᱟᱹ ᱫᱚᱦᱚᱭᱟ ᱟᱨ ᱵᱚ ᱪᱮᱫ ᱪᱟᱵᱟ ᱞᱮᱠᱷᱟᱡ, ᱡᱟᱦᱟᱸᱴᱟᱜ ᱥᱟᱵᱟᱫ ᱜᱮ, ᱪᱟᱦᱮ ᱫᱚ ᱚᱱᱟ ᱫᱚ ᱵᱟᱝᱞᱟ ᱠᱟᱱ, ᱪᱟᱦᱮ ᱫᱚ ᱤᱝᱞᱤᱥ ᱠᱟᱱ, ᱪᱟᱦᱮ ᱫᱚ ᱦᱤᱱᱫᱤ ᱠᱟᱱ, ᱟᱹᱰᱤ ᱡᱚᱛᱷᱟᱛ, ᱟᱹᱰᱤ ᱯᱩᱥᱴᱟᱹᱣ ᱛᱮ ᱱᱚᱣᱟ ᱛᱮᱢ ᱚᱞ ᱫᱟᱲᱮᱭᱟᱜᱼᱟ᱾ ᱦᱤᱱᱫᱤ ᱯᱷᱤᱞᱢ ᱠᱚ ᱟᱵᱚ ᱵᱚᱱ ᱧᱮᱞᱮᱫ ᱠᱟᱱᱟ, ᱟᱨ ᱚᱱᱟ ᱨᱮᱭᱟᱜ ᱚᱠᱟ ᱯᱳᱥᱴᱟᱨ ᱛᱟᱦᱮᱱ ᱠᱟᱱ, ᱫᱤᱥᱟᱹᱭᱟᱵᱚᱱ, ᱡᱟᱹᱥᱛᱤ ᱠᱟᱭ ᱫᱚ ᱚᱱᱟ ᱫᱚ ᱨᱳᱢᱟᱱ ᱛᱮ ᱚᱞ ᱛᱟᱦᱮᱱ ᱠᱟᱱᱟ᱾ ᱮᱱᱛᱮᱫ ᱨᱳᱢᱟᱱ ᱛᱮ ᱚᱞ ᱛᱟᱦᱮᱱ ᱠᱷᱟᱱ ᱫᱚ ᱡᱚᱛᱚ ᱦᱚᱲ ᱞᱮᱠᱟ ᱠᱚ ᱯᱟᱲᱦᱟᱣ ᱫᱟᱲᱮᱭᱟᱜ ᱠᱟᱱᱟ ᱥᱮᱠᱚ ᱵᱩᱡᱷᱟᱹᱣ ᱫᱟᱲᱮᱭᱟᱜ ᱠᱟᱱᱟ᱾ ᱟᱨ ᱱᱤᱛᱚᱜ ᱫᱚ ᱵᱟᱝᱞᱟ ᱯᱷᱤᱞᱢ ᱨᱮᱦᱚᱸ ᱢᱤᱫ ᱵᱟᱨᱤᱧ ᱧᱮᱞᱮᱫ ᱠᱟᱱᱟ ᱨᱳᱢᱟᱱ ᱛᱮ ᱚᱠᱟ ᱫᱚ ᱚᱞ ᱛᱟᱦᱮᱱ ᱠᱟᱱᱟ᱾ ᱟᱫᱚ ᱡᱩᱫᱤ ᱨᱳᱢᱟᱱ ᱥᱟᱱᱛᱟᱞᱤ ᱟᱵᱚ ᱵᱚᱱ ᱪᱮᱫ ᱞᱮᱠᱷᱟᱡ, ᱛᱚᱵᱮ ᱡᱟᱦᱟᱸᱴᱟᱜ ᱯᱟᱹᱨᱥᱤ ᱨᱮᱭᱟᱜ ᱡᱟᱦᱟᱸ ᱞᱮᱠᱟᱱ ᱥᱟᱵᱟᱫ ᱜᱮ, ᱚᱱᱟ ᱫᱚ ᱟᱹᱰᱤ ᱯᱩᱥᱴᱟᱹᱣ ᱛᱮᱵᱚ ᱚᱞ ᱫᱟᱲᱮᱭᱟᱜᱼᱟ᱾ ᱟᱫᱚ ᱫᱮᱞᱟ ᱱᱤᱛᱚᱜᱟᱜ ᱚᱠᱟ ᱠᱞᱟᱥ ᱠᱟᱱ, ᱚᱱᱟ ᱫᱚ ᱟᱸᱴ ᱟᱲᱟᱝ ᱠᱚᱵᱚᱱ ᱧᱮᱞᱟ᱾ ᱟᱨ ᱟᱸᱴ ᱟᱲᱟᱝ ᱠᱚ ᱚᱠᱟ ᱫᱚ ᱟᱵᱚᱣᱟᱜ ᱨᱚᱲ ᱨᱮ, ᱫᱤᱱᱟᱹᱢ ᱫᱤᱱᱟᱜ ᱨᱚᱲ ᱨᱮ ᱱᱚᱣᱟ ᱵᱚᱱ ᱵᱮᱣᱦᱟᱨᱮᱫ ᱠᱟᱱᱟ᱾ ᱟᱨ ᱛᱮᱦᱮᱧ ᱵᱚᱱ ᱫᱤᱥᱟᱹ ᱫᱚᱦᱚᱭᱟ ᱥᱮᱵᱚᱱ ᱧᱮᱞ ᱴᱷᱤᱠᱟ, ᱡᱮᱢᱚᱱ ᱱᱚᱣᱟᱛᱮ ᱪᱮᱫ ᱞᱮᱠᱟ ᱥᱟᱵᱟᱫ ᱵᱮᱱᱟᱜᱼᱟ ᱥᱮ ᱪᱮᱫ ᱞᱮᱠᱟ ᱱᱚᱣᱟ ᱫᱚ ᱥᱟᱵᱟᱫ ᱨᱮ ᱵᱮᱣᱦᱟᱨᱚᱜ ᱠᱟᱱᱟ, ᱱᱚᱣᱟ ᱵᱚᱱ ᱧᱮᱞ ᱴᱷᱤᱠ ᱠᱟᱜᱼᱟ, ᱱᱚᱣᱟ ᱵᱚᱱ ᱫᱤᱥᱟᱹ ᱫᱚᱦᱚ ᱠᱟᱜᱼᱟ᱾ ᱡᱮᱢᱚᱱ ᱛᱟᱭᱚᱢ ᱫᱟᱨᱟᱢ ᱟᱵᱚ ᱡᱚᱛᱷᱟᱛ ᱵᱚᱱ ᱚᱞ ᱫᱟᱲᱮᱭᱟᱜ ᱟᱨ ᱵᱚᱱ ᱯᱟᱲᱦᱟᱣ ᱫᱟᱲᱮᱭᱟᱜ᱾ ᱟᱨ ᱤᱠᱟᱹᱧ ᱠᱷᱚᱡᱚᱜᱼᱟ, ᱮᱱᱛᱮᱫ ᱵᱤᱡᱽᱞᱤ ᱫᱚ ᱱᱤᱛ ᱢᱟᱪᱷᱟ ᱜᱮ ᱟᱪᱠᱟ ᱜᱮ ᱪᱟᱞᱟᱣ ᱮᱱᱟ᱾ ᱟᱫᱚ ᱮᱱᱦᱚᱸ ᱥᱠᱨᱤᱱ ᱫᱚ ᱟᱹᱰᱤ ᱢᱚᱡᱽ ᱧᱮᱞᱚᱜ ᱠᱟᱱ ᱜᱮᱭᱟ᱾ ᱟᱫᱚ ᱠᱷᱟ, ᱱᱚᱰᱮ ᱵᱚᱱ ᱧᱮᱞᱮᱫ ᱠᱟᱱᱟ ᱠᱷᱟ, ᱠᱷᱟ ᱛᱮ ᱵᱮᱱᱟᱜ ᱥᱟᱵᱟᱫ, ᱱᱚᱰᱮ ᱵᱚᱱ ᱧᱮᱞᱮᱫ ᱠᱟᱱᱟ ᱠᱷᱚᱞ, ᱠᱷᱚᱞ, ᱠᱷᱚᱫᱽ, ᱠᱷᱚᱫᱽ᱾ ᱠᱷᱚᱫᱽ ᱫᱚ ᱡᱟᱦᱟᱱᱟᱜ ᱛᱤᱨᱮ ᱠᱷᱚᱫᱽ ᱠᱚ ᱩᱫᱩᱜᱟ, ᱛᱤᱱ ᱡᱚᱠᱷᱮᱡ ᱮᱱᱮᱡ ᱡᱚᱠᱷᱮᱡ ᱟᱭᱢᱟ ᱞᱮᱠᱟᱱ, ᱟᱭᱢᱟ ᱞᱮᱠᱟ ᱛᱤᱨᱮᱠᱚ ᱨᱩᱭᱮᱫ ᱠᱟᱱᱟ ᱥᱮ ᱟᱭᱢᱟ ᱞᱮᱠᱟ ᱛᱤᱨᱮᱠᱚ ᱮᱱᱮᱡ ᱠᱟᱱᱟ, ᱚᱱᱟ ᱵᱚ ᱢᱮᱛᱟᱜᱼᱟ ᱠᱷᱚᱫᱽ᱾ ᱟᱹᱰᱤ ᱠᱷᱚᱫᱽ ᱠᱚ ᱮᱱᱮᱡ ᱠᱟᱱᱟ, ᱟᱭᱢᱟ ᱠᱷᱚᱫᱽ ᱠᱚ ᱩᱫᱩᱜ ᱮᱫ ᱠᱟᱱᱟ᱾ ᱠᱷᱟᱛᱟ, ᱠᱷᱟᱛᱟ᱾ ᱤᱱᱟᱹ ᱠᱟᱛᱮ ᱵᱚᱱ ᱧᱮᱞᱟ ᱠᱷᱟ ᱛᱮ ᱵᱮᱱᱟᱜ ᱥᱟᱵᱟᱫ ᱠᱷᱟᱯᱨᱟ, ᱠᱷᱟᱯᱨᱟ᱾ ᱥᱮ ᱟᱨ ᱢᱤᱫᱴᱮᱡ ᱥᱟᱵᱟᱫ ᱱᱚᱰᱮ ᱢᱮᱱᱟᱜᱼᱟ ᱠᱷᱟᱨᱯᱟ, ᱠᱷᱟᱨᱯᱟ᱾ ᱱᱚᱣᱟ ᱫᱚ ᱢᱤᱫ ᱞᱮᱠᱟᱱᱟᱜ ᱪᱟᱹᱴᱠᱤ ᱠᱟᱱᱟ, ᱚᱠᱟ ᱫᱚ ᱥᱮᱫᱟᱭ ᱦᱚᱲ ᱡᱟᱹᱥᱛᱤ ᱠᱚ ᱵᱮᱣᱦᱟᱨᱮᱫ ᱠᱟᱱ ᱛᱟᱦᱮᱸ ᱠᱟᱱᱟ᱾ ᱤᱱᱟᱹ ᱠᱟᱛᱮ ᱠᱷᱟ ᱛᱮ ᱵᱮᱱᱟᱜ ᱥᱟᱵᱟᱫ ᱠᱷᱟᱞᱟᱜ, ᱠᱷᱟᱞᱟᱜ᱾ ᱤᱱᱟᱹ ᱠᱟᱛᱮ ᱠᱷᱟ ᱛᱮ ᱵᱮᱱᱟᱜ ᱥᱟᱵᱟᱫ ᱠᱷᱩᱨᱯᱤ᱾ ᱠᱷᱩᱨᱯᱤ ᱫᱚ ᱢᱤᱫ ᱞᱮᱠᱟᱱᱟᱜ ᱜᱷᱟᱥ ᱦᱮᱲᱦᱮᱫ, ᱜᱷᱟᱥ ᱚᱱᱟ ᱞᱟᱭ ᱞᱟᱹᱜᱤᱫ ᱥᱮ ᱦᱮᱲᱦᱮᱫ ᱞᱟᱹᱜᱤᱫ ᱢᱤᱫ ᱞᱮᱠᱟᱱᱟᱜ ᱢᱮᱲᱦᱮᱫ ᱨᱮᱭᱟᱜ ᱟᱵᱚ ᱵᱚᱱ ᱵᱮᱣᱦᱟᱨᱮᱫ ᱠᱟᱱᱟ ᱠᱷᱩᱨᱯᱤ᱾ ᱠᱷᱩᱫᱽᱱᱤ, ᱠᱷᱩᱫᱽᱱᱤ ᱫᱚ ᱡᱚᱛᱚ ᱦᱚᱲ ᱜᱮ ᱯᱟᱥᱮᱡ ᱵᱚᱱ ᱧᱮᱞ ᱟᱠᱟᱫ ᱠᱚᱣᱟ ᱥᱮ ᱱᱚᱣᱟ ᱠᱟᱛᱷᱟ ᱫᱚᱵᱚᱱ ᱟᱸᱡᱚᱢ ᱟᱠᱟᱫᱟ᱾ ᱠᱷᱚᱠᱭᱚ, ᱠᱷᱚᱠᱭᱚ᱾ ᱤᱱᱟᱹ ᱠᱟᱛᱮ ᱫᱚ ᱠᱷᱟ ᱛᱮ ᱵᱮᱱᱟᱜ ᱥᱟᱵᱟᱫ ᱠᱷᱟᱹᱨᱟᱹᱭ, ᱠᱷᱟᱹᱨᱟᱹᱭ᱾ ᱤᱱᱟᱹ ᱠᱟᱛᱮ ᱠᱷᱟ ᱛᱮ ᱵᱮᱱᱟᱜ ᱥᱟᱵᱟᱫ ᱠᱷᱟᱹᱡᱟᱹᱲᱤ, ᱠᱷᱟᱹᱡᱟᱹᱲᱤ᱾ ᱤᱱᱟᱹ ᱠᱟᱛᱮ ᱠᱷᱟ ᱛᱮ ᱵᱮᱱᱟᱜ ᱥᱟᱵᱟᱫ ᱦᱩᱭᱱᱟ ᱠᱷᱳ, ᱠᱷᱳ᱾ ᱱᱚᱰᱮ ᱫᱚ ᱚ ᱞᱟᱛᱟᱨ ᱨᱮ ᱫᱟᱜᱽ ᱚᱠᱟ ᱛᱟᱦᱮᱱ, ᱚᱱᱟ ᱛᱮᱫᱚ ᱠᱷᱚᱜ ᱦᱩᱭᱩᱜᱼᱟ᱾ ᱟᱫᱚ ᱠᱷᱚᱜ ᱨᱮᱭᱟᱜ ᱡᱟᱦᱟᱱ ᱢᱟᱱᱮ ᱵᱟᱝ ᱠᱟᱱᱟ, ᱚᱱᱟᱛᱮ ᱱᱚᱰᱮ ᱵᱚᱱ ᱧᱮᱞᱟ ᱥᱟᱫᱷᱟᱨᱚᱱ ᱚ, ᱚᱱᱟ ᱫᱚ ᱚ ᱦᱚᱸ ᱵᱟᱵᱚᱱ ᱵᱮᱣᱦᱟᱨᱟ ᱟᱨ ᱩ ᱦᱚᱸ ᱵᱟᱵᱚᱱ ᱵᱮᱣᱦᱟᱨᱟ᱾ ᱚᱱᱟ ᱫᱚ ᱛᱷᱚᱲᱟ ᱜᱟᱱ ᱚ ᱛᱟᱦᱮᱱᱟ, ᱛᱷᱚᱲᱟ ᱜᱟᱱ ᱩ ᱛᱟᱦᱮᱱᱟ᱾ ᱠᱷᱩ, ᱠᱷᱩ, ᱚᱠᱟ ᱫᱚ ᱟᱵᱚ ᱵᱚᱱ ᱢᱮᱱᱟ ᱠᱷᱩᱜ ᱢᱟᱸᱫᱟᱜ ᱠᱟᱹᱱᱟᱹᱧ ᱥᱮ ᱟᱹᱰᱤ ᱠᱟᱡᱟᱠ ᱤᱧ ᱠᱷᱩᱜ ᱮᱫ ᱠᱟᱱᱟ᱾ ᱟᱫᱚ ᱠᱷᱟ ᱛᱮ ᱵᱮᱱᱟᱜ ᱥᱟᱵᱟᱫ ᱱᱚᱣᱟ ᱵᱚᱱ ᱫᱤᱥᱟᱹ ᱫᱚᱦᱚᱭᱟ, ᱠᱷᱚᱞ, ᱠᱷᱚᱫ, ᱠᱷᱟᱛᱟ, ᱠᱷᱟᱯᱨᱟ, ᱠᱷᱟᱞᱟ, ᱠᱷᱩᱨᱯᱤ, ᱠᱷᱩᱫᱱᱤ, ᱠᱷᱚᱠᱭᱚ, ᱠᱷᱟᱹᱨᱟᱹᱭ, ᱠᱷᱟᱹᱡᱟᱹᱲᱤ, ᱠᱷᱳ᱾ ᱱᱚᱣᱟ ᱵᱚᱱ ᱫᱤᱥᱟᱹ ᱫᱚᱦᱚᱭᱟ᱾ ᱤᱱᱟᱹ ᱠᱟᱛᱮ ᱞᱟᱦᱟ ᱥᱮᱫ ᱵᱚᱱ ᱧᱮᱞᱟ᱾ ᱜᱷᱟ, ᱜᱷᱟ᱾ ᱟᱵᱚᱣᱟᱜ ᱚᱠᱟ ᱥᱟᱱᱛᱟᱞᱤ ᱦᱚᱨᱚᱯ ᱠᱟᱱ ᱠᱟ, ᱠᱷᱟ, ᱜᱟ, ᱜᱷᱟ᱾ ᱠᱟ ᱠᱷᱚᱡ, ᱠᱟ ᱛᱟᱭᱚᱢ ᱠᱷᱟ, ᱵᱟᱝᱞᱟ ᱨᱮᱦᱚᱸ ᱠᱷᱚ, ᱚᱠᱟ ᱫᱚ ᱟᱵᱚ ᱵᱚᱱ ᱨᱚᱲᱮᱫ ᱠᱟᱱᱟ᱾ ᱚᱱᱠᱟᱜᱮ ᱱᱚᱣᱟ ᱫᱚ ᱜᱟ, ᱜᱷᱟ, ᱟᱨ ᱵᱟᱝᱞᱟᱛᱮ ᱡᱟᱹᱥᱛᱤ, ᱵᱟᱝᱞᱟ ᱛᱮᱵᱚ ᱨᱚᱲᱮᱫ ᱠᱟᱱᱟ ᱜᱚ, ᱜᱷᱚ᱾ ᱟᱫᱚ ᱱᱚᱣᱟ ᱫᱚ ᱥᱟᱱᱛᱟᱞᱤ ᱛᱮ ᱜᱷᱟ ᱵᱚᱱ ᱢᱮᱱᱟ, ᱜᱷᱟ᱾ ᱜᱷᱟ ᱛᱮ ᱵᱮᱱᱟᱜ ᱥᱟᱵᱟᱫ ᱜᱷᱚᱱ᱾ ᱜᱷᱚᱱ ᱫᱚ ᱢᱤᱫ ᱞᱮᱠᱟᱱ ᱠᱩᱴᱟᱹᱥᱤ ᱞᱮᱠᱟᱱᱟᱜ ᱢᱮᱲᱦᱮᱫ ᱨᱮᱭᱟᱜ ᱡᱤᱱᱤᱥ ᱠᱟᱱᱟ ᱜᱷᱚᱱ᱾ ᱠᱩᱴᱟᱹᱥᱤ ᱠᱷᱚᱡ ᱞᱟᱹᱴᱩᱣᱟᱜ ᱚᱠᱟ ᱫᱚ ᱫᱷᱤᱨᱤ ᱠᱩᱴᱟᱹᱢ ᱞᱟᱹᱜᱤᱫ ᱚᱠᱟ ᱵᱚ ᱵᱮᱣᱦᱟᱨᱮᱫ ᱠᱟᱱ, ᱚᱱᱟ ᱫᱚ ᱜᱷᱚᱱ᱾ ᱜᱷᱩᱨ, ᱜᱷᱩᱨ, ᱜᱷᱩᱨ ᱜᱷᱩᱨᱟᱹᱣ, ᱱᱚᱣᱟ ᱵᱚ ᱨᱚᱲᱮᱫ ᱠᱟᱱᱟ, ᱜᱷᱩᱨ ᱜᱷᱩᱨ ᱟᱹᱪᱩᱨᱚᱜ ᱠᱟᱱᱟ, ᱜᱷᱩᱨ ᱜᱷᱩᱨᱮ ᱟᱹᱪᱩᱨᱚᱜ ᱠᱟᱱᱟ ᱥᱮ ᱜᱷᱩᱨ ᱜᱷᱩᱨᱟᱹᱜ ᱠᱟᱱᱟ᱾ ᱟᱨ ᱛᱤᱨᱮ ᱜᱤᱫᱽᱨᱟᱹ ᱠᱚ ᱜᱟᱹᱭ ᱠᱚ ᱜᱩᱯᱤᱭᱟ, ᱩᱱ ᱡᱚᱠᱷᱚᱡ ᱠᱚ ᱦᱚᱦᱚᱭᱟ, ᱜᱷᱩᱨ, ᱜᱷᱩᱨᱟᱹ, ᱱᱚᱝᱠᱟᱱᱟᱜ ᱥᱟᱵᱟᱫ ᱠᱚ ᱵᱮᱣᱦᱟᱨᱮᱫ ᱠᱟᱱᱟ᱾ ᱜᱷᱟᱴᱟᱣ, ᱡᱟᱦᱟᱱᱟᱜ ᱡᱩᱫᱤ ᱟᱵᱚ ᱵᱚᱱ ᱠᱚᱢ ᱵᱮᱥᱤᱭᱮᱫ ᱠᱟᱱ ᱠᱷᱟᱡ, ᱩᱱ ᱡᱚᱠᱷᱚᱡ ᱱᱚᱣᱟ ᱵᱮᱣᱦᱟᱨᱮᱫ ᱠᱟᱱᱟ, ᱛᱷᱚᱲᱟ ᱜᱷᱟᱴᱟᱣ ᱢᱮ, ᱥᱮ ᱜᱷᱟᱴᱟᱣ ᱧᱚᱜ ᱮᱱᱟ, ᱜᱷᱟᱴᱟᱣ ᱧᱤᱫᱟᱹ, ᱜᱷᱟᱴᱟᱣ ᱫᱤᱱ, ᱤᱱᱟᱹ ᱠᱟᱛᱮ ᱜᱷᱟ ᱛᱮ ᱵᱮᱱᱟᱜ ᱥᱟᱵᱟᱫ ᱜᱷᱟᱲᱣᱟ, ᱜᱷᱟᱲᱣᱟ᱾ ᱤᱱᱟᱹ ᱠᱟᱛᱮ ᱫᱚ ᱜᱷᱟ ᱛᱮ ᱵᱮᱱᱟᱜ ᱥᱟᱵᱟᱫ ᱦᱩᱭᱱᱟ ᱜᱷᱮᱨᱣᱟ, ᱜᱷᱮᱨᱣᱟ᱾ ᱜᱷᱮᱨᱣᱟ ᱫᱚ ᱢᱤᱫ ᱞᱮᱠᱟᱱ ᱫᱟᱜ ᱨᱮ ᱡᱤᱣᱤᱭᱟᱱ ᱠᱟᱱᱟ ᱠᱚ ᱜᱷᱮᱨᱣᱟ᱾ ᱟᱨ ᱢᱤᱫᱴᱮᱡ ᱱᱚᱣᱟ ᱫᱚ ᱛᱤᱨᱮ ᱫᱟᱜ ᱟᱹᱛᱩᱜᱼᱟ ᱟᱨ ᱠᱚᱪᱟ ᱢᱟᱪᱷᱟ ᱛᱟᱦᱮᱱᱟ, ᱚᱸᱰᱮ ᱫᱚ ᱫᱟᱜ ᱟᱹᱛᱩᱜ ᱡᱚᱠᱷᱚᱱ ᱚᱱᱟ ᱫᱚ ᱜᱷᱮᱨᱣᱟᱜᱼᱟ᱾ ᱚᱱᱟᱜᱮ ᱱᱚᱣᱟ ᱫᱚ ᱜᱷᱮᱨᱣᱟ᱾ ᱤᱱᱟᱹ ᱠᱟᱛᱮ ᱜᱷᱟ ᱛᱮ ᱵᱮᱱᱟᱜ ᱥᱟᱵᱟᱫ ᱜᱷᱟᱨᱚᱸᱡᱽ, ᱜᱷᱟᱨᱚᱸᱡᱽ᱾ ᱤᱱᱟᱹ ᱠᱟᱛᱮ ᱜᱷᱟ ᱛᱮ ᱵᱮᱱᱟᱜ ᱥᱟᱵᱟᱫ ᱦᱩᱭᱱᱟ ᱜᱷᱟᱴ, ᱫᱟᱜ ᱞᱩ ᱜᱷᱟᱴ ᱥᱮ ᱰᱟᱹᱰᱤ ᱜᱷᱟᱴ᱾ ᱤᱱᱟᱹ ᱠᱟᱛᱮ ᱫᱚ ᱜᱷᱟᱥ, ᱜᱷᱟᱥ᱾ ᱤᱱᱟᱹ ᱠᱟᱛᱮ ᱵᱚᱱ ᱧᱮᱞᱟ ᱜᱷᱟᱹᱴᱤ, ᱜᱷᱟᱹᱴᱤ ᱥᱮ ᱜᱷᱟᱹᱴ, ᱡᱟᱦᱟᱱᱟᱜ ᱵᱚ ᱜᱷᱟᱹᱴᱮᱫ ᱠᱟᱱᱟ, ᱠᱟᱹᱭ ᱜᱷᱟᱹᱴᱤ ᱥᱮ ᱠᱟᱹᱭ ᱜᱷᱟᱹᱴ, ᱡᱟᱦᱟᱱᱟᱜ ᱵᱚ ᱜᱷᱟᱹᱴᱮᱫ ᱠᱟᱱᱟ᱾ ᱤᱱᱟᱹ ᱠᱟᱛᱮ ᱫᱚ ᱧᱮᱞᱮᱫ ᱠᱟᱱᱟ ᱵᱚ ᱜᱷᱟᱱᱴᱤ, ᱜᱷᱟᱱᱴᱤ᱾ ᱤᱱᱟᱹ ᱠᱟᱛᱮ ᱫᱚ ᱜᱷᱟᱴᱟᱢᱟᱹᱨ, ᱟᱹᱰᱤ ᱜᱷᱟᱴᱟᱢᱟᱹᱨ ᱠᱤᱱ ᱞᱟᱹᱲᱦᱟᱹᱭ ᱠᱟᱱᱟ᱾ ᱤᱱᱟᱹ ᱠᱟᱛᱮ ᱫᱚ ᱜᱷᱟᱹᱱᱤ, ᱜᱷᱟᱹᱱᱤ ᱫᱚ ᱥᱩᱱᱩᱢ ᱞᱮᱱ ᱚᱠᱟ ᱠᱟᱴ ᱨᱮᱭᱟᱜ ᱛᱟᱦᱮᱱ ᱠᱟᱱᱟ, ᱚᱱᱟᱜᱮ, ᱥᱮ ᱚᱠᱟᱴᱟᱜ ᱛᱮᱫᱚ ᱥᱩᱱᱩᱢ ᱵᱚ ᱞᱮᱱᱮᱫ ᱠᱟᱱᱟ, ᱚᱱᱟᱜᱮ ᱜᱷᱟᱹᱱᱤ ᱫᱚᱵᱚ ᱢᱮᱛᱟᱣᱟᱜ ᱠᱟᱱᱟ᱾ ᱟᱫᱚ ᱜᱷᱟ ᱛᱮ ᱵᱮᱱᱟᱜ ᱥᱟᱵᱟᱫ ᱠᱚ ᱫᱤᱥᱟᱹ ᱫᱚᱦᱚ ᱠᱟᱜᱼᱟ ᱵᱚᱱ᱾ ᱜᱷᱟ, ᱜᱷᱚᱱ, ᱜᱷᱩᱨ, ᱜᱷᱟᱴᱟᱣ, ᱜᱷᱟᱲᱣᱟ, ᱜᱷᱮᱨᱣᱟ, ᱜᱷᱟᱨᱚᱸᱡᱽ, ᱜᱷᱟᱴ, ᱜᱷᱟᱥ, ᱜᱷᱟᱹᱴᱤ, ᱜᱷᱟᱱᱴᱤ, ᱜᱷᱟᱴᱟᱢᱟᱹᱨ, ᱜᱷᱟᱹᱱᱤ᱾ ᱟᱨ ᱫᱤᱥᱟᱹ ᱫᱚᱦᱚᱭ ᱛᱟᱵᱚᱱ ᱯᱮ, ᱞᱟᱥᱴ ᱨᱮ ᱦᱟᱸᱜ, ᱢᱩᱪᱟᱹᱫ ᱨᱮ ᱦᱟᱸᱜ ᱟᱨᱦᱚᱸᱧ ᱠᱩᱞᱤ ᱫᱚᱦᱲᱟ ᱵᱚᱱᱟ᱾ ᱞᱟᱦᱟ ᱥᱮᱫ ᱵᱚᱱ ᱧᱮᱞᱟ᱾ ᱪᱷᱟ, ᱱᱚᱣᱟ ᱫᱚ ᱪᱟ, ᱪᱷᱟ, ᱡᱟ, ᱡᱷᱟ᱾ ᱟᱨ ᱵᱟᱝᱞᱟ ᱛᱮᱵᱚᱱ ᱢᱮᱱᱟ ᱪᱚ, ᱪᱷᱚ᱾ ᱟᱫᱚ ᱪᱷᱟ ᱛᱮ ᱵᱮᱱᱟᱜ ᱥᱟᱵᱟᱫ ᱠᱚ ᱱᱚᱰᱮ ᱵᱚᱱ ᱧᱮᱞᱟ᱾ ᱪᱷᱚᱝ, ᱛᱤᱨᱮ ᱩᱛᱩᱭᱮᱫ ᱠᱟᱱᱟ ᱟᱨ ᱥᱩᱱᱩᱢ ᱫᱩᱞ ᱠᱟᱛᱮ, ᱚᱱᱟ ᱛᱟᱭᱚᱢ ᱛᱤᱨᱮ ᱟᱵᱚ ᱫᱚ ᱟᱵᱚᱣᱟᱜ ᱩᱛᱩ ᱡᱤᱱᱤᱥ ᱚᱱᱟ ᱨᱮᱵᱚ ᱪᱟᱰᱚᱭᱮᱫ ᱠᱟᱱᱟ ᱥᱮᱵᱚ ᱫᱚᱦᱚᱭᱮᱫ ᱠᱟᱱᱟ ᱥᱮᱵᱚ ᱠᱷᱟᱫᱽᱞᱮᱭᱮᱫ ᱠᱟᱱᱟ, ᱩᱱ ᱡᱚᱠᱷᱮᱡ ᱫᱚ ᱪᱷᱚᱝ ᱢᱮᱱᱛᱮ ᱥᱟᱰᱮᱜ ᱠᱟᱱᱟ, ᱚᱱᱟᱜᱮ ᱪᱷᱚᱝ᱾ ᱪᱷᱚᱨ, ᱪᱷᱚᱨ, ᱪᱷᱟᱞ, ᱪᱷᱟᱞ, ᱪᱷᱟᱴᱠᱟ, ᱪᱷᱟᱴᱠᱟ, ᱪᱷᱟᱯᱟᱨ, ᱪᱷᱟᱯᱟᱨ, ᱪᱷᱟ ᱛᱮ ᱵᱮᱱᱟᱜ ᱥᱟᱵᱟᱫ ᱪᱷᱟᱴᱟᱝ, ᱪᱷᱟᱴᱟᱝ, ᱪᱷᱟ ᱛᱮ ᱵᱮᱱᱟᱜ ᱥᱟᱵᱟᱫ ᱪᱷᱩᱛ, ᱪᱷᱩᱛ, ᱪᱷᱟ ᱛᱮ ᱵᱮᱱᱟᱜ ᱥᱟᱵᱟᱫ ᱪᱷᱩᱯᱤ, ᱪᱷᱩᱯᱤ, ᱪᱷᱟ ᱛᱮ ᱵᱮᱱᱟᱜ ᱥᱟᱵᱟᱫ ᱵᱚᱱ ᱧᱮᱞᱟ ᱪᱷᱩᱨᱤ, ᱪᱷᱩᱨᱤ, ᱟᱨ ᱢᱩᱪᱟᱹᱫ ᱨᱮ ᱢᱮᱱᱟᱜᱼᱟ ᱪᱷᱟᱠᱟᱣ, ᱪᱷᱟᱠᱟᱣ᱾ ᱟᱫᱚ ᱱᱚᱣᱟ ᱵᱚᱱ ᱫᱤᱥᱟᱹ ᱫᱚᱦᱚᱭᱟ, ᱪᱷᱟ ᱛᱮ ᱵᱮᱱᱟᱜ ᱥᱟᱵᱟᱫ ᱪᱮᱫ ᱞᱮᱠᱟ ᱱᱚᱣᱟ ᱵᱮᱣᱦᱟᱨᱚᱜ ᱠᱟᱱᱟ᱾ ᱱᱚᱣᱟ ᱫᱚ ᱮᱦᱚᱵ ᱨᱮ ᱛᱟᱦᱮᱱ ᱠᱟᱱᱟ ᱡᱟᱹᱥᱛᱤ ᱠᱟᱭ᱾ ᱟᱨ ᱱᱚᱣᱟᱛᱮ ᱚᱠᱟ ᱵᱮᱱᱟᱜ ᱥᱟᱵᱟᱫ ᱠᱚ ᱠᱟᱱ ᱟᱭᱢᱟ ᱜᱮ ᱢᱮᱱᱟᱜᱼᱟ, ᱡᱟᱣᱜᱮ ᱟᱵᱚ ᱵᱚᱱ ᱨᱚᱲᱮᱫ ᱠᱟᱱᱟ, ᱢᱮᱱᱠᱷᱟᱱ ᱚᱱᱟ ᱫᱚ ᱵᱟᱵᱚᱱ ᱵᱩᱡᱽ ᱫᱟᱲᱮᱭᱟᱜ ᱠᱟᱱᱟ᱾ ᱢᱮᱱᱠᱷᱟᱱ ᱛᱤᱨᱮ ᱚᱞᱚᱜ ᱡᱚᱠᱷᱮᱡ ᱵᱚ ᱫᱩᱲᱩᱵ ᱠᱟᱱᱟ ᱥᱮ ᱵᱚ ᱯᱟᱲᱦᱟᱣᱮᱫ ᱠᱟᱱᱟ, ᱩᱱ ᱡᱚᱠᱷᱮᱡ ᱱᱚᱣᱟ ᱟᱵᱚ ᱵᱚᱱ ᱫᱤᱥᱟᱹᱭᱮᱫ ᱠᱟᱱᱟ᱾ ᱟᱨ ᱡᱩᱫᱤ ᱱᱚᱣᱟ ᱨᱮᱭᱟᱜ ᱵᱮᱣᱦᱟᱨ ᱵᱟᱵᱚᱱ ᱵᱟᱲᱟᱭ ᱠᱷᱟᱡ, ᱚᱱᱟ ᱫᱚ ᱵᱟᱵᱚᱱ ᱚᱞ ᱥᱚᱫᱚᱨ ᱫᱟᱲᱮᱭᱟᱜ ᱠᱟᱱᱟ᱾ ᱟᱫᱚ ᱚᱱᱟᱛᱮ ᱫᱤᱥᱟᱹ ᱫᱚᱦᱚᱭᱟᱵᱚᱱ ᱪᱷᱟ, ᱱᱚᱣᱟ ᱫᱚ ᱵᱟᱨᱭᱟ ᱦᱚᱨᱚᱯ ᱧᱮᱞᱚᱜ ᱠᱟᱱᱟ, ᱢᱮᱱᱠᱷᱟᱱ ᱢᱤᱫᱴᱮᱡ ᱠᱟᱱ ᱜᱮᱭᱟ, ᱢᱤᱫᱴᱮᱡ ᱱᱚᱣᱟ ᱛᱮᱫᱚ ᱟᱲᱟᱝ ᱮ ᱥᱚᱫᱚᱨᱮᱫ ᱠᱟᱱᱟ᱾ ᱤᱱᱟᱹ ᱠᱟᱛᱮ ᱞᱟᱦᱟ ᱥᱮᱫ ᱵᱚᱱ ᱧᱮᱞᱟ ᱡᱷᱟ, ᱪᱟ ᱪᱷᱟ ᱡᱟ ᱡᱷᱟ ᱧᱟ᱾ ᱡᱷᱟ, ᱱᱚᱣᱟ ᱦᱚᱸ ᱱᱚᱰᱮ ᱵᱚᱱ ᱧᱮᱞᱮᱫ ᱠᱟᱱᱟ ᱵᱟᱨᱭᱟ ᱟᱠᱷᱚᱨ ᱠᱟᱱᱟ, ᱵᱟᱨᱭᱟ ᱟᱠᱷᱚᱨ, ᱢᱮᱱᱠᱷᱟᱱ ᱱᱚᱣᱟ ᱛᱮᱫᱚ ᱢᱤᱫᱴᱮᱡ ᱟᱲᱟᱝ ᱮ ᱥᱚᱫᱚᱨᱮᱫ ᱠᱟᱱᱟ᱾ ᱚᱱᱟ ᱞᱮᱠᱟᱛᱮ ᱱᱚᱣᱟ ᱫᱚ ᱢᱤᱫᱴᱮᱡ ᱦᱟᱨᱚᱯ ᱠᱟᱱ ᱜᱮᱭᱟ, ᱵᱟᱨᱭᱟ ᱦᱟᱨᱚᱯ ᱱᱚᱰᱮ ᱫᱚ ᱵᱟᱵᱚᱱ ᱢᱮᱱᱟ, ᱵᱤᱪᱠᱚᱢ ᱱᱚᱣᱟ ᱫᱚ ᱢᱤᱫᱴᱮᱡ ᱦᱟᱨᱚᱯ ᱠᱟᱱᱟ, ᱚᱠᱟ ᱫᱚ ᱡᱷᱟ ᱢᱮᱱᱛᱮ ᱵᱚᱱ ᱢᱮᱛᱟᱣᱟᱜ ᱠᱟᱱᱟ᱾ ᱡᱷᱟ, ᱱᱚᱣᱟᱛᱮ ᱵᱮᱱᱟᱜ ᱥᱟᱵᱟᱫ ᱠᱚ ᱡᱷᱚᱞ, ᱡᱷᱚᱞ᱾ ᱤᱱᱟᱹ ᱠᱟᱛᱮ ᱫᱚᱥᱟᱨᱟᱜ ᱵᱚᱱ ᱧᱮᱞᱮᱫ ᱠᱟᱱᱟ ᱡᱷᱚᱞᱢᱚᱞ, ᱡᱷᱚᱞᱢᱚᱞ᱾ ᱤᱱᱟᱹ ᱠᱟᱛᱮ ᱵᱚᱱ ᱧᱮᱞᱟ ᱛᱮᱥᱟᱨᱟᱜ ᱡᱷᱟᱠᱢᱟᱠ, ᱡᱷᱟᱠᱢᱟᱠ᱾ ᱤᱱᱟᱹ ᱠᱟᱛᱮ ᱯᱩᱱᱟᱜ ᱥᱟᱵᱟᱫ ᱵᱚᱱ ᱧᱮᱞᱟ, ᱡᱷᱟ ᱛᱮ ᱵᱮᱱᱟᱜ ᱡᱷᱟᱹᱞᱤ, ᱡᱷᱟᱹᱞᱤ᱾ ᱤᱱᱟᱹ ᱠᱟᱛᱮ ᱢᱚᱬᱮᱭᱟᱜ ᱥᱟᱵᱟᱫ ᱵᱚᱱ ᱧᱮᱞᱟ, ᱚᱠᱟ ᱫᱚ ᱡᱷᱟ ᱛᱮ ᱵᱮᱱᱟᱜ ᱠᱟᱱ ᱡᱷᱟᱹᱱᱴᱤ, ᱡᱷᱟᱹᱱᱴᱤ᱾ ᱛᱩᱨᱩᱭᱟᱜ ᱥᱟᱵᱟᱫ ᱵᱚᱱ ᱧᱮᱞᱟ, ᱡᱷᱟᱹᱱᱰᱤ, ᱡᱷᱟᱹᱱᱰᱤ᱾ ᱮᱭᱟᱭᱟᱜ ᱥᱟᱵᱟᱫ ᱵᱚᱱ ᱧᱮᱞᱟ, ᱡᱷᱟᱢ, ᱡᱷᱟᱢ, ᱡᱷᱟᱢ ᱡᱷᱟᱢ ᱥᱟᱰᱮᱜ ᱠᱟᱱᱟ᱾ ᱤᱱᱟᱹ ᱠᱟᱛᱮ ᱮᱭᱟᱭᱟᱜ, ᱤᱱᱟᱹ ᱠᱟᱛᱮ ᱵᱚᱱ ᱧᱮᱞᱟ ᱡᱷᱟᱱᱟᱨ, ᱡᱷᱟᱱᱟᱨ ᱡᱷᱟᱱᱟᱨ ᱥᱟᱰᱮᱜ ᱠᱟᱱᱟ᱾ ᱤᱱᱟᱹ ᱠᱟᱛᱮ ᱵᱚᱱ ᱧᱮᱞᱟ ᱡᱷᱟᱢᱯᱟ, ᱯᱚᱛᱟᱢ ᱡᱷᱟᱢᱯᱟ, ᱪᱮᱬᱮ ᱡᱷᱟᱢᱯᱟ᱾ ᱤᱱᱟᱹ ᱠᱟᱛᱮ ᱵᱚᱱ ᱧᱮᱞᱟ ᱡᱷᱟᱨ, ᱡᱷᱟᱨ ᱡᱷᱟᱨ ᱫᱟᱜ ᱡᱚᱨᱚᱜ ᱠᱟᱱᱟ ᱥᱮ ᱧᱩᱨᱩᱜ ᱠᱟᱱᱟ ᱥᱮ ᱟᱹᱰᱤ ᱢᱚᱡᱽ ᱡᱷᱟᱨ ᱟᱠᱟᱱᱟ᱾ ᱤᱱᱟᱹ ᱠᱟᱛᱮ ᱵᱚᱱ ᱧᱮᱞ ᱮᱫᱟ ᱡᱷᱟᱨᱱᱟ, ᱡᱷᱟᱨᱱᱟ᱾ ᱟᱫᱚ ᱱᱚᱣᱟ ᱠᱚᱫᱚ ᱡᱷᱟ ᱛᱮ ᱵᱮᱱᱟᱜ ᱥᱟᱵᱟᱫ ᱠᱚ ᱠᱟᱱᱟ᱾ ᱱᱚᱣᱟ ᱫᱚ ᱡᱟ ᱟᱨ ᱦᱟ ᱢᱤᱞᱟᱹᱣ ᱠᱟᱛᱮ ᱵᱮᱱᱟᱣ ᱠᱟᱱᱟ᱾ ᱧᱮᱞᱚᱜ ᱨᱮᱫᱚ ᱵᱟᱨᱭᱟ, ᱢᱮᱱᱠᱷᱟᱱ ᱢᱤᱫᱴᱮᱡ ᱱᱤᱯᱷᱩᱴ ᱟᱠᱷᱚᱨ ᱠᱟᱱᱟ᱾ ᱟᱨ ᱱᱚᱣᱟ ᱨᱮᱭᱟᱜ ᱢᱤᱫᱴᱮᱡ ᱱᱤᱯᱷᱩᱴ ᱟᱲᱟᱝ, ᱚᱠᱟ ᱫᱚ ᱡᱷᱟ ᱵᱚᱱ ᱢᱮᱛᱟᱣᱟᱜ ᱠᱟᱱᱟ᱾ ᱱᱚᱣᱟ ᱨᱮᱫᱚ, ᱱᱚᱣᱟ ᱨᱚᱲ ᱡᱚᱠᱷᱮᱡ ᱟᱹᱰᱤ ᱡᱟᱹᱥᱛᱤ ᱦᱚᱭ ᱨᱮᱭᱟᱜ ᱵᱚ ᱵᱮᱣᱦᱟᱨᱮᱫ ᱠᱟᱱᱟ, ᱥᱮ ᱚᱱᱟ ᱫᱚ ᱟᱹᱰᱤ ᱠᱮᱴᱮᱡ ᱥᱮᱞᱮᱫ, ᱫᱟᱵᱟᱣ ᱥᱮᱞᱮᱫ ᱱᱚᱣᱟ ᱵᱚ ᱨᱚᱲᱮᱫ ᱠᱟᱱᱟ᱾ ᱚᱱᱟᱛᱮ ᱱᱚᱣᱟ ᱫᱚ ᱟᱸᱴ ᱟᱲᱟᱝ ᱵᱚ ᱢᱮᱛᱟᱣᱟᱜ ᱠᱟᱱᱟ᱾ ᱡᱷᱟ, ᱡᱷᱚᱞ, ᱡᱷᱚᱞᱢᱚᱞ, ᱡᱷᱟᱠᱢᱟᱠ, ᱡᱷᱟᱹᱞᱤ, ᱡᱷᱟᱹᱱᱴᱤ, ᱡᱷᱟᱹᱱᱰᱤ, ᱡᱷᱟᱢ, ᱡᱷᱟᱱᱟᱨ, ᱡᱷᱟᱢᱯᱟ, ᱡᱷᱟᱨ, ᱡᱷᱟᱨᱱᱟ᱾ ᱤᱱᱟᱹ ᱠᱟᱛᱮ ᱢᱩᱪᱟᱹᱫ ᱨᱮ ᱱᱚᱣᱟ ᱵᱚᱱ ᱧᱮᱞ ᱞᱮᱜᱮ, ᱛᱷᱟ, ᱛᱷᱟ᱾ ᱱᱚᱣᱟ ᱦᱚᱸ ᱢᱤᱫᱴᱮᱡ ᱮᱥᱠᱟᱨ ᱟᱠᱷᱚᱨ ᱠᱟᱱᱟ᱾ ᱧᱮᱞᱚᱜ ᱨᱮᱫᱚ ᱵᱟᱨᱭᱟ, ᱢᱮᱱᱠᱷᱟᱱ ᱱᱚᱣᱟ ᱛᱮᱫᱚ ᱢᱤᱫᱴᱮᱡ ᱜᱮ ᱟᱲᱟᱝ ᱩᱰᱩᱝᱚᱜ ᱠᱟᱱᱟ᱾ ᱛᱷᱟ, ᱛᱷᱚ, ᱚᱱᱟ ᱨᱮᱜᱮ ᱛᱷᱚ, ᱛᱷᱚ᱾ ᱤᱱᱟᱹ ᱠᱟᱛᱮ ᱫᱚ ᱛᱷᱩ, ᱚᱠᱟ ᱫᱚ ᱟᱵᱚ ᱵᱚ ᱛᱷᱩᱭᱮᱫ ᱠᱟᱱᱟ᱾ ᱟᱞᱚᱢ ᱛᱷᱩᱭᱟ, ᱦᱟᱱᱛᱮ ᱱᱟᱛᱮ ᱟᱞᱚᱢ ᱛᱷᱩᱭᱟ᱾ ᱛᱷᱚᱠᱚ ᱵᱚᱠᱚ, ᱛᱷᱚᱠᱚ ᱵᱚᱠᱚ᱾ ᱛᱷᱟᱱ, ᱛᱷᱟᱱ, ᱡᱟᱦᱮᱨ ᱛᱷᱟᱱ, ᱢᱟᱹᱡᱷᱤ ᱛᱷᱟᱱ᱾ ᱛᱷᱟᱠᱟᱣ, ᱛᱷᱟ ᱛᱮ ᱵᱮᱱᱟᱜ ᱥᱟᱵᱟᱫ, ᱛᱷᱟᱠᱟᱣ᱾ ᱤᱱᱟᱹ ᱠᱟᱛᱮ ᱫᱚ ᱛᱷᱟᱱᱟ, ᱛᱷᱟᱱᱟ᱾ ᱤᱱᱟᱹ ᱠᱟᱛᱮ ᱫᱚ ᱛᱷᱟᱹᱨᱤ, ᱛᱷᱟᱹᱨᱤ᱾ ᱤᱱᱟᱹ ᱠᱟᱛᱮ ᱫᱚ ᱛᱷᱟᱹᱨ᱾ ᱤᱱᱟᱹ ᱠᱟᱛᱮ ᱫᱚ ᱛᱷᱟᱹᱞᱤ᱾ ᱟᱨ ᱤᱱᱟᱹ ᱠᱟᱛᱮ ᱫᱚ ᱛᱷᱟᱢᱟᱠᱩᱨ, ᱛᱷᱟᱢᱟᱠᱩᱨ᱾ ᱫᱤᱥᱟᱹ ᱫᱚᱦᱚ ᱠᱟᱜᱼᱟ ᱵᱚᱱ ᱛᱷᱟ, ᱛᱷᱟ, ᱱᱚᱣᱟ ᱫᱚ ᱟᱸᱴ ᱟᱲᱟᱝ ᱚᱠᱠᱷᱚᱨ ᱠᱟᱱᱟ᱾ ᱱᱚᱣᱟᱛᱮ ᱵᱮᱱᱟᱜ ᱥᱟᱵᱟᱫ ᱠᱚᱫᱚ ᱛᱷᱚ, ᱛᱷᱳ, ᱛᱷᱚᱠᱚᱵᱚᱠᱚ, ᱛᱷᱟᱱ, ᱛᱷᱟᱠᱟᱣ, ᱛᱷᱟᱱᱟ, ᱛᱷᱟᱹᱨᱤ, ᱛᱷᱟᱹᱨ, ᱛᱷᱟᱹᱞᱤ, ᱛᱷᱟᱢᱟᱠᱩᱨ᱾ ᱟᱫᱚ ᱛᱮᱦᱮᱧ, ᱦᱮᱸ᱾ ᱛᱮᱦᱮᱧ ᱫᱚ ᱯᱟᱥᱮᱡ ᱟᱫᱚ ᱵᱟᱵᱚᱱ ᱞᱟᱦᱟᱜᱼᱟ, ᱟᱫᱚ ᱱᱤᱛᱚᱜ ᱵᱚᱨᱚᱝ ᱱᱟᱥᱮᱭᱟᱜ ᱳᱯᱮᱱ ᱰᱤᱥᱠᱟᱥᱚᱱ ᱨᱮᱭᱟᱜ ᱥᱚᱢᱚᱭ ᱵᱚᱱ ᱦᱟᱛᱟᱣᱟ᱾ ᱦᱮᱸ, ᱦᱮᱸ᱾ ᱚᱠᱟ ᱠᱚ ᱦᱩᱭᱱᱟ, ᱚᱱᱟ ᱠᱚ ᱛᱤᱱᱟᱹᱜ ᱜᱟᱱ ᱚᱠᱚᱭ ᱠᱚᱣᱟᱜ ᱪᱮᱫ ᱠᱚ ᱵᱟᱲᱟᱭ ᱛᱮᱭᱟᱜ ᱢᱮᱱᱟᱜᱼᱟ ᱥᱮ ᱯᱟᱥᱮᱡ ᱢᱤᱫ ᱵᱟᱨ ᱠᱩᱠᱞᱤ ᱠᱚ ᱢᱮᱱᱟᱜᱼᱟ, ᱚᱱᱟ ᱞᱟᱹᱜᱤᱫ ᱥᱚᱢᱚᱭ ᱵᱚᱱ ᱦᱟᱛᱟᱣᱟ᱾ ᱦᱮᱸ, ᱟᱨ ᱥᱚᱢᱚᱭ ᱦᱚᱸ ᱛᱮᱦᱮᱧ ᱫᱚ ᱞᱟᱦᱟ ᱦᱮᱡ ᱮᱱᱟ᱾ ᱴᱷᱤᱠ ᱜᱮᱭᱟ, ᱟᱹᱰᱤ ᱢᱚᱡᱽ ᱠᱞᱟᱥ ᱦᱩᱭᱱᱟ᱾ ᱟᱹᱰᱤ ᱱᱟᱣᱟ ᱱᱟᱣᱟ ᱡᱤᱱᱤᱥ ᱥᱮ ᱚᱠᱟ ᱠᱚ ᱞᱟᱦᱟ ᱛᱮᱦᱚᱸ ᱠᱞᱟᱥ ᱦᱩᱭ ᱠᱟᱱᱟ, ᱚᱱᱟ ᱠᱚᱦᱚᱸ ᱵᱚᱱ ᱵᱟᱲᱟᱭ ᱫᱚᱲᱦᱟ ᱠᱮᱫᱟ ᱟᱨᱦᱚᱸ᱾ ᱟᱹᱰᱤ ᱚᱱᱟ ᱨᱮᱭᱟᱜ ᱢᱟᱱᱮ ᱠᱚ ᱥᱮ ᱵᱮᱣᱦᱟᱨ ᱨᱮᱭᱟᱜ ᱫᱷᱟᱨᱟ ᱠᱚ ᱡᱚᱛᱚ ᱟᱹᱰᱤ ᱢᱚᱡᱮᱢ ᱞᱟᱹᱭ ᱟᱸᱡᱚᱢᱟᱫ ᱵᱚᱱᱟ᱾ ᱟᱨ ᱯᱟᱥᱮᱡ ᱚᱠᱚᱭ ᱠᱚ ᱛᱮᱦᱮᱧ ᱱᱚᱰᱮ ᱠᱞᱟᱥ ᱨᱮ ᱟᱞᱮ ᱞᱮ ᱥᱮᱴᱮᱨ ᱟᱠᱟᱱ, ᱡᱚᱛᱚ ᱦᱚᱲ ᱜᱮᱞᱮ ᱵᱩᱡᱷᱟᱹᱣ ᱛᱤᱭᱳᱜ ᱠᱮᱫᱟ᱾ ᱟᱨ ᱢᱤᱫ ᱵᱟᱨ ᱫᱚ ᱯᱟᱥᱮᱡ ᱡᱟᱣ ᱫᱤᱱ ᱞᱮᱠᱟᱜᱮ ᱢᱤᱫ ᱵᱟᱨ ᱰᱟᱣᱩᱴ ᱫᱚ ᱯᱟᱥᱮᱡ ᱛᱟᱦᱮᱸ ᱦᱚᱸ ᱛᱟᱦᱮᱸ ᱤᱫᱤᱜ ᱠᱟᱱ ᱜᱮᱭᱟ᱾ ᱟᱫᱚ ᱚᱱᱠᱟᱜᱮ ᱡᱟᱦᱟᱸᱭ ᱠᱚᱣᱟᱜ ᱡᱩᱫᱤ ᱰᱟᱣᱩᱴ ᱠᱚ ᱢᱮᱱᱟᱜ ᱛᱟᱵᱚᱱ ᱠᱷᱟᱡ, ᱛᱚ ᱢᱚᱦᱟᱥᱚᱭ ᱢᱮᱱᱟᱭ ᱠᱟᱫᱮᱭᱟ, ᱚᱱᱟ ᱵᱚᱱ, ᱟᱵᱚᱣᱟᱜ ᱰᱟᱣᱩᱴ ᱵᱚᱱ ᱠᱞᱤᱭᱟᱨ ᱫᱟᱲᱮᱭᱟᱜᱼᱟ᱾ ᱦᱮᱸ, ᱞᱟᱹᱭ ᱛᱟᱵᱚᱱ ᱯᱮ, ᱱᱚᱣᱟ ᱚᱠᱟ ᱠᱷᱟ, ᱠᱷᱟ ᱵᱚᱱ ᱧᱮᱞ ᱠᱮᱫ, ᱟᱨ ᱱᱚᱣᱟᱛᱮ ᱚᱠᱟ ᱪᱮᱫ ᱠᱚ ᱥᱟᱵᱟᱫ ᱵᱮᱱᱟᱜ ᱠᱟᱱᱟ? ᱠᱷᱟᱞᱟᱜ᱾ ᱠᱷᱟᱞᱟᱜ᱾ ᱠᱷᱟᱹᱪᱞᱟᱹᱜ᱾ ᱠᱷᱟᱹᱪᱞᱟᱹᱜ, ᱴᱷᱤᱠ ᱜᱮᱭᱟ, ᱟᱹᱰᱤ ᱢᱚᱡᱽ᱾ ᱠᱷᱩᱱᱴᱤ᱾ ᱠᱷᱟᱛᱟ, ᱦᱮᱸ, ᱟᱹᱰᱤ ᱢᱚᱡᱽ᱾ ᱠᱷᱤᱠᱲᱤ᱾ ᱠᱷᱤᱠᱲᱤ, ᱦᱮᱸ, ᱟᱹᱰᱤ ᱢᱚᱡᱽ, ᱚᱱᱟ ᱦᱚᱸ ᱟᱹᱰᱤ ᱡᱚᱛᱷᱟᱛ᱾ ᱠᱷᱤᱠᱲᱤ ᱦᱩᱭᱱᱟ, ᱠᱷᱟᱹᱞᱟᱹᱭ ᱦᱩᱭᱱᱟ, ᱠᱷᱟᱹᱯᱲᱤ ᱦᱩᱭᱱᱟ, ᱠᱷᱟᱭ ᱠᱷᱚᱭ᱾ ᱦᱮᱸ, ᱠᱷᱟᱭ ᱠᱷᱚᱭ, ᱟᱹᱰᱤ ᱢᱚᱡᱽ᱾ ᱠᱷᱟᱹᱡᱟᱹᱲᱤ᱾ ᱠᱷᱟᱹᱡᱟᱹᱲᱤ, ᱟᱹᱰᱤ ᱢᱚᱡᱽ᱾ ᱦᱮᱸ, ᱟᱹᱰᱤ ᱱᱟᱯᱟᱭ᱾ ᱠᱷᱟᱹᱛᱤᱨ᱾ ᱠᱷᱟᱹᱛᱤᱨ, ᱟᱹᱰᱤ ᱢᱚᱡᱽ, ᱟᱹᱰᱤ ᱢᱚᱡᱽ᱾ ᱟᱨ ᱤᱱᱟᱹ ᱠᱟᱛᱮ ᱜᱷᱟ, ᱜᱷᱟ ᱛᱮ ᱵᱮᱱᱟᱜ ᱥᱟᱵᱟᱫ ᱵᱚᱱ ᱞᱟᱹᱭᱟ᱾ ᱜᱷᱟ, ᱜᱷᱟᱱᱮ ᱜᱷᱟᱱᱮ, ᱜᱷᱩᱨ ᱜᱷᱩᱨ᱾ ᱟᱫᱚ ᱞᱟᱹᱭ ᱛᱟᱵᱚᱱ ᱯᱮ, ᱜᱷᱟ ᱛᱮ ᱵᱮᱱᱟᱜ ᱥᱟᱵᱟᱫ᱾ ᱜᱷᱟᱥ᱾ ᱜᱷᱟᱥ, ᱦᱮᱸ, ᱟᱹᱰᱤ ᱢᱚᱡᱽ᱾ ᱜᱷᱟᱧ ᱜᱷᱩᱧ᱾ ᱜᱷᱟᱧ ᱜᱷᱩᱧ, ᱟᱹᱰᱤ ᱢᱚᱡᱽ᱾ ᱜᱷᱟᱹᱣ ᱜᱷᱟᱹᱣ᱾ ᱜᱷᱟᱹᱣ ᱜᱷᱟᱹᱣ, ᱴᱷᱤᱠ ᱜᱮᱭᱟ᱾ ᱜᱷᱟᱰᱞᱟ᱾ ᱜᱟᱹᱠᱷᱩᱲ᱾ ᱜᱟᱹᱠᱷᱩᱲ ᱫᱚ ᱵᱟᱝ ᱦᱩᱭᱩᱜᱼᱟ᱾ ᱜᱟ ᱥᱟᱶᱛᱮ ᱦᱟ, ᱜᱷᱟᱹ, ᱜᱷᱟᱹ᱾ ᱜᱷᱩᱜᱽᱨᱤ᱾ ᱜᱷᱩᱜᱽᱨᱤ, ᱦᱮᱸ, ᱴᱷᱤᱠ ᱜᱮᱭᱟ, ᱜᱷᱩᱜᱽᱨᱤ᱾ ᱜᱷᱟᱴᱟᱣ᱾ ᱜᱷᱟᱲᱟ ᱠᱟᱱᱰᱟ᱾ ᱜᱷᱟᱲᱟ ᱠᱟᱱᱰᱟ, ᱜᱷᱟᱴᱟᱣ, ᱟᱹᱰᱤ ᱢᱚᱡᱽ ᱵᱟᱱᱟᱨ ᱜᱮ᱾ ᱜᱷᱟᱴ᱾ ᱜᱷᱟᱴ, ᱦᱮᱸ, ᱴᱷᱤᱠ ᱜᱮᱭᱟ᱾ ᱜᱷᱩᱜᱩ ᱫᱚ ᱪᱮᱫ ᱵᱚ ᱢᱮᱱᱟ? ᱜᱷᱩᱜᱩ ᱵᱟᱝᱞᱟ ᱛᱮ ᱪᱮᱫ ᱠᱚ ᱢᱮᱱᱟ? ᱢᱟ ᱟᱨ ᱚᱱᱠᱟᱱᱟᱜ ᱞᱟᱹᱭ ᱛᱟᱵᱚᱱ ᱯᱮ ᱢᱤᱫ ᱵᱟᱨ᱾ ᱜᱷᱟᱱᱴᱤ᱾ ᱜᱷᱟᱱᱴᱤ, ᱦᱮᱸ, ᱴᱷᱤᱠ ᱜᱮᱭᱟ᱾ ᱜᱷᱟᱱᱮ ᱜᱷᱟᱱᱮ᱾ ᱜᱷᱟᱱᱮ ᱜᱷᱟᱱᱮ᱾ ᱜᱷᱟᱱᱴᱟ᱾ ᱜᱷᱩᱜᱽᱱᱤ, ᱜᱷᱟᱱᱴᱟ, ᱴᱷᱤᱠ ᱜᱮᱭᱟ᱾ ᱜᱷᱩᱜᱽᱱᱤ ᱟᱹᱰᱤ ᱡᱟᱹᱥᱛᱤ ᱵᱚ ᱵᱮᱣᱦᱟᱨᱟ, ᱟᱹᱰᱤ ᱡᱟᱹᱥᱛᱤ ᱵᱚ ᱡᱚᱢᱮᱫ ᱠᱟᱱᱟ᱾ ᱜᱷᱟᱨᱚᱸᱡᱽ᱾ ᱜᱷᱩᱜᱽᱱᱤ, ᱜᱷᱟᱨᱚᱸᱡᱽ, ᱜᱷᱟᱸᱜᱽᱨᱟ, ᱜᱷᱟᱸᱜᱽᱨᱟ᱾ ᱴᱷᱤᱠ ᱜᱮᱭᱟ, ᱟᱹᱰᱤ ᱢᱚᱡᱽ᱾ ᱤᱱᱟᱹ ᱠᱟᱛᱮ ᱞᱟᱦᱟ ᱥᱮᱫ ᱵᱚᱱ ᱧᱮᱞᱟ ᱪᱷᱟ᱾ ᱪᱷᱟ, ᱪᱷᱟ ᱛᱮ ᱵᱮᱱᱟᱜ ᱥᱟᱵᱟᱫ ᱠᱚ᱾ ᱟᱫᱚ ᱡᱚᱛᱚ ᱦᱚᱲ ᱵᱚᱱ ᱦᱩᱫᱤᱥᱟ, ᱫᱤᱥᱟᱹᱭᱟᱵᱚᱱ ᱪᱷᱟ ᱛᱮ ᱪᱮᱫ ᱠᱚ ᱥᱟᱵᱟᱫ ᱵᱮᱱᱟᱜ ᱠᱟᱱᱟ᱾ ᱡᱮᱢᱚᱱ ᱦᱩᱭᱱᱟ ᱪᱷᱟᱴᱠᱟ, ᱪᱷᱟᱞ, ᱪᱷᱟᱛᱟᱨ᱾ ᱪᱷᱟᱹᱭᱞᱟᱹᱜ᱾ ᱪᱮᱫ ᱞᱮᱠᱟ? ᱪᱷᱟᱹᱭᱞᱟᱹᱜ᱾ ᱪᱷᱟᱹᱭᱞᱟᱹᱜ, ᱦᱮᱸ, ᱟᱹᱰᱤ ᱢᱚᱡᱽ, ᱪᱷᱟᱹᱭᱞᱟᱹᱜ᱾ ᱠᱷᱟᱹᱪᱞᱟᱹᱜ᱾ ᱪᱷᱚᱝ᱾ ᱠᱷᱟᱹᱪᱞᱟᱹᱜ ᱫᱚ ᱚᱱᱟ ᱫᱚ ᱵᱟᱝ ᱦᱩᱭᱩᱜᱼᱟ, ᱪᱷᱚᱝ ᱴᱷᱤᱠ ᱜᱮᱭᱟ, ᱪᱷᱚᱝ ᱟᱹᱰᱤ ᱚᱱᱟ ᱴᱷᱤᱠ ᱜᱮᱭᱟ᱾ ᱪᱷᱟᱹᱯᱨᱤ᱾ ᱪᱷᱟᱹᱯᱨᱤ ᱴᱷᱤᱠ ᱜᱮᱭᱟ᱾ ᱪᱷᱩᱯᱤ᱾ ᱪᱷᱩᱯᱤ ᱟᱹᱰᱤ ᱢᱚᱡᱽ᱾ ᱪᱷᱟᱛᱟ, ᱟᱵᱚ ᱫᱚ ᱟᱹᱰᱤ ᱡᱟᱹᱥᱛᱤ ᱵᱚ ᱪᱟᱞᱟᱜᱼᱟ ᱪᱷᱟᱛᱟ ᱯᱟᱛᱟ, ᱪᱷᱟᱛᱟ ᱯᱟᱛᱟ ᱧᱮᱞ, ᱪᱷᱟᱛᱟ᱾ ᱪᱷᱩᱛ᱾ ᱪᱷᱩᱴᱠᱤ ᱡᱚᱱᱚᱜ᱾ ᱪᱷᱩᱛ, ᱦᱮᱸ, ᱪᱷᱩᱴᱠᱤ᱾ ᱪᱷᱟᱴᱯᱟᱴ᱾ ᱪᱷᱟᱴᱯᱟᱴ, ᱦᱮᱸ, ᱟᱹᱰᱤ ᱢᱚᱡᱽ᱾ ᱪᱷᱩᱨᱤ᱾ ᱪᱷᱩᱨᱤ᱾ ᱪᱷᱤᱱᱜᱟᱹᱣ᱾ ᱪᱷᱤᱱᱜᱟᱹᱣ, ᱦᱮᱸ, ᱟᱹᱰᱤ ᱢᱚᱡᱽ, ᱪᱷᱤᱱᱜᱟᱹᱣ᱾ ᱟᱨ ᱱᱮᱛᱟᱨ ᱤᱭᱩᱴᱤᱭᱩᱵ ᱨᱮᱵᱚᱱ ᱧᱮᱞᱟ, ᱪᱷᱟᱯᱚᱞ ᱮᱱᱮᱡ᱾ ᱚᱱᱟ ᱫᱚ ᱟᱥᱚᱞ ᱨᱮᱫᱚ ᱪᱷᱟᱯᱚᱞ ᱥᱮ ᱪᱟᱯᱚᱞ ᱦᱩᱭᱩᱜᱼᱟ, ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱷᱟᱯᱚᱞ ᱫᱚ ᱚᱱᱟ ᱫᱚ ᱵᱟᱝ ᱯᱟᱥᱮᱡ, ᱪᱟᱯᱚᱞ ᱥᱮ ᱪᱷᱟᱯᱚᱞ, ᱵᱟᱹᱧ ᱵᱩᱡᱷᱟᱹᱣ ᱫᱟᱲᱮ ᱠᱟᱫᱟ᱾ ᱪᱷᱟᱯᱚᱞ᱾ ᱵᱟᱵᱚᱱ ᱦᱮᱸ, ᱦᱮᱸ, ᱦᱮᱸ᱾ ᱱᱟᱣᱟ ᱟᱹᱱᱟᱹᱨᱤ ᱥᱟᱯᱟᱵ ᱠᱟᱱᱟ, ᱟᱫᱚ ᱮᱱᱨᱮᱦᱚᱸ᱾ ᱪᱷᱟᱯᱟᱨ, ᱪᱷᱟᱯᱟᱨ, ᱪᱷᱟᱴ, ᱪᱷᱟᱴ᱾ ᱟᱫᱚ ᱴᱷᱤᱠ ᱜᱮᱭᱟ, ᱤᱱᱟᱹ ᱠᱟᱛᱮ ᱞᱟᱦᱟ ᱥᱮᱫ ᱵᱚᱱ ᱧᱮᱞᱟ᱾ ᱡᱷᱟ, ᱡᱷᱟ ᱛᱮ ᱵᱮᱱᱟᱜ ᱥᱟᱵᱟᱫ᱾ ᱡᱷᱟ, ᱡᱮᱢᱚᱱ ᱡᱷᱟᱞ᱾ ᱡᱷᱟᱹᱞᱤ᱾ ᱡᱷᱟᱢ, ᱡᱷᱟᱢ᱾ ᱡᱷᱟᱹᱞᱤ, ᱟᱹᱰᱤ ᱢᱚᱡᱽ᱾ ᱡᱷᱟᱹᱱᱴᱤ᱾ ᱡᱷᱟᱹᱱᱴᱤ᱾ ᱡᱷᱚᱬᱮ᱾ ᱡᱷᱚᱬᱮ᱾ ᱟᱹᱰᱤ ᱢᱚᱡᱽ᱾ ᱡᱷᱟᱠᱢᱟᱠ᱾ ᱡᱷᱟᱠᱢᱟᱠ, ᱦᱮᱸ, ᱴᱷᱤᱠ ᱜᱮᱭᱟ, ᱡᱷᱟᱠᱢᱟᱠ, ᱡᱷᱟᱠᱟᱥ᱾ ᱡᱷᱟᱞᱢᱩᱲᱤ᱾ ᱡᱷᱟᱞᱢᱩᱲᱤ, ᱚᱱᱟ ᱦᱚᱸ ᱟᱹᱰᱤ ᱢᱚᱡᱽ᱾ ᱡᱷᱤᱸᱜᱟᱹ᱾ ᱡᱷᱤᱸᱜᱟᱹ ᱦᱩᱭᱱᱟ, ᱡᱷᱟᱸᱡᱽᱨᱟ ᱦᱩᱭᱱᱟ᱾ ᱦᱮᱸ, ᱡᱷᱟᱲᱠᱷᱚᱸᱰ᱾ ᱡᱷᱟᱲᱠᱷᱚᱸᱰ, ᱦᱮᱸ, ᱟᱹᱰᱤ ᱢᱚᱡᱽ᱾ ᱡᱷᱟᱢᱯᱟ᱾ ᱡᱷᱟᱢᱯᱟ, ᱦᱮᱸ, ᱟᱹᱰᱤ ᱢᱚᱡᱽ ᱚᱱᱟ ᱦᱚᱸ᱾ ᱡᱷᱟᱨ᱾ ᱡᱷᱟᱨ᱾ ᱡᱷᱟᱹᱞᱤ᱾ ᱡᱷᱟᱹᱞᱤ ᱦᱩᱭᱱᱟ, ᱡᱷᱟᱹᱨᱱᱤ ᱦᱩᱭᱱᱟ᱾ ᱡᱷᱮᱸᱴ ᱵᱮᱴᱟ᱾ ᱡᱷᱮᱸᱴ ᱵᱮᱴᱟ, ᱟᱹᱰᱤ ᱢᱚᱡᱽ᱾ ᱡᱷᱮᱸᱴ ᱵᱮᱴᱟ, ᱡᱷᱮᱸᱴ ᱪᱟᱸᱫᱚ᱾ ᱡᱷᱟᱠ ᱡᱷᱟᱠ᱾ ᱡᱷᱟᱹᱣᱟᱹ᱾ ᱡᱷᱟᱹᱣᱟᱹ, ᱟᱹᱰᱤ ᱢᱚᱡᱽ᱾ ᱡᱷᱩᱢᱩᱨ ᱡᱷᱩᱢᱩᱨ᱾ ᱡᱷᱟᱠᱢᱟᱠᱟᱣ, ᱡᱷᱩᱢᱩᱨ ᱡᱷᱩᱢᱩᱨ, ᱟᱹᱰᱤ ᱢᱚᱡᱽ᱾ ᱟᱫᱚ ᱟᱭᱢᱟ ᱥᱟᱨᱦᱟᱣ, ᱟᱹᱰᱤ ᱢᱚᱡᱽ᱾ ᱛᱮᱦᱮᱧᱟᱜ ᱱᱚᱣᱟ ᱠᱞᱟᱥ ᱨᱮ ᱟᱹᱰᱤ ᱢᱚᱡᱽ ᱯᱮ ᱠᱩᱨᱩᱢᱩᱴᱩ ᱠᱮᱫ ᱛᱟᱵᱚᱱᱟ᱾ ᱟᱨ ᱚᱠᱟ ᱠᱚ ᱟᱠᱷᱚᱨᱤᱧ ᱞᱟᱹᱭ ᱠᱮᱫ ᱟᱨ ᱚᱱᱟᱛᱮ ᱵᱮᱱᱟᱜ ᱥᱟᱵᱟᱫ ᱠᱚ ᱟᱭᱢᱟ ᱦᱚᱲ ᱯᱮ ᱴᱷᱤᱠᱟᱹᱱ ᱠᱮᱫᱟ, ᱧᱮᱞ ᱴᱷᱤᱠ ᱠᱮᱫᱟ᱾ ᱟᱨ ᱟᱥᱚᱜ ᱟᱹᱧ ᱱᱚᱣᱟ ᱯᱮ ᱫᱤᱥᱟᱹ ᱫᱚᱦᱚᱭ ᱛᱟᱵᱚᱱᱟ ᱟᱯᱮᱭᱟᱜ ᱚᱞ ᱨᱮ, ᱟᱯᱮᱭᱟᱜ ᱯᱟᱲᱦᱟᱣ ᱨᱮ, ᱡᱮᱢᱚᱱ ᱛᱟᱭᱚᱢ ᱫᱟᱨᱟᱢ ᱟᱯᱮ ᱞᱟᱹᱜᱤᱫ ᱵᱟᱹᱨᱯᱷᱟᱹᱭᱟᱱᱟᱜ ᱦᱩᱭᱩᱜ᱾ ᱟᱨ ᱱᱚᱝᱠᱟ ᱞᱮᱠᱟᱛᱮ ᱚᱠᱟ ᱥᱟᱱᱛᱟᱞᱤ ᱠᱟᱱ ᱛᱟᱵᱚᱱ, ᱟᱵᱚᱣᱟᱜ ᱨᱟᱹᱥᱠᱟᱹ ᱞᱮᱠᱟ, ᱟᱵᱚᱣᱟᱜ ᱠᱩᱥᱤ ᱞᱮᱠᱟ ᱛᱮᱵᱚ ᱚᱞ ᱥᱚᱫᱚᱨ ᱫᱟᱲᱮᱭᱟᱜ ᱟᱨ ᱚᱱᱟ ᱠᱚᱵᱚᱱ ᱯᱟᱲᱦᱟᱣ ᱫᱟᱲᱮᱭᱟᱜ᱾ ᱟᱨ ᱱᱤᱭᱟᱹ ᱠᱚ ᱨᱚᱲ ᱠᱟᱛᱮ ᱜᱮ ᱟᱨᱦᱚᱸ ᱟᱥᱚᱜ ᱟᱹᱧ ᱫᱟᱨᱟᱭᱟᱜ ᱦᱟᱯᱛᱟ ᱨᱮ ᱟᱨᱦᱚᱸ ᱵᱚᱱ ᱧᱟᱯᱟᱢᱟ᱾ ᱛᱮᱦᱮᱧᱟᱜ ᱟᱠᱷᱲᱟ ᱨᱮ, ᱠᱞᱟᱥ ᱨᱮ ᱥᱮᱴᱮᱨᱮᱱ ᱥᱮ ᱡᱟᱨᱣᱟ ᱟᱠᱟᱱ ᱟᱯᱮ ᱡᱚᱛᱚ ᱠᱚ ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱨ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱡᱚᱛᱚ ᱪᱟᱹᱞᱟᱹᱣ ᱠᱚ, ᱟᱯᱮ ᱦᱚᱸ ᱟᱹᱰᱤ ᱟᱹᱰᱤ ᱥᱟᱨᱦᱟᱣ᱾ ᱡᱚᱦᱟᱨ᱾ ᱟᱭᱢᱟ ᱥᱟᱨᱦᱟᱣ᱾ ᱛᱮᱦᱮᱧᱟᱜ ᱠᱞᱟᱥ ᱟᱹᱰᱤ ᱢᱚᱡᱽ ᱥᱟᱹᱨᱤᱜᱮ ᱦᱩᱭᱱᱟ᱾ ᱢᱚᱡᱽ ᱦᱩᱭᱮᱱ ᱛᱮ ᱱᱚᱜᱼᱚᱭ ᱢᱩᱪᱟᱹᱫ ᱨᱮᱦᱚᱸ ᱟᱹᱰᱤ ᱡᱚᱛᱚ ᱵᱩᱡᱷᱟᱹᱣ ᱠᱟᱛᱮ ᱜᱮ ᱩᱱᱟᱹᱜ ᱢᱚᱡᱽ ᱵᱚᱱ ᱞᱟᱹᱭ ᱫᱟᱲᱮᱭᱟᱫᱟ᱾ ᱛᱚ ᱟᱹᱰᱤ ᱥᱟᱨᱦᱟᱣ, ᱟᱹᱰᱤ ᱟᱭᱢᱟ ᱥᱟᱨᱦᱟᱣ᱾ ᱟᱨ ᱮᱦᱚᱵ ᱠᱷᱚᱱ ᱢᱩᱪᱟᱹᱫ ᱦᱟᱹᱵᱤᱡ ᱩᱱᱟᱹᱜ ᱜᱟᱱ ᱟᱭᱢᱟ ᱠᱞᱟᱥ ᱜᱮᱢ ᱦᱟᱛᱟᱣ ᱠᱮᱫᱟ, ᱟᱭᱢᱟ ᱜᱮᱢ ᱞᱟᱹᱭ ᱵᱩᱡᱷᱟᱹᱣᱟᱫ ᱞᱮᱭᱟ᱾ ᱟᱥᱚᱜ ᱟᱹᱧ ᱛᱟᱭᱚᱢ ᱫᱟᱨᱟᱢ ᱫᱤᱱ ᱨᱮᱦᱚᱸ ᱱᱚᱝᱠᱟ ᱜᱮ ᱟᱨᱦᱚᱸᱢ ᱞᱟᱹᱭ ᱵᱩᱡᱷᱟᱹᱣ ᱟᱞᱮᱭᱟ᱾ ᱟᱨ ᱱᱚᱝᱠᱟ ᱞᱮᱠᱟᱛᱮ ᱠᱷᱟᱹᱴᱤ ᱥᱟᱱᱛᱟᱞᱤ ᱚᱞ ᱨᱳᱢᱟᱱ ᱦᱚᱨᱚᱯ ᱛᱮ, ᱚᱱᱟ ᱫᱚ ᱡᱟᱹᱨᱩᱲ ᱜᱮ ᱟᱞᱮ ᱦᱚᱸᱞᱮ ᱪᱮᱫ ᱫᱟᱲᱮᱭᱟᱜᱼᱟ ᱟᱨ ᱞᱮ ᱚᱞ ᱫᱟᱲᱮᱭᱟᱜᱼᱟ, ᱱᱚᱣᱟ ᱤᱧᱟᱹᱜ ᱯᱟᱹᱛᱭᱟᱹᱣ ᱢᱮᱱᱟᱜ ᱟᱠᱟᱫᱟ᱾ ᱱᱤᱛᱚᱜ ᱫᱚ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱟᱥᱟᱢ ᱨᱮᱱ ᱠᱳᱚᱨᱰᱤᱱᱮᱴᱚᱨ ᱢᱟᱱᱚᱛᱟᱱ ᱠᱚᱝᱜᱨᱮᱥ ᱢᱟᱨᱰᱤ, ᱩᱱᱤᱧ ᱱᱮᱦᱚᱨᱟᱭ ᱠᱟᱱᱟ ᱢᱤᱫ ᱵᱟᱨ ᱠᱟᱛᱷᱟ ᱞᱟᱹᱭ ᱞᱟᱹᱜᱤᱫ᱾ ᱴᱷᱤᱠ ᱜᱮᱭᱟ, ᱥᱟᱱᱟᱢ ᱠᱚ ᱡᱚᱦᱟᱨ᱾ ᱛᱮᱦᱮᱧᱟᱜ ᱚᱠᱟᱴᱟᱜ 10ᱟᱜ ᱠᱞᱟᱥ ᱨᱮ ᱵᱚᱱ ᱥᱮᱴᱮᱨ ᱟᱠᱟᱱ, ᱥᱟᱱᱟᱢ ᱠᱚᱧ ᱡᱚᱦᱟᱨᱤᱧ ᱮᱢᱟᱵᱚᱱ ᱠᱟᱱᱟ᱾ ᱟᱨ ᱥᱟᱶ ᱥᱟᱶᱛᱮ ᱛᱮᱦᱮᱧᱟᱜ ᱚᱠᱟᱴᱟᱜ ᱠᱞᱟᱥ ᱨᱮᱱᱟᱜ ᱢᱩᱪᱟᱹᱫᱟᱜ ᱥᱚᱢᱚᱭ ᱨᱮᱵᱚᱱ ᱦᱮᱡ ᱟᱠᱟᱱ ᱛᱮ, ᱛᱮᱦᱮᱧ ᱨᱟᱹᱥᱠᱟᱹᱧ ᱵᱩᱡᱷᱟᱹᱣ ᱮᱫᱟ ᱡᱮ ᱟᱞᱮ ᱟᱥᱟᱢ ᱫᱤᱥᱚᱢ ᱠᱷᱚᱱ ᱦᱚᱸ ᱠᱤᱪᱷᱩ ᱵᱟᱝ ᱨᱮᱦᱚᱸ ᱱᱚᱣᱟ ᱚᱱᱞᱟᱭᱤᱱ ᱠᱞᱟᱥ ᱨᱮ ᱥᱮ ᱟᱭ ᱚᱯᱷ ᱥᱟᱱᱛᱟᱞᱤ ᱮᱰᱩᱠᱮᱥᱚᱱ ᱚᱠᱟᱴᱟᱜ ᱫᱚ ᱯᱳᱨᱴᱮᱞ ᱵᱚᱱ ᱫᱚᱦᱚ ᱟᱠᱟᱫ, ᱚᱱᱟᱨᱮ ᱟᱞᱮ ᱦᱚᱸᱞᱮ ᱥᱮᱞᱮᱫ ᱫᱟᱲᱮ ᱠᱟᱣᱫᱟ ᱛᱮ ᱟᱭᱢᱟ ᱥᱟᱨᱦᱟᱣ᱾ ᱛᱚ ᱱᱤᱛᱚᱜ ᱟᱹᱰᱤ ᱡᱟᱹᱥᱛᱤ ᱵᱟᱹᱧ ᱢᱮᱱᱟ, ᱮᱠᱮᱱ ᱵᱤᱫᱟᱹᱭ ᱡᱚᱦᱟᱨ ᱠᱟᱱ ᱛᱟᱵᱚᱱ ᱛᱮ ᱡᱚᱛᱚ ᱦᱚᱲ ᱡᱚᱦᱟᱨᱤᱧ ᱮᱢᱟᱵᱚᱱ ᱛᱩᱞᱩᱡ, ᱯᱟᱹᱦᱤᱞ ᱨᱮ ᱡᱚᱦᱟᱨᱤᱧ ᱮᱢᱟ ᱠᱚ ᱠᱟᱱᱟ ᱮᱠᱡᱤᱠᱤᱭᱩᱴᱤᱵᱷ ᱵᱚᱰᱤ ᱨᱮᱱ ᱢᱟᱹᱡᱷᱤ ᱢᱟᱱᱚᱛᱟᱱ ᱡᱚᱱ ᱢᱟᱨᱰᱤ ᱢᱟᱦᱟᱥᱚᱭ, ᱜᱚᱲᱚ ᱢᱟᱹᱡᱷᱤ ᱰᱚᱠᱴᱚᱨ ᱰᱟᱵᱞᱩ ᱥᱚᱨᱮᱱ ᱢᱟᱦᱟᱥᱚᱭ, ᱯᱟᱨᱟᱱᱤᱠ ᱰᱚᱠᱴᱚᱨ ᱥᱴᱤᱯᱷᱟᱱ ᱥᱚᱨᱮᱱ ᱢᱟᱦᱟᱥᱚᱭ, ᱟᱨ ᱜᱚᱲᱚ ᱯᱟᱨᱟᱱᱤᱠ ᱢᱟᱱᱚᱛᱟᱱ ᱥᱚᱱᱟᱛᱚᱱ ᱦᱮᱢᱵᱨᱚᱢ ᱢᱟᱦᱟᱥᱚᱭ, ᱟᱨ ᱢᱟᱪᱟᱱ ᱢᱟᱹᱞᱤᱠ ᱯᱷᱨᱟᱱᱥᱤᱥ ᱢᱩᱨᱢᱩ ᱢᱟᱦᱟᱥᱚᱭ᱾ ᱛᱚ ᱱᱩᱠᱩ ᱠᱚᱣᱟᱜ ᱟᱹᱭᱩᱨ ᱛᱮ ᱛᱮᱦᱮᱧ ᱟᱵᱚ ᱵᱷᱟᱨᱚᱛ ᱫᱤᱥᱚᱢ ᱥᱮ ᱵᱷᱟᱨᱚᱛ ᱫᱤᱥᱚᱢ ᱠᱷᱚᱱ ᱵᱟᱨᱦᱮ ᱵᱟᱝᱞᱟᱫᱮᱥ, ᱱᱮᱯᱟᱞ ᱮᱢᱟᱱ ᱨᱮᱱ ᱟᱵᱚ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱥᱮ ᱪᱮᱪᱮᱫ ᱟᱜ ᱚᱱᱞᱟᱭᱤᱱ ᱛᱮᱵᱚᱱ ᱦᱟᱛᱟᱣ ᱫᱟᱲᱮ ᱨᱮᱱᱟᱜ ᱢᱤᱫᱴᱮᱱ ᱯᱷᱟᱹᱫ ᱵᱚᱱ ᱧᱟᱢ ᱟᱠᱟᱫ ᱤᱭᱟᱹᱛᱮ ᱟᱹᱰᱤ ᱟᱭᱢᱟ ᱥᱟᱨᱦᱟᱣ ᱡᱚᱦᱟᱨᱤᱧ ᱮᱢᱟ ᱠᱚ ᱠᱟᱱᱟ᱾ ᱟᱨ ᱥᱟᱶᱛᱮ ᱛᱮᱦᱮᱧᱟᱜ ᱮᱛᱚᱦᱚᱵ ᱨᱮ ᱟᱵᱚ ᱢᱟᱱᱚᱛᱟᱱ ᱚᱠᱟᱴᱟᱜ ᱵᱟᱹᱭᱥᱤ ᱮᱦᱚᱵ ᱞᱮᱫ ᱥᱮ ᱱᱚᱣᱟ ᱟᱠᱷᱲᱟ ᱨᱮ ᱢᱤᱫᱴᱮᱱ ᱩᱱᱩᱯᱨᱩᱢᱮ ᱮᱢ ᱞᱮᱫ ᱟᱹᱰᱤ ᱢᱟᱱᱚᱛᱟᱱ ᱞᱚᱨᱮᱱᱥ ᱦᱮᱢᱵᱨᱚᱢ ᱢᱟᱦᱟᱥᱚᱭ᱾ ᱛᱚ ᱥᱟᱶ ᱥᱟᱶᱛᱮ ᱥᱟᱨᱦᱟᱣ ᱡᱚᱦᱟᱨᱤᱧ ᱮᱢᱟᱠᱚ ᱠᱟᱱᱟ ᱥᱮ ᱮᱢᱟᱵᱚᱱ ᱠᱟᱱᱟ ᱛᱮᱦᱮᱧ ᱱᱚᱣᱟ 10 ᱫᱷᱟᱣᱟᱜ ᱠᱞᱟᱥ ᱨᱮᱵᱚᱱ ᱥᱚᱦᱚᱨ ᱥᱮᱴᱮᱨ ᱥᱮᱵᱚᱱ ᱥᱮᱞᱮᱫ ᱫᱟᱲᱮᱭᱟᱫᱟ ᱥᱟᱱᱟᱢ ᱯᱟᱹᱴᱷᱩᱣᱟᱹ ᱠᱚ ᱥᱮ ᱢᱤᱫ ᱢᱟᱱᱚᱛᱟᱱ ᱵᱩᱫᱽᱫᱷᱤᱡᱤᱵᱤ ᱢᱟᱦᱟᱥᱚᱭ ᱠᱚ᱾ ᱛᱚ ᱛᱮᱦᱮᱧ ᱚᱠᱟᱴᱟᱜ ᱠᱞᱟᱥ ᱦᱩᱭᱮᱱ, ᱟᱹᱰᱤ ᱱᱟᱭ ᱱᱟᱯᱟᱭ ᱛᱮ ᱦᱩᱭᱮᱱ ᱧᱩᱛᱩᱢ ᱛᱮ ᱥᱟᱱᱟᱢ ᱠᱚ ᱤᱧ ᱜᱩᱱ ᱢᱟᱱᱟᱣ ᱡᱚᱦᱟᱨ ᱥᱮᱞᱮᱫ ᱛᱮ ᱡᱚᱛᱚ ᱠᱚ ᱤᱧᱟᱹᱜ ᱠᱞᱟᱥ ᱠᱷᱚᱱ ᱵᱤᱫᱟᱹᱭ ᱡᱚᱦᱟᱨᱤᱧ ᱮᱢᱟᱵᱚᱱ ᱠᱟᱱᱟ᱾ ᱢᱟ ᱥᱟᱱᱟᱢ ᱠᱚ ᱡᱚᱦᱟᱨ᱾ ᱟᱭᱢᱟ ᱥᱟᱨᱦᱟᱣ, ᱢᱟᱱᱚᱛᱟᱱ ᱠᱚᱝᱜᱨᱮᱥ ᱢᱟᱨᱰᱤ ᱢᱚᱦᱟᱥᱚᱭ, ᱟᱥᱟᱢ ᱫᱤᱥᱚᱢ ᱠᱷᱚᱱ᱾ ᱥᱟᱹᱨᱤᱜᱮ ᱚᱠᱟᱭ ᱞᱟᱹᱭ ᱠᱮᱫ ᱞᱮᱠᱟ, ᱱᱤᱛᱚᱜ ᱟᱭ ᱚᱯᱷ ᱥᱟᱱᱛᱟᱞᱤ ᱮᱰᱩᱠᱮᱥᱚᱱ, ᱱᱚᱣᱟ ᱫᱚ ᱮᱠᱮᱱ ᱵᱷᱟᱨᱚᱛ ᱫᱤᱥᱚᱢ ᱨᱮᱭᱟᱜ ᱢᱤᱫᱴᱮᱡ ᱥᱮ ᱵᱟᱨᱭᱟ ᱨᱟᱡᱚᱥᱴᱨᱤ ᱢᱩᱫᱽ ᱨᱮᱫᱚ ᱱᱤᱛᱚᱜ ᱫᱚ ᱵᱟᱹᱱᱩᱜ ᱠᱟᱫᱟ᱾ ᱱᱤᱛᱚᱜ ᱫᱚ ᱵᱷᱟᱨᱚᱛ ᱨᱮᱭᱟᱜ ᱟᱭᱢᱟ ᱨᱟᱡᱚᱥᱴᱨᱤ ᱨᱮᱜᱮ ᱱᱚᱣᱟ ᱨᱮ ᱯᱟᱥᱱᱟᱣ ᱟᱠᱟᱱᱟ ᱟᱨ ᱱᱚᱣᱟ ᱨᱮᱱ ᱯᱟᱹᱴᱷᱩᱣᱟᱹ ᱠᱚ ᱟᱭᱢᱟ ᱠᱚ ᱦᱩᱭ ᱠᱟᱱᱟ᱾ ᱡᱮᱞᱮᱠᱟᱧ ᱢᱮᱱ ᱫᱟᱲᱮ ᱠᱮᱭᱟ, ᱟᱵᱚ ᱱᱚᱣᱟ ᱯᱚᱪᱷᱤᱢ ᱵᱟᱝᱞᱟ ᱨᱮᱱ ᱢᱟ ᱡᱚᱛᱚ ᱡᱮᱞᱟ ᱨᱮᱱ ᱞᱮᱠᱟᱜᱮ ᱟᱵᱚᱨᱮᱱ ᱯᱟᱹᱴᱷᱩᱣᱟᱹ ᱠᱚ ᱢᱮᱱᱟᱜ ᱠᱚᱣᱟ᱾ ᱚᱱᱠᱟᱜᱮ ᱡᱷᱟᱲᱠᱷᱚᱸᱰ ᱨᱮᱭᱟᱜ ᱟᱥᱚᱠᱟᱭᱛᱮ ᱜᱳᱰᱰᱟ, ᱫᱩᱢᱠᱟ, ᱥᱟᱦᱮᱵᱽᱜᱚᱸᱡᱽ, ᱯᱟᱠᱩᱲ, ᱱᱚᱛᱮ ᱡᱟᱢᱛᱟᱲᱟ, ᱥᱤᱝᱵᱷᱩᱢ, ᱨᱟᱸᱪᱤ, ᱮᱢᱟᱱ ᱡᱮᱞᱟ ᱠᱚᱨᱮᱱ ᱟᱭᱢᱟ ᱜᱮ ᱟᱵᱚᱨᱮᱱ ᱯᱟᱹᱴᱷᱩᱣᱟᱹ ᱠᱚ ᱢᱮᱱᱟᱜ ᱠᱚᱣᱟ᱾ ᱚᱱᱠᱟ ᱞᱮᱠᱟᱛᱮ ᱱᱮᱯᱟᱞ ᱫᱤᱥᱚᱢ ᱨᱮᱱ ᱩᱱᱠᱩ ᱦᱚᱸ ᱢᱮᱱᱟᱜ ᱠᱚᱣᱟ ᱟᱵᱚ ᱛᱟᱞᱟᱨᱮ, ᱟᱵᱚ ᱥᱟᱶ ᱱᱚᱜᱼᱚᱭ ᱠᱞᱟᱥ ᱨᱮᱠᱚ ᱥᱮᱴᱮᱨᱚᱜ ᱠᱟᱱᱟ᱾ ᱚᱱᱠᱟᱜᱮ ᱟᱨᱦᱚᱸ ᱵᱟᱝᱞᱟ ᱫᱤᱥᱚᱢ ᱠᱷᱚᱱ ᱦᱚᱸᱠᱚ ᱦᱤᱡᱩᱜ ᱠᱟᱱᱟ, ᱟᱵᱚ ᱥᱟᱶᱛᱮ ᱢᱮᱱᱟᱜ ᱠᱚᱣᱟ᱾ ᱟᱨ ᱟᱥᱟᱢ ᱫᱤᱥᱚᱢ ᱨᱮᱱ, ᱚᱱᱮ ᱞᱟᱹᱭ ᱠᱮᱫ ᱞᱮᱠᱟ, ᱟᱥᱟᱢ ᱫᱤᱥᱚᱢ ᱠᱷᱚᱱ ᱦᱚᱸ ᱟᱭᱢᱟ ᱜᱮᱠᱚ ᱥᱮᱴᱮᱨᱚᱜ ᱠᱟᱱ ᱛᱟᱵᱚᱱᱟ᱾ ᱚᱱᱟ ᱪᱷᱟᱲᱟ ᱠᱟᱛᱮ ᱦᱟᱱᱛᱮ ᱤᱭᱩᱯᱤ ᱨᱮᱱ ᱢᱮᱱᱟᱜ ᱠᱚᱣᱟ, ᱜᱳᱣᱟ ᱨᱮᱱ ᱢᱮᱱᱟᱜ ᱠᱚᱣᱟ, ᱢᱚᱦᱟᱨᱟᱥᱴᱨᱚ ᱠᱷᱚᱱ ᱢᱮᱱᱟᱜ ᱠᱚ ᱛᱟᱵᱚᱱᱟ, ᱜᱩᱡᱽᱨᱟᱴ ᱠᱷᱚᱱ ᱦᱚᱸ ᱢᱮᱱᱟᱜ ᱠᱚᱣᱟ, ᱟᱨ ᱢᱤᱫ ᱵᱟᱨ ᱛᱟᱢᱤᱞᱱᱟᱰᱩ ᱠᱷᱚᱱ ᱦᱚᱸᱠᱚ ᱥᱮᱴᱮᱨ ᱟᱠᱟᱱ ᱛᱟᱵᱚᱱᱟ᱾ ᱛᱚ ᱧᱮᱞᱚᱜ ᱠᱟᱱᱟ ᱱᱤᱛᱚᱜ ᱟᱵᱚ ᱱᱚᱣᱟ ᱟᱭ ᱚᱯᱷ ᱥᱟᱱᱛᱟᱞᱤ ᱮᱰᱩᱠᱮᱥᱚᱱ ᱱᱚᱣᱟ ᱚᱠᱟ ᱯᱞᱟᱴᱯᱷᱚᱨᱢ, ᱱᱚᱣᱟ ᱫᱚ ᱱᱤᱛᱚᱜ ᱫᱚ ᱟᱹᱰᱤ ᱢᱟᱨᱟᱝ ᱡᱟᱭᱜᱟ ᱛᱮᱜᱮ ᱱᱤᱛᱚᱜ ᱫᱚ ᱠᱚᱵᱷᱟᱨ ᱟᱠᱟᱫᱟᱭ᱾ ᱟᱨ ᱟᱵᱚᱣᱟᱜ ᱯᱟᱥᱮᱡ ᱩᱱᱟᱹᱜ ᱞᱟᱹᱴᱩ ᱮᱦᱚᱵ ᱨᱮᱫᱚ ᱠᱩᱠᱢᱩ ᱵᱟᱝ ᱛᱟᱦᱮᱸ ᱠᱟᱱᱟ, ᱢᱮᱱᱠᱷᱟᱱ ᱟᱵᱚ ᱚᱠᱟ ᱠᱟᱹᱴᱤᱡ ᱢᱟᱪᱷᱟ ᱠᱩᱠᱢᱩ ᱵᱚᱱ ᱧᱮᱞ ᱞᱮᱫᱟ, ᱚᱱᱟ ᱠᱩᱠᱢᱩ ᱜᱮ ᱱᱤᱛᱚᱜ ᱫᱚ ᱟᱹᱰᱤ ᱞᱟᱹᱴᱩ ᱡᱟᱭᱜᱟ ᱛᱮ ᱥᱮᱴᱮᱨ ᱟᱠᱟᱱᱟ᱾ ᱟᱨ ᱱᱚᱝᱠᱟ ᱞᱮᱠᱟᱛᱮ ᱥᱟᱱᱛᱟᱞᱤ ᱯᱟᱹᱨᱥᱤ ᱛᱮ ᱡᱚᱛᱚ ᱠᱷᱚᱱ ᱡᱟᱹᱥᱛᱤ ᱵᱮᱵᱚᱦᱟᱨᱚᱜ ᱠᱟᱱ ᱨᱳᱢᱟᱱ ᱦᱚᱨᱚᱯ ᱟᱨ ᱚᱞᱪᱤᱠᱤ ᱦᱚᱨᱚᱯ, ᱱᱚᱣᱟ ᱠᱤᱱ ᱛᱮ ᱪᱮᱫ ᱞᱮᱠᱟᱛᱮ ᱟᱵᱚ ᱥᱟᱯᱷᱟ ᱛᱮᱵᱚᱱ ᱚᱞ ᱫᱟᱲᱮᱭᱟᱜᱼᱟ, ᱚᱱᱟ ᱠᱚ ᱢᱮᱱ ᱞᱮᱠᱟ ᱪᱮᱫ ᱞᱮᱠᱟ ᱵᱚᱱ ᱨᱚᱲ ᱮᱫᱟ ᱚᱱᱠᱟ ᱜᱮᱵᱚᱱ ᱚᱞᱟ᱾ ᱛᱚ ᱪᱮᱫ ᱞᱮᱠᱟ ᱵᱚᱱ ᱫᱟᱲᱮᱭᱟᱜᱼᱟ, ᱚᱱᱟ ᱫᱚ ᱟᱹᱰᱤ ᱢᱚᱸᱡᱽ ᱱᱚᱣᱟ ᱨᱮ ᱠᱞᱟᱥ ᱦᱩᱭᱩᱜ ᱠᱟᱱᱟ᱾ ᱟᱨ ᱟᱹᱰᱤ ᱨᱟᱹᱥᱠᱟᱹ ᱤᱧ ᱦᱚᱧ ᱵᱩᱡᱷᱟᱹᱣ ᱮᱫᱟ ᱱᱚᱣᱟ ᱨᱮ ᱮᱦᱚᱵ ᱨᱮ, ᱢᱟᱱᱮ ᱱᱚᱣᱟ ᱮᱦᱚᱵ ᱨᱮᱭᱟᱜ ᱢᱤᱫᱴᱮᱡ ᱦᱤᱸᱥ ᱤᱧ ᱦᱚᱧ ᱛᱟᱦᱮᱸ ᱠᱟᱱᱛᱮ, ᱛᱚ ᱱᱚᱣᱟ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱱᱤᱛᱚᱜ ᱦᱚᱸ ᱡᱚᱛᱚ ᱦᱚᱲ ᱱᱚᱜᱼᱚᱭ ᱯᱮ ᱥᱮᱴᱮᱨᱚᱜ ᱠᱟᱱᱟ, ᱡᱚᱛᱚ ᱦᱚᱲ ᱵᱚᱱ ᱪᱮᱫ ᱮᱫᱟ᱾ ᱟᱹᱰᱤ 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 ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱟᱨ ᱱᱚᱝᱠᱟ ᱜᱮ ᱟᱥᱚᱜ ᱟᱹᱧ ᱛᱟᱭᱚᱢ ᱫᱟᱨᱟᱢ ᱠᱞᱟᱥ ᱨᱮᱦᱚᱸ, ᱟᱨ ᱫᱤᱥᱟᱹᱭ ᱢᱟᱵᱚᱱ, ᱦᱤᱡᱩᱜᱼᱟ ᱠᱞᱟᱥ ᱫᱚ ᱛᱷᱚᱲᱟ ᱴᱮᱠᱱᱳᱞᱚᱡᱤ ᱦᱚᱸᱵᱚᱱ ᱪᱮᱫᱟ᱾ ᱪᱮᱫ ᱞᱮᱠᱟ ᱩᱱᱟᱹᱜ ᱫᱤᱱ ᱢᱟ ᱠᱷᱟᱛᱟ ᱠᱚᱞᱚᱢ ᱨᱮᱵᱚᱱ ᱚᱞᱮᱫ ᱛᱟᱦᱮᱸᱜᱼᱟ ᱥᱮᱵᱚᱱ ᱚᱞᱮᱫ ᱜᱮᱭᱟ, ᱟᱫᱚ ᱱᱤᱛᱚᱜ ᱢᱳᱵᱟᱭᱤᱞ ᱨᱮᱭᱟᱜ ᱡᱩᱜᱽ ᱦᱮᱡ ᱮᱱᱟ ᱥᱮ ᱠᱚᱢᱯᱤᱭᱩᱴᱟᱨ ᱨᱮᱭᱟᱜ ᱡᱩᱜᱽ ᱦᱮᱡ ᱮᱱᱟ᱾ ᱟᱫᱚ ᱠᱚᱢᱯᱤᱭᱩᱴᱟᱨ ᱨᱮ ᱪᱮᱫ ᱞᱮᱠᱟᱛᱮ ᱥᱟᱱᱛᱟᱞᱤ ᱱᱚᱣᱟ ᱨᱳᱢᱟᱱ ᱦᱚᱨᱚᱯ ᱛᱮ ᱥᱮ ᱚᱞᱪᱤᱠᱤ ᱦᱚᱨᱚᱯ ᱛᱮ ᱵᱚᱱ ᱚᱞᱟ, ᱛᱚ ᱚᱱᱟ ᱠᱚ ᱵᱟᱵᱚᱛ ᱥᱮ ᱱᱤᱛᱚᱜ ᱢᱳᱵᱟᱭᱤᱞ ᱨᱮ ᱡᱚᱛᱚ ᱦᱚᱲᱟᱜ ᱛᱤ ᱨᱮᱜᱮ ᱢᱮᱱᱟᱜ ᱛᱟᱵᱚᱱᱟ᱾ ᱟᱫᱚ ᱢᱳᱵᱟᱭᱤᱞ ᱛᱮ ᱪᱮᱫ ᱞᱮᱠᱟ ᱵᱚᱱ ᱚᱞᱟ, ᱪᱮᱫ ᱞᱮᱠᱟ ᱵᱚᱱ ᱴᱟᱭᱤᱯᱟ, ᱴᱟᱰᱟᱜ ᱴᱩᱰᱟᱹᱜ ᱥᱮ ᱚᱠᱟ ᱠᱚ ᱰᱟᱭᱟᱠᱨᱤᱴᱤᱠᱟᱞ ᱢᱟᱨᱠ ᱠᱚ ᱢᱮᱱᱟᱜᱼᱟ, ᱚᱱᱟ ᱪᱮᱫ ᱞᱮᱠᱟ ᱵᱚᱱ ᱵᱟᱹᱭᱥᱟᱹᱣᱟ ᱢᱚᱡᱽ ᱛᱮ, ᱛᱚ ᱚᱱᱟ ᱠᱚᱦᱚᱸ ᱪᱮᱫ ᱨᱮᱭᱟᱜ ᱡᱟᱹᱨᱩᱲ ᱢᱮᱱᱟᱜ ᱛᱟᱵᱚᱱᱟ᱾ ᱵᱟᱠᱷᱟᱡ ᱫᱚ ᱥᱳᱥᱟᱞ ᱢᱤᱰᱤᱭᱟ ᱠᱚᱨᱮ ᱚᱠᱟ ᱵᱚᱱ ᱚᱞ ᱫᱟ, ᱡᱚᱛᱚ ᱜᱮᱵᱚᱱ ᱚᱞ ᱥᱚᱡᱷᱮᱭᱮᱫᱟ ᱥᱮ ᱵᱚᱱ ᱨᱚᱲ ᱥᱚᱡᱷᱮᱭᱮᱫᱟ᱾ ᱟᱫᱚ ᱡᱮᱱᱚ ᱚᱱᱟ ᱵᱟᱝ ᱦᱩᱭᱩᱜ, ᱟᱨ ᱚᱱᱟ ᱤᱭᱟᱹ ᱛᱮᱜᱮ ᱚᱱᱟ ᱦᱤᱡᱩᱜ ᱦᱟᱯᱛᱟ ᱫᱚ ᱚᱱᱟ ᱠᱩᱨᱩᱢᱩᱴᱩ ᱦᱩᱭ ᱠᱟᱱᱟ ᱵᱟᱱᱟᱨ ᱠᱞᱟᱥ ᱨᱮᱜᱮ, ᱢᱮᱛᱟᱜ ᱢᱮ, ᱨᱳᱢᱟᱱ ᱦᱚᱨᱚᱯ ᱛᱮ ᱚᱠᱟ ᱥᱟᱱᱛᱟᱲᱤ ᱠᱞᱟᱥ ᱟᱨ ᱚᱞᱪᱤᱠᱤ ᱦᱚᱨᱚᱯ ᱨᱮ ᱚᱠᱟ ᱥᱟᱱᱛᱟᱲᱤ ᱠᱞᱟᱥ, ᱵᱟᱱᱟᱨ ᱠᱞᱟᱥ ᱨᱮᱜᱮ ᱱᱚᱣᱟ ᱚᱠᱟ ᱴᱮᱠᱱᱳᱞᱚᱡᱤ ᱨᱮᱭᱟᱜ ᱵᱮᱯᱟᱨ ᱢᱮᱱᱟᱜ ᱠᱟᱫᱟ, ᱡᱮᱢᱚᱱ ᱢᱳᱵᱟᱭᱤᱞ ᱛᱮ, ᱢᱳᱵᱟᱭᱤᱞ ᱨᱮᱭᱟᱜ ᱪᱮᱫ ᱞᱮᱠᱟ ᱵᱚᱱ ᱴᱟᱭᱤᱯᱟ ᱥᱮ ᱠᱚᱢᱯᱤᱭᱩᱴᱟᱨ ᱨᱮᱭᱟᱜ ᱥᱮ ᱞᱮᱯᱴᱚᱯ ᱨᱮ ᱪᱮᱫ ᱞᱮᱠᱟ ᱵᱚᱱ ᱴᱟᱭᱤᱯᱟ, ᱚᱱᱟ ᱠᱚ ᱥᱚᱯᱷᱴᱣᱮᱭᱟᱨ ᱪᱮᱫ ᱠᱚᱵᱚᱱ ᱵᱮᱵᱚᱦᱟᱨ ᱞᱮᱠᱷᱟᱡ ᱱᱚᱣᱟ ᱥᱟᱯᱷᱟ ᱛᱮᱵᱚᱱ ᱚᱞ ᱫᱟᱲᱮᱭᱟᱜᱼᱟ, ᱚᱱᱟ ᱠᱚ ᱵᱟᱵᱚᱛ ᱠᱞᱟᱥ ᱦᱩᱭᱩᱜᱼᱟ᱾ ᱚᱱᱟᱛᱮ ᱦᱤᱡᱩᱜ ᱠᱞᱟᱥ ᱟᱞᱚᱯᱮ ᱢᱤᱥ ᱛᱟᱵᱚᱱᱟ᱾ ᱟᱹᱰᱤ ᱟᱹᱰᱤ ᱤᱢᱯᱚᱨᱴᱮᱱᱴ ᱠᱞᱟᱥ ᱜᱮ ᱦᱤᱡᱩᱜ ᱦᱟᱯᱛᱟ ᱨᱮᱭᱟᱜ ᱠᱞᱟᱥ ᱦᱩᱭᱩᱜ ᱛᱟᱵᱚᱱᱟ, ᱚᱱᱟ ᱦᱚᱸ ᱫᱤᱥᱟᱹ ᱫᱚᱦᱚᱭ ᱛᱟᱵᱚᱱ ᱯᱮ᱾ ᱚᱱᱠᱟ ᱜᱮ ᱠᱞᱟᱥ ᱨᱮ ᱥᱮᱴᱮᱨᱚᱜ ᱛᱟᱵᱚᱱ ᱯᱮ, ᱟᱨ ᱱᱚᱝᱠᱟᱛᱮ ᱥᱟᱱᱛᱟᱲᱤ ᱠᱞᱟᱥ ᱚᱠᱟ ᱠᱚ ᱵᱟᱹᱠᱤ ᱢᱮᱱᱟᱜᱼᱟ, ᱚᱱᱟ ᱠᱚᱦᱚᱸ ᱵᱚᱱ ᱪᱮᱫ ᱤᱫᱤᱭᱟ᱾ ᱡᱚᱛᱚ ᱠᱚ ᱟᱭᱢᱟ ᱟᱭᱢᱟ ᱥᱟᱨᱦᱟᱣ ᱟᱨ ᱡᱚᱦᱟᱨ᱾